ᱥᱟᱨᱦᱟᱣ᱾ ᱡᱚᱛᱚ ᱠᱚ ᱡᱤᱥᱩ ᱢᱟᱨᱟᱝ᱾ ᱯᱟᱹᱦᱤᱞ ᱨᱮᱜᱮ ᱟᱵᱚᱨᱮᱱ ᱩᱱᱤ ᱡᱤᱣᱮᱫ ᱤᱥᱥᱚᱨ ᱵᱟᱵᱟᱧ ᱜᱩᱱ ᱢᱟᱱᱟᱣ ᱡᱚᱦᱟᱨᱟᱭᱟ, ᱚᱠᱚᱭ ᱫᱚ ᱛᱤᱦᱤᱧ ᱱᱤᱭᱟᱹ ᱢᱚᱡᱽ ᱫᱤᱱᱮ ᱧᱮᱞ ᱛᱤᱭᱳᱜ ᱦᱚᱪᱚ ᱟᱠᱟᱫ ᱵᱚᱱ, ᱚᱱᱟ ᱞᱟᱹᱜᱤᱫ ᱛᱮ᱾ ᱟᱫᱚ ᱫᱮᱞᱟ ᱱᱤᱛᱚᱜ ᱩᱱᱤ ᱟᱵᱚᱨᱮᱱ ᱡᱤᱣᱮᱫ ᱤᱥᱥᱚᱨ ᱵᱟᱵᱟ ᱵᱚᱱ ᱜᱩᱱ ᱢᱟᱱᱟᱣ ᱡᱚᱦᱟᱨᱟᱭᱟ ᱟᱨ ᱩᱱᱤᱭᱟᱜ ᱱᱤᱭᱟᱹ ᱥᱚᱥᱛᱚᱨ ᱠᱟᱛᱷᱟ ᱠᱷᱚᱱ ᱵᱚᱱ ᱟᱸᱡᱚᱢᱟ᱾ ᱟᱫᱚ ᱫᱮᱞᱟ ᱮᱛᱚᱦᱚᱵ ᱨᱮ ᱵᱚᱱ ᱠᱚᱭ ᱠᱟᱜ ᱞᱮᱜᱮ᱾ ᱵᱟᱵᱟᱧᱪᱟᱣᱤᱡ ᱥᱤᱨᱢᱟ ᱵᱟᱵᱟ, ᱟᱹᱰᱤ ᱛᱮᱫ ᱞᱮ ᱜᱩᱱ ᱢᱟᱱᱟᱣ ᱡᱚᱦᱟᱨᱟᱢ ᱠᱟᱱᱟ, ᱛᱤᱦᱤᱧ ᱱᱤᱭᱟᱹ ᱢᱚᱡᱽ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱭᱟ, ᱚᱱᱟ ᱞᱟᱹᱜᱤᱫ ᱛᱮ ᱯᱨᱚᱵᱷᱩ᱾ ᱟᱨ ᱛᱤᱦᱤᱧ ᱵᱤᱥᱮᱥ ᱠᱟᱭᱛᱮ ᱱᱤᱭᱟᱹ ᱦᱳᱯ ᱯᱷᱚᱨ ᱥᱟᱱᱛᱷᱟᱞ ᱪᱮᱱᱮᱞ ᱦᱚᱛᱮᱛᱮ ᱢᱤᱫᱴᱮᱱ ᱢᱚᱡᱽ ᱚᱠᱛᱮ ᱯᱨᱚᱵᱷᱩ ᱟᱢᱮᱢ ᱫᱟᱱ ᱠᱟᱣᱟᱫ ᱞᱮᱭᱟ, ᱟᱢᱟᱜ ᱠᱟᱛᱷᱟ ᱠᱚ ᱟᱸᱡᱚᱢ ᱡᱚᱝ ᱞᱟᱹᱜᱤᱫ ᱛᱮ, ᱚᱱᱟ ᱞᱟᱹᱜᱤᱫ ᱛᱮ ᱟᱹᱰᱤ ᱞᱮ ᱜᱩᱱ ᱢᱟᱱᱟᱣ ᱡᱚᱦᱟᱨᱟᱢ ᱠᱟᱱᱟ᱾ ᱯᱨᱚᱵᱷᱩ, ᱜᱚᱲᱚ ᱟᱞᱮ ᱢᱮ, ᱥᱟᱱᱟᱢ ᱚᱠᱚᱭ ᱛᱤᱦᱤᱧ ᱱᱤᱭᱟᱹ ᱟᱢᱟᱜ ᱥᱚᱥᱛᱚᱨ ᱠᱟᱛᱷᱟ ᱠᱚᱞᱮ ᱟᱸᱡᱚᱢ, ᱯᱨᱚᱵᱷᱩ, ᱱᱚᱰᱮ ᱠᱷᱚᱱ ᱱᱤᱭᱟᱹ ᱥᱚᱥᱛᱚᱨ ᱠᱟᱛᱷᱟ ᱠᱚ ᱟᱸᱡᱚᱢ ᱠᱟᱛᱮ ᱡᱟᱛᱮ ᱥᱟᱹᱨᱤᱜᱮ ᱯᱨᱚᱵᱷᱩ ᱡᱤᱭᱚᱱ ᱨᱮ ᱢᱚᱡᱽ ᱜᱮᱞᱮ ᱞᱟᱦᱟ ᱫᱟᱲᱮᱭᱟᱜ, ᱚᱱᱠᱟ ᱞᱮᱠᱟ ᱟᱢᱜᱮ ᱜᱚᱲᱚ ᱟᱞᱮ ᱢᱮ᱾ ᱥᱟᱶᱛᱮ ᱯᱨᱚᱵᱷᱩ, ᱤᱧ ᱦᱚᱸ ᱟᱢᱟᱜ ᱡᱟᱸᱜᱟ ᱵᱩᱴᱟᱹ ᱨᱮᱧ ᱦᱤᱡᱩᱜ ᱠᱟᱱᱟ᱾ ᱯᱨᱚᱵᱷᱩ, ᱜᱚᱲᱚᱣᱟᱹᱧ ᱢᱮ, ᱟᱢᱟᱜ ᱠᱟᱛᱷᱟ ᱠᱚᱧ ᱨᱚᱲ ᱨᱮ ᱯᱨᱚᱵᱷᱩ ᱥᱟᱹᱨᱤᱭᱟᱜ ᱟᱨ ᱠᱷᱟᱹᱴᱤᱛᱟᱜ ᱢᱚᱡᱽ ᱛᱮᱧ ᱨᱚᱲ ᱫᱟᱲᱮᱭᱟᱜ᱾ ᱱᱤᱭᱟᱹ ᱱᱮᱦᱚᱨ ᱛᱮ ᱥᱟᱨᱦᱟᱣ ᱠᱚᱜ ᱢᱮ ᱵᱟᱵᱟ, ᱠᱚᱭ ᱠᱮᱫ ᱢᱤᱭᱟᱹᱧ ᱡᱚᱛᱚ ᱨᱮᱱ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱛᱤᱦᱤᱧ ᱫᱚ ᱵᱤᱥᱮᱥ ᱠᱟᱭᱛᱮ ᱢᱤᱫᱴᱮᱱ ᱵᱤᱥᱣᱟᱹᱥ ᱨᱮᱭᱟᱜ ᱵᱟᱵᱚᱛ ᱨᱮᱧ ᱜᱟᱞᱢᱟᱨᱟᱣ ᱟᱵᱚᱱᱟ᱾ ᱥᱟᱹᱨᱤᱜᱮ ᱡᱩᱫᱤ ᱵᱚᱱ ᱧᱮᱞ ᱞᱮᱠᱷᱟᱱ ᱫᱷᱟᱹᱨᱛᱤ ᱥᱮᱫ ᱞᱮᱠᱟᱛᱮ ᱱᱤᱭᱟᱹ ᱵᱤᱥᱣᱟᱹᱥ ᱵᱟᱵᱚᱛ ᱛᱮ ᱟᱭᱢᱟ ᱦᱚᱲ ᱟᱭᱢᱟ ᱞᱮᱠᱟ ᱠᱚ ᱦᱩᱫᱤᱥᱟ᱾ ᱟᱨᱦᱚᱸ ᱥᱚᱥᱛᱚᱨ ᱥᱮᱫ ᱞᱮᱠᱟᱛᱮ ᱦᱚᱸ ᱵᱤᱥᱮᱥ ᱱᱤᱭᱟᱹ ᱵᱤᱥᱣᱟᱹᱥ ᱵᱟᱵᱚᱛ ᱛᱮ ᱟᱵᱚ ᱵᱚᱱ ᱪᱮᱫ ᱫᱟᱲᱮᱭᱟᱜ ᱠᱟᱱᱟ᱾ ᱟᱫᱚ ᱚᱱᱟ ᱞᱟᱹᱜᱤᱫ ᱛᱮ ᱱᱤᱭᱟᱹ ᱵᱤᱥᱣᱟᱹᱥ ᱵᱟᱵᱚᱛ ᱨᱮᱜᱮ ᱛᱤᱦᱤᱧ ᱫᱚ ᱵᱚᱱ ᱜᱟᱞᱢᱟᱨᱟᱣᱟ᱾ ᱟᱫᱚ ᱚᱱᱟ ᱞᱟᱹᱜᱤᱫ ᱛᱮ ᱛᱤᱦᱤᱧ ᱚᱠᱟ ᱯᱟᱴ ᱤᱧ ᱵᱟᱪᱷᱟᱣ ᱠᱟᱜ ᱛᱟᱵᱚᱱ, ᱚᱱᱟ ᱫᱚ ᱦᱩᱭᱩᱜ ᱠᱟᱱᱟ ᱢᱟᱛᱷᱟᱭ ᱚᱞ ᱠᱟᱜ ᱵᱷᱟᱹᱜᱤ ᱥᱚᱝᱵᱟᱫ ᱨᱮᱱᱟᱜ 9 ᱦᱟᱹᱴᱤᱧ ᱨᱮᱱᱟᱜ 20 ᱠᱟᱹᱞᱤ ᱠᱷᱚᱱ 21 ᱠᱟᱹᱞᱤ ᱫᱷᱟᱹᱵᱤᱡ᱾ ᱟᱫᱚ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱱᱚᱝᱠᱟ ᱚᱞ ᱠᱟᱱᱟ, ᱟᱨ ᱧᱮᱞ ᱯᱮ, 12 ᱵᱚᱪᱷᱚᱨ ᱠᱷᱚᱱ ᱯᱚᱨᱫᱷᱚᱞ ᱛᱟᱦᱮᱸ ᱠᱟᱱ ᱛᱟᱭ ᱢᱤᱫᱴᱮᱱ ᱢᱟᱹᱭᱡᱤᱣ ᱩᱱᱤ ᱛᱟᱭᱱᱚᱢ ᱥᱮᱫ ᱠᱷᱚᱱ ᱦᱮᱡ ᱠᱟᱛᱮ ᱩᱱᱤᱭᱟᱜ ᱠᱤᱪᱨᱤᱡ ᱨᱮᱭᱟᱜ ᱟᱧᱪᱟᱨᱮ ᱡᱚᱴᱮᱫ ᱠᱮᱫ ᱛᱟᱭᱟ᱾ ᱮᱱᱛᱮ ᱢᱚᱱ ᱨᱮᱭ ᱢᱮᱱ ᱠᱮᱫᱟ, ᱮᱠᱮᱱ ᱩᱱᱤᱭᱟᱜ ᱠᱤᱪᱨᱤᱡ ᱤᱧ ᱡᱚᱴᱮᱫ ᱧᱟᱢ ᱞᱮᱠᱷᱟᱱ ᱜᱮ ᱵᱩᱜᱤᱜᱼᱟ᱾ ᱱᱚᱰᱮ ᱵᱤᱥᱮᱥ ᱠᱟᱭᱛᱮ ᱛᱤᱦᱤᱧ ᱵᱚᱱ ᱧᱮᱞ ᱫᱟ ᱛᱤᱦᱤᱧ ᱨᱮᱭᱟᱜ ᱯᱟᱴ ᱨᱮ ᱡᱮ ᱢᱤᱫᱴᱮᱱ ᱢᱟᱹᱭᱡᱤᱣ ᱚᱠᱚᱭ ᱫᱚ ᱯᱚᱨᱫᱷᱚᱞ ᱨᱩᱣᱟᱹ ᱧᱟᱢ ᱟᱠᱟᱫᱮᱭᱟ᱾ ᱟᱨ ᱚᱱᱠᱟ ᱞᱮᱠᱟᱛᱮ ᱩᱱᱤ ᱫᱚ ᱵᱮᱥᱚᱜ ᱞᱟᱹᱜᱤᱫ ᱛᱮ ᱡᱤᱥᱩ ᱢᱟᱹᱥᱤᱭᱟᱜ ᱚᱱᱟ ᱠᱤᱪᱨᱤᱡ ᱮ ᱡᱚᱴᱮᱫ ᱫᱟ᱾ ᱩᱱᱤᱭᱟᱜ ᱢᱚᱱ ᱨᱮᱭ ᱦᱩᱫᱤᱥᱚᱜ ᱠᱟᱱᱟ ᱡᱮ ᱱᱩᱭ ᱡᱤᱥᱩ ᱢᱟᱹᱥᱤᱭᱟᱜ ᱠᱤᱪᱨᱤᱡ ᱡᱩᱫᱤ ᱤᱧᱤᱧ ᱡᱚᱴᱮᱫ ᱞᱮᱠᱷᱟᱱ ᱛᱚᱵᱮ ᱫᱚᱧ ᱵᱩᱜᱤᱜᱼᱟ᱾ ᱛᱚᱵᱮ ᱫᱮᱞᱟ, ᱢᱤᱫ ᱢᱤᱫ ᱛᱮ ᱛᱷᱚᱲᱟ ᱵᱩᱡᱷᱟᱹᱣ ᱨᱮᱱᱟᱜ ᱵᱚᱱ ᱠᱩᱨᱩᱢᱩᱴᱩᱭᱟ ᱥᱮᱵᱚᱱ ᱵᱟᱰᱟᱭ ᱠᱟᱜ ᱞᱮᱜᱮ ᱡᱮ ᱱᱩᱭ ᱢᱟᱹᱭ ᱡᱤᱣ ᱫᱚ ᱮᱠᱮᱱ ᱪᱮᱫᱟᱜ ᱡᱤᱥᱩ ᱢᱟᱹᱥᱤᱭᱟᱜ ᱚᱱᱟ ᱠᱤᱪᱨᱤᱡ ᱜᱮ ᱡᱚᱴᱮᱫ ᱥᱟᱱᱟ ᱠᱮᱫᱮᱭᱟ ᱵᱮᱥᱚᱜᱚᱜ ᱞᱟᱹᱜᱤᱫ ᱛᱮ᱾ ᱥᱮ ᱢᱮᱛᱟᱜ ᱢᱮ, ᱟᱭᱢᱟ ᱦᱚᱲ ᱚᱠᱚᱭ ᱫᱚᱠᱚ ᱨᱩᱣᱟᱹᱜ ᱠᱟᱱ ᱛᱟᱦᱮᱱ, ᱩᱱ ᱥᱚᱢᱚᱭ ᱚᱠᱛᱮ ᱨᱮ ᱡᱤᱥᱩ ᱢᱟᱹᱥᱤ ᱥᱟᱢᱟᱝ ᱨᱮᱠᱚ ᱟᱹᱜᱩᱭᱮᱫ ᱠᱚ ᱠᱟᱱ ᱛᱟᱦᱮᱱ, ᱥᱮ ᱢᱮᱛᱟᱜ ᱢᱮ, ᱚᱠᱚᱭ ᱠᱚ ᱨᱩᱣᱟᱹᱜ ᱠᱟᱱ ᱛᱟᱦᱮᱱ, ᱡᱤᱥᱩ ᱢᱟᱹᱥᱤ ᱥᱟᱢᱟᱝ ᱨᱮ ᱦᱮᱡ ᱠᱟᱛᱮ ᱠᱚ ᱰᱚᱵᱚᱜᱮᱫ ᱠᱟᱱ ᱛᱟᱦᱮᱱ ᱟᱨ ᱠᱚ ᱠᱷᱚᱡᱚᱜ ᱠᱟᱱ ᱛᱟᱦᱮᱱ ᱡᱮ, "ᱮ ᱯᱨᱚᱵᱷᱩ, ᱢᱟ ᱵᱮᱥ ᱠᱟᱹᱧ ᱢᱮ ᱵᱟᱲᱮ᱾" ᱟᱨ ᱚᱱᱠᱟ ᱞᱮᱠᱟᱛᱮ ᱩᱱᱠᱩ ᱠᱚ ᱵᱮᱥᱚᱜᱚᱜ ᱠᱟᱱ ᱛᱟᱦᱮᱱ᱾ ᱢᱮᱱᱠᱷᱟᱱ ᱱᱚᱰᱮ ᱫᱚ ᱮᱠᱟᱞ ᱜᱮ ᱫᱚᱥᱟᱨ ᱵᱚᱱ ᱧᱮᱞ ᱮᱫᱟ᱾ ᱢᱮᱛᱟᱜ ᱢᱮ, ᱱᱩᱭ ᱢᱟᱹᱭ ᱡᱤᱣ ᱫᱚ ᱡᱤᱥᱩ ᱢᱟᱹᱥᱤ ᱥᱟᱢᱟᱝ ᱨᱮ ᱵᱟᱭ ᱦᱤᱡᱩᱜᱚᱜ ᱠᱟᱱᱟ, ᱥᱮ ᱢᱮᱛᱟᱜ ᱢᱮ, ᱡᱟᱦᱟᱸᱭ ᱦᱚᱲ ᱦᱚᱸ ᱱᱩᱭ ᱫᱚ ᱥᱟᱵ ᱠᱟᱛᱮ ᱵᱟᱠᱚ ᱟᱹᱜᱩᱭᱮᱫᱮᱭᱟ᱾ ᱢᱮᱱᱠᱷᱟᱱ ᱱᱩᱭ ᱢᱟᱹᱭ ᱡᱤᱣ ᱫᱚ ᱮᱥᱠᱟᱨ ᱜᱮ ᱪᱩᱠᱩ ᱛᱮᱵᱚᱱ ᱢᱮᱱ ᱫᱟᱲᱮ ᱠᱮᱭᱟ, ᱢᱮᱛᱟᱜ ᱢᱮ, ᱡᱤᱥᱩ ᱢᱟᱹᱥᱤᱭᱟᱜ ᱛᱟᱭᱱᱚᱢ ᱥᱮᱫ ᱠᱷᱚᱱ ᱦᱮᱡ ᱠᱟᱛᱮ ᱩᱱᱤᱭᱟᱜ ᱠᱤᱪᱨᱤᱡ ᱮ ᱡᱚᱴᱮᱫᱮᱫ ᱛᱟᱭᱟ᱾ ᱟᱨ ᱚᱱᱠᱟ ᱞᱮᱠᱟᱛᱮ ᱱᱩᱭ ᱢᱟᱹᱭ ᱡᱤᱣ ᱫᱚᱭ ᱵᱮᱥᱚᱜᱚᱜ ᱠᱟᱱᱟ᱾ ᱟᱫᱚ ᱱᱤᱛᱚᱜ ᱫᱮᱞᱟ ᱵᱚᱱ ᱵᱩᱡᱷᱟᱹᱣ ᱠᱟᱜ ᱞᱮᱜᱮ ᱡᱮ ᱪᱮᱫᱟᱜ ᱟᱪᱪᱷᱟ ᱱᱩᱭ ᱢᱟᱹᱭ ᱡᱤᱣ ᱫᱚ ᱱᱚᱝᱠᱟᱭ ᱪᱤᱠᱟᱭᱫᱟ᱾ ᱥᱚᱥᱛᱚᱨ ᱨᱮᱵᱚᱱ ᱧᱮᱞ ᱞᱮᱠᱷᱟᱱ ᱛᱮᱦᱮᱧ ᱨᱮᱭᱟᱜ ᱯᱟᱴ ᱨᱮ, ᱱᱩᱭ ᱢᱟᱹᱭ ᱡᱤᱣ ᱫᱚ ᱱᱤᱭᱟᱹ ᱯᱚᱨᱫᱷᱚᱞ ᱨᱩᱣᱟᱹ ᱧᱟᱢ ᱠᱟᱫᱮᱭᱟ᱾ ᱢᱮᱛᱟᱜ ᱢᱮ, ᱱᱤᱭᱟᱹ ᱨᱩᱣᱟᱹ ᱫᱚ ᱥᱟᱹᱨᱤᱜᱮ ᱟᱹᱰᱤ ᱵᱟᱹᱲᱤᱡ ᱨᱩᱣᱟᱹ ᱠᱟᱱᱟ᱾ ᱟᱨ ᱱᱤᱭᱟᱹ ᱨᱩᱣᱟᱹ ᱠᱷᱚᱱ ᱵᱮᱥᱚᱜᱚᱜ ᱞᱟᱹᱜᱤᱫ ᱛᱮ ᱱᱩᱭ ᱢᱟᱹᱭ ᱡᱤᱣ ᱫᱚ ᱟᱭᱢᱟ ᱞᱮᱠᱟᱱᱟᱜ ᱠᱟᱹᱢᱤ ᱜᱮᱭ ᱪᱤᱠᱟᱹᱣ ᱟᱠᱟᱫᱟ᱾ ᱡᱩᱫᱤ ᱵᱚᱱ ᱧᱮᱞ ᱞᱮᱠᱷᱟᱱ, ᱞᱩᱠ ᱮ ᱚᱞ ᱟᱠᱟᱫ ᱵᱷᱟᱹᱜᱤ ᱥᱚᱝᱵᱟᱫ ᱨᱮᱱᱟᱜ 8 ᱦᱟᱹᱴᱤᱧ ᱨᱮᱱᱟᱜ 43 ᱠᱟᱹᱞᱤ ᱠᱷᱚᱱ 48 ᱠᱟᱹᱞᱤ ᱫᱷᱟᱹᱵᱤᱡ, ᱱᱚᱰᱮ ᱟᱹᱰᱤ ᱯᱩᱥᱴᱟᱹᱣ ᱛᱮᱵᱚᱱ ᱧᱮᱞ ᱧᱟᱢᱟ ᱡᱮ ᱱᱩᱭ ᱢᱟᱹᱭ ᱡᱤᱣ ᱫᱚ ᱱᱤᱭᱟᱹ ᱨᱩᱣᱟᱹ ᱠᱷᱚᱱ ᱵᱮᱥᱚᱜ ᱞᱟᱹᱜᱤᱫ ᱛᱮ ᱟᱭᱟᱜ ᱥᱟᱱᱟᱢ ᱴᱟᱠᱟ ᱯᱚᱭᱥᱟ, ᱟᱭᱟᱜ ᱚᱠᱟ ᱫᱷᱚᱱ ᱫᱚᱣᱞᱚᱛ ᱠᱚ ᱛᱟᱦᱮᱸ ᱠᱟᱱ ᱛᱟᱭ, ᱥᱟᱱᱟᱢᱟᱜ ᱩᱱᱤ ᱫᱚᱭ ᱪᱟᱵᱟ ᱠᱮᱫᱟ᱾ ᱢᱮᱱᱠᱷᱟᱱ ᱱᱩᱭ ᱢᱟᱹᱭ ᱡᱤᱣᱟᱜ ᱚᱱᱟ ᱨᱩᱣᱟᱹ ᱫᱚ ᱵᱟᱝ ᱪᱟᱵᱟ ᱞᱮᱱ ᱛᱟᱭᱟ᱾ ᱱᱚᱰᱮ ᱵᱚᱱ ᱧᱮᱞᱟ ᱡᱮ ᱱᱩᱭ ᱢᱟᱹᱭ ᱡᱤᱣ ᱫᱚ ᱢᱤᱫᱴᱮᱱ ᱟᱸᱥ ᱦᱮᱡ ᱮᱱ ᱛᱟᱭᱟ ᱛᱤᱱᱨᱮ ᱡᱤᱥᱩ ᱢᱟᱹᱥᱤᱭ ᱧᱮᱞ ᱠᱮᱫᱮᱭᱟ, ᱡᱤᱥᱩ ᱢᱟᱹᱥᱤᱭ ᱧᱟᱢ ᱠᱮᱫᱮᱭᱟ, ᱟᱨ ᱩᱱᱤ ᱫᱚᱭ ᱵᱤᱥᱣᱟᱹᱥ ᱱᱟ᱾ ᱩᱱᱤ ᱫᱚᱭ ᱵᱤᱥᱣᱟᱹᱥ ᱱᱟ ᱟᱭᱟᱜ ᱚᱱᱛᱚᱨ ᱨᱮ ᱡᱮ ᱡᱤᱥᱩ ᱢᱟᱹᱥᱤᱭᱟᱜ ᱚᱱᱟ ᱟᱧᱪᱟᱨᱮ ᱡᱚᱴᱮᱫ ᱞᱮᱠᱷᱟᱡ ᱜᱮ ᱩᱱᱤ ᱫᱚᱭ ᱵᱮᱥᱚᱜᱼᱟ᱾ ᱛᱚᱵᱮ ᱫᱮᱞᱟ ᱛᱷᱚᱲᱟ ᱵᱚᱱ ᱯᱩᱥᱴᱟᱹᱣ ᱛᱮᱵᱚᱱ ᱵᱩᱡᱽ ᱠᱟᱜ ᱞᱮᱜᱮ ᱡᱮ ᱡᱤᱥᱩ ᱢᱟᱹᱥᱤᱭᱟᱜ ᱟᱧᱪᱟᱨ ᱜᱮ ᱪᱮᱫᱟᱜ ᱱᱩᱭ ᱢᱟᱹᱭᱡᱤᱣ ᱫᱚᱭ ᱡᱚᱴᱮᱫ ᱫᱟ, ᱪᱮᱫᱟᱜ ᱩᱱᱤ ᱥᱟᱢᱟᱝ ᱨᱮᱫᱚ ᱵᱟᱭ ᱦᱤᱡᱩᱜᱚᱜ ᱠᱟᱱᱟ᱾ ᱢᱟᱨᱮ ᱱᱤᱭᱚᱢ ᱨᱮᱵᱚᱱ ᱧᱮᱞ ᱞᱮᱠᱷᱟᱡ, ᱞᱮᱵᱤ ᱠᱚᱣᱟᱜ ᱯᱩᱛᱷᱤ ᱨᱮᱱᱟᱝ 15 ᱦᱟᱹᱴᱤᱧ ᱨᱮ ᱱᱚᱰᱮ ᱵᱚᱱ ᱧᱮᱞ ᱠᱮᱭᱟ ᱡᱮ ᱤᱥᱨᱟᱭᱮᱞ ᱠᱚ ᱢᱩᱫᱽᱨᱮ ᱱᱤᱭᱟᱹ ᱚᱠᱟ ᱯᱚᱨᱫᱷᱚᱞ ᱨᱩᱣᱟᱹ ᱠᱚ ᱢᱮᱛᱟᱜ ᱠᱟᱱ, ᱱᱤᱭᱟᱹ ᱫᱚ ᱥᱟᱹᱨᱤᱜᱮ ᱟᱹᱰᱤ ᱵᱮᱥᱚᱱᱚᱛ ᱠᱚ ᱢᱮᱛᱟᱜ ᱠᱟᱱ ᱛᱟᱦᱮᱱᱟ, ᱥᱮ ᱢᱮᱛᱟᱜ ᱢᱮ ᱢᱤᱫᱴᱮᱱ ᱪᱷᱩᱛ ᱨᱮᱱᱟᱜ ᱨᱩᱣᱟᱹ ᱠᱚ ᱢᱮᱛᱟᱜ ᱠᱟᱱ ᱛᱟᱦᱮᱱᱟ᱾ ᱡᱟᱦᱟᱸᱭ ᱜᱮ ᱱᱤᱭᱟᱹ ᱨᱩᱣᱟᱹ ᱫᱚ ᱧᱟᱢᱮ ᱠᱟᱱ ᱛᱟᱦᱮᱱᱚᱜᱼᱟ, ᱩᱱᱤ ᱫᱚ ᱪᱷᱩᱛ ᱠᱚ ᱢᱮᱛᱟᱭ ᱠᱟᱱ ᱛᱟᱦᱮᱱᱚᱜᱼᱟ᱾ ᱟᱨ ᱚᱱᱠᱟ ᱞᱮᱠᱟᱛᱮ ᱡᱟᱦᱟᱸ ᱨᱮᱜᱮ ᱱᱩᱭ ᱨᱩᱣᱟᱹᱣᱟᱱ ᱦᱚᱲᱮ ᱫᱩᱲᱩᱵᱚᱜᱼᱟ, ᱥᱮ ᱢᱮᱛᱟᱜ ᱢᱮ ᱚᱠᱚᱭ ᱱᱤᱭᱟᱹ ᱨᱩᱣᱟᱹ ᱧᱟᱢ ᱟᱠᱟᱫᱮ, ᱱᱤᱭᱟᱹ ᱯᱚᱨᱫᱷᱚᱞ ᱨᱩᱣᱟᱹ ᱚᱠᱚᱭ ᱧᱟᱢ ᱟᱠᱟᱫᱮ, ᱩᱱᱤ ᱚᱠᱟᱨᱮᱭ ᱫᱩᱲᱩᱵᱚᱜᱼᱟ ᱥᱮ ᱚᱠᱟ ᱟᱴᱮᱫ ᱨᱮᱭ ᱫᱩᱲᱩᱵᱚᱜᱼᱟ, ᱚᱱᱟ ᱫᱚ ᱪᱷᱩᱛᱚᱜ ᱠᱟᱱ ᱛᱟᱦᱮᱱᱟ᱾ ᱥᱮ ᱢᱮᱛᱟᱜ ᱢᱮ ᱡᱟᱦᱟᱸᱭ ᱦᱚᱲ ᱡᱩᱫᱤ ᱱᱩᱭᱮ ᱡᱚᱴᱮᱫ ᱫᱮ ᱠᱟᱱ ᱠᱷᱟᱡ, ᱩᱱᱤ ᱦᱚᱲ ᱦᱚᱸᱭ ᱪᱷᱩᱛᱚᱜ ᱠᱟᱱᱟ᱾ ᱥᱮ ᱢᱮᱛᱟᱜ ᱢᱮ ᱡᱟᱦᱟᱸᱭ ᱦᱚᱲ ᱡᱩᱫᱤ ᱱᱩᱭ ᱥᱟᱶᱛᱮ ᱠᱚ ᱫᱩᱲᱩᱵ ᱛᱤᱸᱜᱩᱜ ᱠᱟᱱ ᱠᱷᱟᱱ, ᱥᱮ ᱢᱮᱛᱟᱜ ᱢᱮ ᱱᱩᱭ ᱠᱚ ᱡᱚᱴᱮᱫ ᱫᱮ ᱠᱟᱱ ᱠᱷᱟᱱ, ᱩᱱᱤ ᱦᱚᱲ ᱦᱚᱸ ᱪᱷᱩᱛ ᱜᱮᱭ ᱞᱮᱠᱷᱟᱜ ᱠᱟᱱ ᱛᱟᱦᱮᱱᱚᱜᱼᱟ᱾ ᱟᱨ ᱚᱱᱠᱟ ᱞᱮᱠᱟᱛᱮ ᱥᱟᱹᱨᱤᱜᱮ ᱱᱤᱭᱟᱹ ᱨᱩᱣᱟᱹ ᱫᱚ ᱟᱹᱰᱤ ᱵᱟᱹᱲᱤᱡ ᱟᱨ ᱵᱮᱢᱟᱱᱚᱛᱟᱜ ᱢᱤᱫᱴᱮᱱ ᱨᱩᱣᱟᱹ ᱛᱟᱦᱮᱸ ᱠᱟᱱᱟ᱾ ᱥᱚᱢᱟᱡᱽ ᱠᱚ ᱥᱟᱢᱟᱝ ᱨᱮ ᱱᱩᱭ ᱢᱟᱹᱭᱡᱤᱣ ᱡᱟᱛᱮ ᱞᱟᱡᱟᱣ ᱨᱮ ᱵᱟᱭ ᱯᱟᱲᱟᱣ, ᱚᱱᱟ ᱞᱟᱹᱜᱤᱫ ᱛᱮᱜᱮ ᱥᱟᱹᱨᱤᱜᱮ ᱵᱚᱱ ᱧᱮᱞ ᱠᱮᱭᱟ, ᱱᱩᱭ ᱢᱟᱹᱭᱡᱤᱣ ᱫᱚ ᱡᱤᱥᱩ ᱢᱟᱹᱥᱤ ᱥᱟᱢᱟᱝ ᱨᱮ ᱵᱟᱭ ᱦᱮᱡ ᱞᱮᱱᱟ, ᱥᱮ ᱡᱟᱦᱟᱸᱭ ᱦᱚᱸ ᱵᱟᱭ ᱢᱮᱛᱟᱜ ᱠᱚᱣᱟ ᱡᱮ, "ᱢᱟ, ᱤᱧ ᱤᱫᱤᱭᱤᱧ ᱯᱮ ᱡᱤᱥᱩ ᱢᱟᱹᱥᱤ ᱥᱟᱢᱟᱝ ᱨᱮ, ᱪᱮᱫᱟᱜ ᱡᱮ ᱱᱤᱭᱟᱹ ᱨᱩᱣᱟᱹ ᱧᱟᱢ ᱟᱠᱟᱫᱤᱧᱟ, ᱱᱤᱭᱟᱹ ᱠᱷᱚᱱ ᱵᱮᱥᱩᱜᱚᱜ ᱥᱟᱱᱟᱭᱮᱫᱤᱧᱟ᱾" ᱪᱮᱫᱟᱜ ᱡᱮ ᱚᱠᱚ ᱵᱟᱲᱟᱭ, ᱦᱚᱲ ᱡᱩᱫᱤ ᱠᱚ ᱵᱟᱰᱟᱭ ᱧᱟᱢ ᱞᱮᱠᱷᱟᱡ, ᱦᱩᱭ ᱫᱟᱲᱮᱭᱟᱜᱼᱟ ᱱᱩᱭ ᱥᱚᱢᱟᱡᱽ ᱠᱷᱚᱱ ᱮᱴᱟᱜ ᱠᱟᱭᱟ ᱠᱚ, ᱥᱮ ᱢᱮᱛᱟᱜ ᱢᱮᱠᱚ ᱵᱷᱮᱜᱟᱨ ᱠᱟᱭᱟ, ᱥᱮ ᱟᱭᱢᱟ ᱦᱚᱲ ᱱᱩᱭ ᱫᱚ ᱢᱤᱫᱴᱮᱱ ᱪᱷᱩᱛ ᱱᱚᱡᱚᱨ ᱛᱮᱠᱚ ᱧᱮᱞᱮᱭᱟ᱾ ᱟᱨ ᱚᱱᱠᱟ ᱞᱮᱠᱟᱛᱮ ᱱᱩᱭ ᱥᱟᱶᱛᱮ ᱢᱤᱫᱴᱮᱱ ᱚᱠᱟ ᱦᱩᱭ ᱫᱟᱲᱮᱭᱟᱜᱼᱟ ᱜᱟᱯᱟᱞ ᱢᱟᱨᱟᱣ, ᱦᱚᱭᱛᱳ ᱢᱤᱫ ᱵᱟᱨ ᱦᱚᱲ ᱠᱚ ᱜᱟᱯᱟᱞ ᱢᱟᱨᱟᱣᱟᱭ ᱠᱟᱱᱟ, ᱩᱱᱠᱩ ᱦᱚᱸ ᱯᱟᱥᱮᱡ ᱵᱟᱠᱚ ᱨᱚᱲᱟᱭᱟ᱾ ᱟᱨ ᱚᱱᱠᱟ ᱞᱮᱠᱟᱛᱮ ᱥᱟᱹᱨᱤᱜᱮ ᱱᱩᱭ ᱢᱟᱹᱭᱡᱤᱣ ᱫᱚ ᱚᱠᱚᱭ ᱴᱷᱮᱱ ᱠᱷᱚᱱ ᱦᱚᱸ ᱚᱱᱟ ᱜᱚᱲᱚ ᱫᱚ ᱵᱟᱭ ᱧᱟᱢ ᱫᱟᱲᱮᱭᱟᱜ ᱠᱟᱱ ᱛᱟᱦᱮᱱᱟ᱾ ᱪᱮᱫᱟᱜ ᱡᱮ ᱦᱚᱲ ᱴᱷᱮᱡ ᱜᱮ ᱱᱩᱭ ᱫᱚ ᱵᱟᱭ ᱨᱚᱲ ᱥᱚᱫᱚᱨ ᱫᱟᱲᱮᱭᱟᱜ ᱠᱟᱱ ᱛᱟᱦᱮᱱᱟ ᱱᱤᱭᱟᱹ ᱢᱟᱨᱟᱝ ᱨᱩᱣᱟᱹ ᱨᱮᱭᱟᱜ ᱠᱟᱛᱷᱟ ᱫᱚ᱾ ᱟᱨ ᱱᱤᱭᱟᱹ ᱨᱩᱣᱟᱹ ᱫᱚ ᱮᱠᱮᱱ ᱢᱤᱫ ᱵᱟᱨ ᱵᱚᱪᱷᱚᱨ ᱞᱟᱹᱜᱤᱫ ᱫᱚ ᱵᱟᱝ, ᱢᱮᱱᱠᱷᱟᱱ 12 ᱵᱚᱪᱷᱚᱨ ᱠᱷᱚᱱ ᱱᱩᱭ ᱢᱟᱹᱭᱡᱤᱣ ᱫᱚ ᱧᱟᱢ ᱠᱟᱫᱮ ᱛᱟᱦᱮᱱᱚᱜᱼᱟ᱾ ᱟᱨ ᱥᱟᱹᱨᱤᱜᱮ ᱟᱵᱚ ᱫᱚ ᱵᱟᱵᱚᱱ ᱵᱟᱰᱟᱭᱟ ᱱᱤᱭᱟᱹ ᱨᱩᱣᱟᱹ ᱨᱮᱱᱟᱜ ᱠᱚᱥᱴᱚ ᱫᱚ ᱪᱮᱫ ᱞᱮᱠᱟᱱᱟᱜ ᱠᱟᱱᱟ, ᱢᱮᱱᱠᱷᱟᱱ ᱚᱠᱚᱭ ᱱᱤᱭᱟᱹ ᱨᱩᱣᱟᱹ ᱧᱟᱢ ᱟᱠᱟᱫ ᱠᱚᱣᱟ ᱥᱮ ᱱᱤᱭᱟᱹ ᱠᱷᱚᱱ ᱠᱚ ᱵᱤᱥ ᱟᱠᱟᱱᱟ ᱥᱮ ᱱᱤᱭᱟᱹ ᱨᱩᱣᱟᱹ ᱠᱷᱚᱱ ᱠᱚ ᱩᱰᱩᱠ ᱟᱠᱟᱱᱟ, ᱩᱱᱠᱩ ᱜᱮᱠᱚ ᱞᱟᱹᱭ ᱫᱟᱲᱮᱭᱟᱜᱼᱟ ᱥᱮ ᱩᱱᱠᱩ ᱜᱮᱠᱚ ᱟᱴᱠᱟᱨ ᱠᱟᱫᱟ ᱱᱤᱭᱟᱹ ᱨᱩᱣᱟᱹ ᱨᱮᱭᱟᱜ ᱢᱩᱥᱠᱤᱞᱟᱜ ᱛᱮ ᱥᱮ ᱠᱚᱥᱴᱚ ᱫᱚ ᱥᱟᱹᱨᱤᱜᱮ ᱛᱤᱱᱟᱹᱜ ᱢᱟᱨᱟᱝᱟ᱾ ᱟᱫᱚ ᱱᱚᱰᱮ ᱵᱚᱱ ᱧᱮᱞ ᱠᱮᱭᱟ ᱡᱮ ᱱᱩᱭ ᱢᱟᱹᱭᱡᱤᱣ ᱚᱠᱚᱭ ᱫᱚ ᱱᱤᱭᱟᱹ ᱨᱩᱣᱟᱹ ᱨᱮ ᱯᱟᱲᱟᱣ ᱟᱠᱟᱱ, ᱱᱩᱭ ᱫᱚ ᱡᱟᱛᱮ ᱦᱚᱲ ᱴᱷᱮᱱ ᱠᱷᱚᱱ ᱞᱟᱡᱟᱣ ᱵᱟᱭ ᱟᱹᱭᱠᱟᱹᱣ ᱥᱮ ᱢᱮᱛᱟᱜ ᱢᱮ ᱦᱚᱲ ᱢᱤᱫᱴᱮᱱ ᱵᱷᱮᱜᱟᱨ ᱱᱚᱡᱚᱨ ᱛᱮ ᱵᱟᱠᱚ ᱧᱮᱞᱮ, ᱚᱱᱟ ᱞᱟᱹᱜᱤᱫ ᱛᱮ ᱱᱩᱭ ᱫᱚ ᱛᱟᱭᱱᱚᱢ ᱥᱮᱫ ᱠᱷᱚᱡ ᱦᱮᱡ ᱠᱟᱛᱮ ᱡᱤᱥᱩ ᱢᱟᱹᱥᱤᱣᱟᱜ ᱚᱱᱟ ᱟᱧᱪᱟᱨ ᱮ ᱡᱚᱴᱮᱫ ᱠᱮᱫ ᱛᱟᱭᱟ᱾ ᱟᱨ ᱩᱱᱤ ᱫᱚᱭ ᱵᱤᱥᱣᱟᱹᱥ ᱮᱱᱟ, ᱟᱨ ᱚᱱᱟ ᱵᱤᱥᱣᱟᱹᱥ ᱨᱮᱜᱮ ᱩᱱᱤ ᱫᱚᱭ ᱵᱩᱜᱤᱭᱮᱱᱟ᱾ ᱢᱮᱛᱟᱜ ᱢᱮ, ᱟᱢᱟᱜ ᱵᱤᱥᱣᱟᱹᱥ ᱪᱮᱫ ᱞᱮᱠᱟ ᱛᱟᱦᱮᱱᱟ, ᱚᱱᱠᱟ ᱜᱮ ᱟᱢ ᱥᱟᱶᱛᱮ ᱦᱩᱭᱩᱜᱼᱟ᱾ ᱟᱢᱟᱜ ᱵᱤᱥᱣᱟᱹᱥ ᱪᱮᱫ ᱞᱮᱠᱟ ᱛᱟᱦᱮᱱᱟ, ᱚᱱᱠᱟ ᱜᱮ ᱟᱢ ᱥᱟᱶᱛᱮ ᱦᱩᱭᱩᱜᱼᱟ᱾ ᱱᱚᱰᱮ ᱵᱚᱱ ᱧᱮᱞ ᱠᱮᱫᱟ, ᱱᱩᱭ ᱢᱟᱹᱭᱡᱤᱣ ᱫᱚ ᱟᱭᱟᱜ ᱥᱟᱱᱟᱢ ᱫᱷᱚᱱ ᱥᱚᱢᱯᱚᱛᱛᱤ, ᱟᱭᱟᱜ ᱥᱟᱱᱟᱢ ᱴᱟᱠᱟ ᱯᱚᱭᱥᱟ ᱟᱨ ᱟᱡ ᱚᱠᱟᱨᱮ ᱛᱟᱦᱮᱸ ᱠᱟᱱ ᱦᱩᱭ ᱫᱟᱲᱮᱭᱟᱜᱼᱟ, ᱚᱱᱟ ᱦᱚᱸ ᱩᱱᱤ ᱴᱷᱮᱱ ᱫᱚ ᱵᱟᱹᱱᱩᱜ ᱛᱟᱭᱟ᱾ ᱢᱮᱛᱟᱜ ᱢᱮ, ᱵᱮᱥᱚᱜ ᱥᱟᱱᱟᱭᱮᱫᱮ ᱠᱟᱱ ᱠᱷᱟᱡ, ᱚᱱᱟ ᱥᱟᱱᱟᱢᱟᱜ ᱟᱹᱠᱷᱨᱤᱧ ᱠᱟᱛᱮ ᱩᱱᱤ ᱫᱚ ᱚᱱᱟ ᱨᱟᱱ ᱠᱚ ᱞᱟᱹᱜᱤᱫ ᱛᱮᱭ ᱟᱹᱠᱷᱨᱤᱧ ᱠᱮᱫᱟ, ᱥᱮ ᱢᱮᱛᱟᱜ ᱢᱮ, ᱨᱟᱱ ᱠᱚ ᱠᱤᱨᱤᱧ ᱞᱟᱹᱜᱤᱫ ᱛᱮ ᱩᱱᱤ ᱫᱚ ᱚᱱᱟ ᱯᱟᱭᱥᱟᱭ ᱟᱨᱡᱟᱹᱣ ᱠᱮᱫᱟ ᱚᱱᱟ ᱥᱟᱱᱟᱢᱟᱜ ᱠᱚᱛᱮ᱾ ᱢᱮᱱᱠᱷᱟᱱ ᱥᱟᱱᱟᱢ ᱴᱟᱠᱟ ᱯᱚᱭᱥᱟ ᱪᱟᱵᱟᱭᱮᱱ ᱛᱟᱭᱟ, ᱥᱟᱱᱟᱢ ᱫᱷᱚᱱ ᱫᱟᱹᱣᱞᱚᱛ ᱪᱟᱵᱟᱭᱮᱱ ᱛᱟᱭᱟ, ᱢᱮᱱᱠᱷᱟᱱ ᱨᱩᱣᱟᱹ ᱫᱚ ᱵᱟᱝ ᱪᱟᱵᱟ ᱞᱮᱱ ᱛᱟᱭᱟ᱾ ᱱᱚᱰᱮ ᱵᱚᱱ ᱧᱮᱞ ᱮᱫᱟ ᱡᱮ ᱱᱩᱭ ᱢᱟᱹᱭᱡᱤᱣ ᱫᱚᱭ ᱵᱤᱥᱣᱟᱹᱥᱚᱜ ᱠᱟᱱᱟ ᱱᱤᱛᱚᱜ᱾ ᱚᱠᱟᱨᱮ? ᱱᱩᱭ ᱡᱤᱥᱩ ᱢᱟᱹᱥᱤ ᱨᱮ᱾ ᱟᱨ ᱡᱤᱥᱩ ᱢᱟᱹᱥᱤ ᱨᱮ ᱛᱤᱱ ᱥᱚᱢᱚᱭᱮ ᱵᱤᱥᱣᱟᱹᱥ ᱮᱱᱟ, ᱥᱟᱹᱨᱤ ᱜᱮᱵᱚᱱ ᱧᱮᱞ ᱠᱮᱫᱟ ᱡᱮ ᱩᱱᱤ ᱫᱚ ᱵᱤᱥᱣᱟᱹᱥ ᱥᱟᱞᱟᱜ ᱛᱤᱱᱨᱮ ᱡᱤᱥᱩ ᱢᱟᱹᱥᱤᱭᱟᱜ ᱚᱱᱟ ᱟᱧᱪᱟᱨᱮ ᱡᱚᱴᱮᱫ ᱫᱟ, ᱩᱱᱤ ᱫᱚᱭ ᱵᱮᱥᱚᱜᱚᱜ ᱠᱟᱱᱟ᱾ ᱩᱱᱤ ᱢᱟᱹᱭᱡᱤᱣ ᱫᱚᱭ ᱵᱤᱥᱩᱜᱚᱜ ᱠᱟᱱᱟ᱾ ᱴᱷᱤᱠ ᱚᱱᱠᱟ ᱞᱮᱠᱟᱜᱮ ᱡᱩᱫᱤ ᱵᱚᱱ ᱧᱮᱞ ᱞᱮᱠᱷᱟᱱ ᱟᱨᱦᱚᱸ ᱡᱳᱦᱚᱱᱮ ᱚᱞ ᱠᱟᱜ ᱵᱷᱟᱹᱜᱤ ᱥᱚᱝᱵᱟᱫ ᱨᱮᱱᱟᱜ 4 ᱦᱟᱹᱴᱤᱧ ᱨᱮᱱᱟᱜ 46 ᱠᱟᱹᱞᱤ, ᱱᱚᱰᱮ ᱦᱚᱸᱵᱚᱱ ᱧᱮᱞ ᱫᱟᱲᱮ ᱠᱮᱭᱟ ᱡᱮ ᱜᱟᱞᱤᱞ ᱨᱮᱭᱟᱜ ᱠᱟᱱᱟᱱ ᱛᱮ ᱛᱤᱱ ᱥᱚᱢᱚᱭ ᱡᱤᱥᱩ ᱢᱟᱹᱥᱤ ᱪᱟᱞᱟᱣᱱᱟ, ᱚᱠᱟᱨᱮ ᱯᱟᱹᱦᱤᱞ ᱚᱱᱟ ᱦᱟᱦᱟᱲᱟ ᱠᱟᱹᱢᱤ ᱪᱤᱠᱟ ᱞᱮ ᱚᱱᱟ ᱵᱟᱯᱞᱟ ᱚᱲᱟᱜ ᱨᱮ, ᱟᱨ ᱚᱱᱟ ᱟᱛᱩ ᱛᱮ ᱛᱤᱱ ᱥᱚᱢᱚᱭ ᱡᱤᱥᱩ ᱢᱟᱹᱥᱤ ᱪᱟᱞᱟᱜ ᱠᱟᱱᱟ, ᱚᱸᱰᱮ ᱢᱤᱫᱴᱮᱱ ᱟᱹᱭᱫᱟᱹᱨᱤᱭᱟᱹᱣᱟᱱ ᱦᱚᱲᱮ ᱛᱟᱦᱮᱸ ᱠᱟᱱᱟ, ᱚᱠᱚᱭ ᱫᱚ ᱨᱟᱡᱽ ᱫᱚᱨᱵᱟᱨ ᱨᱮ ᱢᱤᱫᱴᱮᱱ ᱢᱚᱡᱽ ᱮ ᱠᱟᱹᱢᱤᱭᱮᱫ ᱠᱟᱱ ᱛᱟᱦᱮᱱ ᱥᱮ ᱢᱤᱫᱴᱮᱱ ᱢᱚᱡᱽ ᱠᱟᱹᱢᱤ ᱠᱚᱭ ᱧᱟᱢ ᱟᱠᱟᱫ ᱛᱟᱦᱮᱱ᱾ ᱟᱫᱚ ᱱᱩᱭ ᱟᱹᱭᱫᱟᱹᱨᱤᱭᱟᱹᱣᱟᱱ ᱦᱚᱲ ᱨᱮᱱ ᱜᱤᱫᱽᱨᱟᱹ ᱫᱚ ᱠᱟᱯᱷᱟᱨᱱᱟᱦᱩᱢ ᱨᱮᱭ ᱨᱩᱣᱟᱹᱜ ᱠᱟᱱ ᱛᱟᱦᱮᱱᱚᱜᱼᱟ᱾ ᱟᱫᱚ ᱩᱱᱤ ᱨᱮᱱ ᱜᱤᱫᱽᱨᱟᱹ ᱥᱟᱹᱨᱤᱜᱮ ᱟᱹᱰᱤ ᱟᱸᱴᱮ ᱨᱩᱣᱟᱹᱜ ᱠᱟᱱ ᱛᱟᱦᱮᱱ ᱛᱮ, ᱱᱩᱭ ᱜᱤᱫᱽᱨᱟᱹ ᱨᱮᱱ ᱟᱡ ᱵᱟᱵᱟ ᱫᱚ, ᱢᱮᱛᱟᱜ ᱢᱮ, ᱚᱠᱚᱭ ᱩᱱᱤ ᱢᱤᱫᱴᱮᱱ ᱟᱹᱭᱫᱟᱹᱨᱤᱭ ᱧᱟᱢ ᱠᱟᱜ, ᱩᱱᱤ ᱦᱚᱲ ᱫᱚ ᱡᱤᱥᱩ ᱢᱟᱹᱥᱤ ᱴᱷᱮᱡ ᱦᱮᱡ ᱠᱟᱛᱮ ᱮ ᱱᱮᱦᱚᱨ ᱱᱟ᱾ ᱟᱨᱮ ᱢᱮᱛᱟᱭ ᱠᱟᱱᱟ, "ᱮ ᱜᱩᱨᱩ, ᱤᱧ ᱨᱮᱱ ᱜᱤᱫᱽᱨᱟᱹ ᱱᱚᱝᱠᱟᱭ ᱨᱩᱣᱟᱹᱜ ᱠᱟᱱᱟ, ᱢᱟ ᱦᱮᱡ ᱠᱟᱛᱮ ᱵᱟᱲᱮ ᱵᱮᱥ ᱠᱟᱭ ᱢᱮ᱾" ᱩᱱ ᱥᱚᱢᱚᱭ ᱱᱚᱰᱮ ᱵᱚᱱ ᱧᱮᱞ ᱠᱮᱭᱟ, ᱡᱤᱥᱩ ᱢᱟᱹᱥᱤ ᱩᱱᱤ ᱢᱮᱛᱟᱭ ᱠᱟᱱᱟ ᱡᱮ, "ᱫᱩ ᱪᱟᱞᱟᱜ ᱢᱮ, ᱟᱢᱨᱮᱱ ᱜᱤᱫᱽᱨᱟᱹ ᱫᱚᱭ ᱵᱩᱜᱤᱭᱮᱱᱟ᱾" ᱱᱩᱭ ᱦᱚᱲ ᱚᱠᱚᱭ ᱫᱚ ᱥᱟᱹᱨᱤᱜᱮ ᱢᱤᱫᱴᱮᱱ ᱨᱟᱡᱽ ᱫᱚᱨᱵᱟᱨ ᱨᱮ ᱦᱩᱭ ᱫᱟᱲᱮᱭᱟᱜᱼᱟ, ᱢᱤᱫᱴᱮᱱ ᱢᱟᱨᱟᱝ ᱯᱳᱥᱴ ᱨᱮᱭ ᱠᱟᱹᱢᱤᱭᱮᱫ ᱠᱟᱱ ᱛᱟᱦᱮᱱᱚᱜᱼᱟ, ᱟᱭᱢᱟ ᱦᱚᱲ ᱱᱩᱭ ᱠᱚ ᱢᱟᱱᱚᱛ ᱡᱚᱦᱟᱨᱟᱭ ᱠᱟᱱ ᱛᱟᱦᱮᱱᱚᱜᱼᱟ, ᱱᱩᱭ ᱩᱱᱤ ᱡᱤᱥᱩ ᱢᱟᱹᱥᱤᱭᱟᱜ ᱠᱟᱛᱷᱟ ᱨᱮᱭ ᱯᱟᱹᱛᱭᱟᱹᱣᱱᱟ᱾ ᱟᱨ ᱚᱱᱠᱟ ᱞᱮᱠᱟᱛᱮ ᱩᱱᱤ ᱫᱚ ᱟᱡ ᱨᱮᱱ ᱜᱤᱫᱽᱨᱟᱹ ᱧᱮᱧᱮᱞ ᱠᱟᱯᱷᱟᱨᱱᱟᱦᱩᱢ ᱛᱮᱭ ᱪᱟᱞᱟᱜ ᱠᱟᱱ ᱛᱟᱦᱮᱱᱟ᱾ ᱥᱟᱹᱨᱤᱜᱮ ᱩᱱ ᱥᱚᱢᱚᱭ ᱰᱟᱦᱟᱨ ᱨᱮ ᱩᱱᱠᱩ ᱦᱚᱲ ᱠᱚ ᱦᱮᱡ ᱮᱱᱟ, ᱢᱮᱛᱟᱜ ᱢᱮ, ᱱᱩᱭ ᱢᱤᱫᱴᱮᱱ ᱟᱹᱭᱫᱟᱹᱨᱤᱭᱟᱹᱣᱟᱱ ᱦᱚᱲ ᱨᱮᱱ ᱚᱠᱚᱭ ᱠᱟᱹᱢᱤᱭᱟᱱ ᱠᱚᱠᱚ ᱛᱟᱦᱮᱸ ᱠᱟᱱ, ᱩᱱᱠᱩ ᱚᱠᱚᱭ ᱫᱚ ᱟᱡ ᱨᱮᱱ ᱜᱤᱫᱽᱨᱟᱹ ᱠᱚ ᱥᱟᱶ ᱛᱮᱠᱚ ᱛᱟᱦᱮᱸ ᱠᱟᱱ, ᱟᱡ ᱨᱮᱱ ᱜᱤᱫᱽᱨᱟᱹ ᱥᱟᱶ ᱛᱮᱠᱚ ᱛᱟᱦᱮᱸ ᱠᱟᱱ, ᱚᱸᱰᱮᱱ ᱠᱷᱚᱱ ᱛᱤᱱ ᱥᱚᱢᱚᱭ ᱠᱚ ᱦᱤᱡᱩᱜ ᱠᱟᱱᱟ, ᱰᱟᱦᱟᱨ ᱨᱮᱜᱮ ᱠᱚ ᱧᱟᱢ ᱠᱮᱫᱮᱭᱟ ᱟᱨ ᱠᱚ ᱢᱮᱛᱟᱣ ᱫᱮᱭᱟ ᱡᱮ, "ᱟᱢ ᱨᱮᱱ ᱜᱤᱫᱽᱨᱟᱹ ᱫᱚᱭ ᱵᱩᱜᱤ ᱟᱠᱟᱱᱟ᱾" ᱥᱟᱹᱨᱤᱜᱮ ᱱᱩᱭ ᱦᱚᱲ ᱫᱚ ᱡᱤᱥᱩ ᱢᱟᱹᱥᱤᱭᱟᱜ ᱚᱱᱟ ᱠᱟᱛᱷᱟ ᱨᱮᱭ ᱯᱟᱹᱛᱭᱟᱹᱣ ᱱᱟ ᱟᱨ ᱚᱱᱠᱟ ᱞᱮᱠᱟᱛᱮ ᱩᱱᱤ ᱜᱤᱫᱽᱨᱟᱹ ᱫᱚᱭ ᱵᱤᱥᱣᱟᱹᱥ ᱱᱟ᱾ ᱢᱮᱛᱟᱜ ᱢᱮ, ᱥᱟᱹᱨᱤᱜᱮ ᱟᱵᱚ ᱪᱮᱫ ᱞᱮᱠᱟ ᱵᱚᱱ ᱯᱟᱹᱛᱭᱟᱹᱣᱜᱼᱟ, ᱚᱱᱠᱟ ᱜᱮ ᱟᱵᱚ ᱥᱟᱶ ᱛᱮᱫᱚ ᱦᱩᱭᱩᱜᱼᱟ᱾ ᱥᱟᱹᱨᱤᱜᱮ ᱤᱧ ᱪᱮᱫ ᱞᱮᱠᱟᱧ ᱯᱟᱹᱛᱭᱟᱹᱣᱜᱼᱟ ᱢᱟᱹᱥᱤ ᱨᱮ, ᱤᱧ ᱥᱟᱶ ᱛᱮᱫᱚ ᱥᱟᱹᱨᱤᱜᱮ ᱚᱱᱠᱟ ᱜᱮ ᱦᱩᱭᱩᱜᱼᱟ᱾ ᱛᱚᱵᱮ ᱦᱮᱸ, ᱱᱤᱭᱟᱹ ᱨᱮᱦᱚᱸ ᱢᱤᱫᱴᱮᱱ ᱵᱤᱥᱮᱥ ᱠᱟᱛᱷᱟ ᱫᱚ ᱵᱚᱱ ᱫᱤᱥᱟᱹ ᱠᱟᱜ ᱢᱟ᱾ ᱟᱭᱢᱟ ᱚᱠᱛᱮ ᱨᱮ ᱟᱵᱚ ᱱᱚᱝᱠᱟ ᱵᱚᱱ ᱯᱟᱹᱛᱭᱟᱹᱜ ᱠᱷᱟᱡ ᱡᱮ, "ᱮ ᱵᱟᱵᱟ, ᱤᱧ ᱫᱚ ᱜᱟᱯᱟ ᱢᱤᱫᱴᱮᱱ ᱜᱟᱹᱰᱤ ᱤᱢᱟᱹᱧ ᱢᱮ", ᱥᱮ ᱢᱮᱛᱟᱜ ᱢᱮ, ᱢᱤᱫᱴᱮᱱ ᱞᱟᱹᱴᱩᱣᱟᱜ ᱪᱮᱫ ᱪᱚ, ᱚᱠᱟ ᱫᱚ ᱤᱧᱟᱹᱜ ᱡᱟᱹᱨᱩᱲ ᱵᱟᱹᱱᱩᱜ ᱛᱤᱧᱟᱹ, ᱢᱮᱱᱠᱷᱟᱱ ᱮᱱᱦᱚᱸ ᱚᱱᱟᱧ ᱠᱷᱚᱡᱚᱜ ᱠᱟᱱᱟ, ᱚᱱᱠᱟᱱᱟᱜ ᱢᱤᱫᱴᱮᱱ ᱡᱤᱱᱤᱥ ᱤᱢᱟᱹᱧ ᱢᱮ, ᱚᱱᱠᱟᱧ ᱯᱟᱹᱛᱭᱟᱹᱜ ᱠᱟᱱ ᱠᱷᱟᱱ, ᱛᱚᱵᱮᱧ ᱢᱮᱛᱟ ᱵᱚᱱ ᱠᱟᱱᱟ, ᱮ ᱵᱚᱭᱦᱟ ᱢᱤᱥᱨᱟ ᱠᱚ, ᱚᱱᱟ ᱫᱚ ᱵᱟᱵᱚᱱ ᱧᱟᱢᱟ᱾ ᱢᱮᱛᱟᱜ ᱢᱮ, ᱪᱮᱫᱟᱜ ᱡᱮ ᱟᱵᱚ ᱵᱚᱱ ᱵᱟᱰᱟᱭᱟ ᱡᱮ ᱚᱠᱟᱴᱟᱜ ᱡᱟᱹᱨᱩᱲᱟᱜ ᱢᱮᱱᱟᱜᱼᱟ, ᱤᱥᱥᱚᱨ ᱵᱟᱵᱟ ᱴᱷᱮᱡ ᱵᱚᱱ ᱠᱚᱭ ᱞᱮᱠᱷᱟᱡ, ᱩᱱᱤ ᱫᱚ ᱚᱱᱟ ᱱᱤᱴᱟᱠᱟᱜ ᱥᱚᱢᱚᱭ ᱨᱮ ᱩᱱᱤ ᱫᱚᱭ ᱮᱢᱟ ᱵᱚᱱᱟ᱾ ᱢᱮᱱᱠᱷᱟᱱ ᱚᱠᱟᱴᱟᱜ ᱡᱟᱹᱨᱩᱲᱟᱜ ᱵᱟᱹᱱᱩᱜᱼᱟ, ᱚᱠᱟᱴᱟᱜ ᱛᱮ ᱟᱵᱚᱣᱟᱜ ᱡᱤᱭᱚᱱ ᱦᱟᱹᱱᱚᱜᱼᱟ, ᱚᱱᱠᱟᱱᱟᱜ ᱡᱟᱦᱟᱱᱟᱜ ᱵᱚᱱ ᱠᱷᱚᱡᱚᱜ ᱠᱟᱱ ᱠᱷᱟᱡ, ᱩᱱᱤ ᱫᱚ ᱮᱱᱛᱮᱫ ᱵᱟᱭ ᱮᱢᱟ ᱵᱚᱱᱟ᱾ ᱪᱮᱫᱟᱜ ᱡᱮ ᱩᱱᱤ ᱫᱚ ᱟᱵᱚᱨᱮᱱ ᱵᱟᱵᱟ ᱠᱟᱱᱟᱭ, ᱟᱨ ᱩᱱᱤ ᱫᱚ ᱛᱤᱥ ᱦᱚᱸ ᱵᱟᱭ ᱠᱷᱚᱡᱚᱜᱼᱟ ᱡᱮ ᱟᱵᱚᱣᱟᱜ ᱵᱟᱹᱲᱤᱡᱟᱜ ᱦᱩᱭᱩᱜ᱾ ᱛᱷᱚᱲᱟ ᱯᱷᱮᱱ ᱠᱟᱛᱷᱟ ᱛᱮᱧ ᱢᱮᱛᱟᱣ ᱵᱚᱱᱟ, ᱢᱤᱫᱴᱮᱱ ᱠᱟᱹᱴᱤᱡ ᱜᱤᱫᱽᱨᱟᱹ, ᱢᱮᱛᱟᱜ ᱢᱮ, 5 ᱩᱢᱮᱨ ᱥᱮ 6 ᱩᱢᱮᱨ ᱨᱮᱱ ᱡᱩᱫᱤ ᱢᱤᱫᱴᱮᱱ ᱜᱤᱫᱽᱨᱟᱹᱭ ᱛᱟᱦᱮᱱ ᱠᱷᱟᱱ, ᱟᱨ ᱡᱩᱫᱤ ᱟᱡ ᱨᱮᱱ ᱜᱚᱜᱚ ᱵᱟᱵᱟᱭ ᱢᱮᱛᱟᱣ ᱠᱚ ᱠᱷᱟᱱ ᱡᱮ, "ᱮ ᱵᱟᱵᱟ, ᱤᱧ ᱫᱚ ᱥᱟᱭ ᱥᱟᱭ ᱴᱟᱠᱟ ᱤᱢᱟᱹᱧ ᱢᱮ, ᱪᱮᱫ ᱪᱚᱧ ᱡᱚᱢᱟ ᱥᱮ ᱪᱮᱫ ᱪᱚᱧ ᱠᱤᱨᱤᱧᱟ", ᱚᱱᱠᱟ ᱢᱮᱱᱛᱮ ᱡᱩᱫᱤ ᱟᱡ ᱨᱮᱱ ᱜᱚᱜᱚ ᱵᱟᱵᱟᱭ ᱠᱚᱭ ᱞᱮᱠᱚ ᱠᱷᱟᱡ, ᱩᱱᱤ ᱜᱤᱫᱽᱨᱟᱹ ᱫᱚ ᱚᱱᱟ ᱴᱟᱠᱟ ᱫᱚ ᱮᱱᱛᱮᱫ ᱵᱟᱭ ᱧᱟᱢᱟ᱾ ᱪᱮᱫᱟᱜ ᱡᱮ ᱩᱱᱤ ᱜᱤᱫᱽᱨᱟᱹ ᱨᱮᱱ ᱜᱚᱜᱚ ᱵᱟᱵᱟ ᱫᱚᱠᱚ ᱵᱟᱰᱟᱭᱟ ᱡᱮ ᱱᱩᱭ ᱜᱤᱫᱽᱨᱟᱹ ᱱᱤᱭᱟᱹ ᱥᱟᱭ ᱥᱟᱭ ᱴᱟᱠᱟ ᱵᱚᱱ ᱮᱢᱟᱭ ᱠᱷᱟᱱ, ᱱᱩᱭ ᱫᱚ ᱱᱤᱭᱟᱹ ᱢᱚᱡᱽ ᱛᱮ ᱵᱟᱭ ᱵᱮᱵᱚᱦᱟᱨ ᱫᱟᱲᱮᱭᱟᱜᱼᱟ, ᱥᱮ ᱢᱮᱛᱟᱜ ᱢᱮ, ᱱᱤᱭᱟᱹ ᱴᱟᱠᱟ ᱚᱠᱟᱨᱮ ᱠᱷᱚᱨᱪᱟᱭ ᱦᱩᱭᱩᱜᱼᱟ, ᱚᱱᱟ ᱨᱮᱭᱟᱜ ᱜᱩᱱᱟᱹᱱ ᱦᱩᱫᱤᱥ ᱥᱮ ᱵᱩᱫᱽᱫᱷᱤ ᱫᱚ ᱵᱟᱝ ᱦᱩᱭ ᱠᱟᱱ ᱛᱟᱭᱟ᱾ ᱢᱮᱛᱟᱜ ᱢᱮ, ᱦᱩᱭ ᱫᱟᱲᱮᱭᱟᱜᱼᱟ ᱡᱟᱦᱟᱸᱭ ᱦᱚᱲ ᱱᱩᱭ ᱠᱚ ᱮᱲᱮᱭᱮᱭᱟ, ᱥᱮ ᱦᱩᱭ ᱫᱟᱲᱮᱭᱟᱜᱼᱟ ᱱᱤᱭᱟᱹ ᱴᱟᱠᱟ ᱯᱚᱭᱥᱟ ᱛᱮ ᱩᱱᱤ ᱫᱚ ᱡᱟᱦᱟᱱᱟᱜ ᱠᱤᱨᱤᱧ ᱠᱟᱛᱮ ᱮ ᱡᱚᱢ ᱞᱮᱠᱷᱟᱡ ᱦᱚᱲᱢᱚ ᱵᱟᱹᱲᱤᱡᱚᱜ ᱛᱟᱭᱟ, ᱟᱨ ᱚᱱᱠᱟ ᱞᱮᱠᱟᱛᱮ ᱨᱩᱣᱟᱹᱜᱼᱟ, ᱟᱨ ᱮᱢᱟᱱ ᱛᱮᱭᱟᱜ ᱢᱩᱥᱠᱤᱞ ᱟᱱᱟᱜ ᱩᱱᱤᱭᱟᱜ ᱡᱤᱭᱚᱱ ᱨᱮ ᱦᱩᱭᱩᱜᱼᱟ᱾ ᱟᱨ ᱚᱱᱟ ᱞᱟᱹᱜᱤᱫ ᱛᱮ ᱩᱱᱤ ᱜᱤᱫᱽᱨᱟᱹ ᱫᱚ ᱚᱱᱟ ᱯᱟᱭᱥᱟ ᱫᱚ ᱵᱟᱠᱚ ᱮᱢᱟᱭᱟ᱾ ᱥᱮ ᱚᱱᱟ ᱢᱤᱫᱴᱮᱱ ᱢᱟᱨᱟᱝ ᱜᱟᱹᱰᱤ ᱡᱩᱫᱤ ᱤᱧᱤᱧ ᱠᱷᱚᱡᱚᱜ ᱠᱟᱱ ᱠᱷᱟᱡ, ᱥᱮ ᱢᱮᱛᱟᱜ ᱢᱮ ᱚᱠᱟᱴᱟᱜ ᱫᱚ ᱤᱧᱟᱹᱜ ᱡᱟᱹᱨᱩᱲ ᱵᱟᱹᱱᱩᱜᱼᱟ, ᱚᱱᱠᱟᱱᱟᱜ ᱤᱧ ᱠᱷᱚᱡᱚᱜ ᱠᱟᱱ ᱠᱷᱟᱱ, ᱡᱟᱹᱨᱩᱲ ᱜᱮ ᱤᱧ ᱫᱚ ᱚᱱᱟ ᱫᱚ ᱵᱟᱹᱧ ᱧᱟᱢᱟ᱾ ᱢᱮᱱᱠᱷᱟᱱ ᱡᱩᱫᱤ ᱩᱱᱤ ᱜᱤᱫᱽᱨᱟᱹ ᱨᱮᱭᱟᱜ ᱵᱟᱵᱚᱛ ᱨᱮᱧ ᱢᱮᱱᱟ, ᱩᱱᱤ ᱜᱤᱫᱽᱨᱟᱹ ᱚᱠᱚᱭ ᱫᱚ ᱠᱟᱹᱴᱤᱡ ᱩᱢᱮᱨ ᱨᱮ ᱟᱡ ᱵᱟᱵᱟ ᱴᱷᱮᱱ ᱠᱷᱚᱱ ᱚᱱᱟ ᱥᱟᱭ ᱥᱟᱭ ᱴᱟᱠᱟᱭ ᱠᱷᱚᱡᱚᱜ ᱠᱟᱱ ᱛᱟᱦᱮᱱ, ᱩᱱᱤ ᱜᱤᱫᱽᱨᱟᱹ ᱜᱮ ᱡᱩᱫᱤ ᱦᱟᱨᱟ ᱞᱮᱱᱠᱷᱟᱱ ᱟᱨ ᱚᱱᱟ ᱴᱟᱠᱟ ᱯᱚᱭᱥᱟ ᱨᱮᱱᱟᱜ ᱠᱚᱫᱚᱨᱮ ᱵᱟᱰᱟᱭ ᱠᱷᱟᱡ, ᱥᱮ ᱢᱮᱛᱟᱜ ᱢᱮ ᱚᱱᱟ ᱚᱠᱟᱨᱮ ᱞᱟᱲᱪᱟᱲ ᱦᱩᱭᱩᱜᱼᱟ, ᱚᱱᱟ ᱠᱚᱭ ᱵᱟᱰᱟᱭ ᱠᱷᱟᱡ, ᱡᱟᱹᱨᱩᱲ ᱜᱮ ᱩᱱᱤ ᱵᱟᱵᱟ ᱫᱚ ᱥᱮ ᱩᱱᱤ ᱵᱟᱵᱟ ᱟᱨ ᱜᱚᱜᱚ ᱩᱱᱠᱤᱱ ᱫᱚ ᱩᱱᱤ ᱜᱤᱫᱽᱨᱟᱹ ᱠᱤᱱ ᱮᱢᱟᱭᱟ᱾ ᱪᱮᱫᱟᱜ ᱡᱮ ᱩᱱᱠᱤᱱ ᱫᱚᱠᱤᱱ ᱵᱩᱡᱟ ᱥᱮ ᱠᱤᱱ ᱵᱟᱰᱟᱭᱟ, ᱱᱤᱛᱚᱜ ᱫᱚ ᱟᱞᱟᱝ ᱨᱮᱱ ᱜᱤᱫᱽᱨᱟᱹ ᱫᱚ ᱚᱱᱟ ᱵᱩᱫᱽᱫᱷᱤ ᱫᱚ ᱦᱩᱭ ᱠᱟᱱ ᱛᱟᱭᱟ ᱡᱮ ᱪᱤᱠᱟᱛᱮ ᱱᱤᱭᱟᱹ ᱴᱟᱠᱟ ᱯᱚᱭᱥᱟ ᱞᱟᱲᱪᱟᱲ ᱦᱩᱭᱩᱜᱼᱟ᱾ ᱟᱨ ᱚᱱᱠᱟ ᱞᱮᱠᱟᱛᱮ ᱥᱟᱹᱨᱤᱜᱮ ᱩᱱᱤ ᱜᱤᱫᱽᱨᱟᱹ ᱚᱱᱟ ᱯᱟᱭᱥᱟᱭ ᱠᱷᱚᱡᱽ ᱞᱮᱠᱷᱟᱱ ᱡᱟᱹᱨᱩᱲ ᱜᱮ ᱩᱱᱤ ᱜᱤᱫᱽᱨᱟᱹ ᱫᱚ ᱚᱱᱟᱭ ᱧᱟᱢᱟ᱾ ᱟᱭᱢᱟ ᱚᱠᱛᱮ ᱨᱮ ᱟᱵᱚ ᱡᱩᱫᱤ ᱵᱤᱥᱣᱟᱹᱥ ᱥᱟᱞᱟᱜ ᱤᱥᱥᱚᱨ ᱥᱟᱢᱟᱝ ᱨᱮᱵᱚᱱ ᱠᱚᱭᱮᱫ ᱠᱟᱱ ᱠᱷᱟᱱ ᱚᱠᱟᱴᱟᱜ ᱥᱟᱹᱨᱤᱜᱮ ᱟᱵᱚᱣᱟᱜ ᱡᱟᱹᱨᱩᱲ ᱢᱮᱱᱟᱜᱼᱟ, ᱛᱚᱵᱮ ᱥᱟᱹᱨᱤᱜᱮ ᱩᱱᱤ ᱤᱥᱥᱚᱨ ᱵᱟᱵᱟ ᱫᱚᱭ ᱮᱢᱟᱣᱟᱵᱚᱱᱟ᱾ ᱢᱮᱱᱠᱷᱟᱱ ᱟᱭᱢᱟ ᱚᱠᱛᱮ ᱨᱮ ᱟᱵᱚ ᱫᱚ ᱟᱵᱚᱣᱟᱜ ᱨᱟᱹᱥᱠᱟᱹ ᱞᱟᱹᱜᱤᱫ ᱛᱮ, ᱢᱮᱛᱟᱜ ᱢᱮ ᱦᱚᱲ ᱴᱷᱮᱱ ᱩᱫᱩᱜᱚᱜ ᱞᱟᱹᱜᱤᱫ ᱛᱮ, ᱥᱮ ᱢᱮᱛᱟᱜ ᱢᱮ ᱢᱤᱫᱴᱮᱱ ᱧᱩᱛᱩᱢ ᱦᱟᱞᱟᱝ ᱡᱚᱝ ᱞᱟᱹᱜᱤᱫ ᱛᱮ ᱡᱩᱫᱤ ᱡᱟᱦᱟᱱᱟᱜ ᱵᱚᱱ ᱠᱷᱚᱡᱚᱜ ᱠᱟᱱ ᱠᱷᱟᱱ, ᱛᱚᱵᱮᱧ ᱢᱮᱛᱟᱣ ᱵᱚᱱᱟ, ᱮ ᱵᱚᱭᱦᱟ ᱟᱨ ᱢᱤᱥᱨᱟ, ᱚᱱᱟ ᱫᱚ ᱥᱟᱹᱨᱤᱜᱮ ᱵᱟᱹᱲᱤᱡ ᱜᱮᱭᱟ᱾ ᱪᱮᱫᱟᱜ ᱡᱮ ᱱᱤᱭᱟᱹ ᱵᱚᱱ ᱦᱩᱫᱤᱥ ᱠᱚᱜ ᱢᱟ ᱡᱮ ᱟᱵᱚᱨᱮᱱ ᱤᱥᱥᱚᱨ ᱵᱟᱵᱟ ᱫᱚ ᱩᱱᱤ ᱡᱤᱱᱤ ᱞᱮᱠᱟᱱᱤᱡ ᱫᱚᱭ ᱵᱟᱝ ᱠᱟᱱᱟ, ᱚᱠᱚᱭ ᱫᱚ ᱢᱤᱫᱴᱮᱱ ᱟᱭᱢᱟ ᱫᱟᱲᱮ ᱦᱚᱭᱛᱳ ᱢᱮᱱᱟᱜ ᱛᱟᱭ, ᱚᱠᱚᱭ ᱫᱚ ᱢᱤᱫᱴᱮᱱ ᱰᱮᱜ ᱰᱮᱱ ᱠᱟᱹᱴᱩᱣᱟᱹ ᱞᱮᱠᱟᱱ ᱟᱨᱮ ᱛᱟᱦᱮᱱ ᱠᱟᱱᱟ᱾ ᱟᱨ ᱵᱚᱱ ᱧᱮᱞ ᱠᱮᱭᱟ ᱡᱮ ᱩᱱᱤ ᱚᱸᱰᱮ ᱠᱷᱚᱱ ᱮ ᱩᱰᱩᱠᱚᱜ ᱨᱮ ᱡᱟᱦᱟᱱᱟᱜ ᱠᱚ ᱠᱚᱭᱮ ᱨᱮ ᱩᱱᱤ ᱫᱚ ᱠᱟᱛᱷᱟ ᱮ ᱮᱢᱚᱜᱚᱜ ᱠᱟᱱᱟ᱾ ᱵᱟᱝ, ᱟᱵᱚᱨᱮᱱ ᱤᱥᱥᱚᱨ ᱵᱟᱵᱟ ᱫᱚ ᱡᱤᱱᱤ ᱫᱚᱭ ᱵᱟᱝ ᱠᱟᱱᱟ᱾ ᱩᱱᱤ ᱫᱚ ᱟᱵᱚᱭ ᱫᱩᱞᱟᱹᱲ ᱟᱠᱟᱫ ᱵᱚᱱᱟ ᱟᱨ ᱚᱱᱟ ᱞᱟᱹᱜᱤᱫ ᱛᱮ ᱩᱱᱤ ᱫᱚ ᱟᱵᱚ ᱞᱟᱹᱜᱤᱫ ᱛᱮ ᱥᱟᱱᱟᱢᱟᱜ ᱮ ᱪᱤᱠᱟᱭᱟ᱾ ᱟᱨ ᱟᱵᱚᱣᱟᱜ ᱠᱚᱭ ᱡᱚᱝ ᱮ ᱟᱸᱡᱚᱢᱟ, ᱟᱵᱚᱣᱟᱜ ᱵᱤᱥᱣᱟᱹᱥ ᱪᱮᱛᱟᱱ ᱨᱮ ᱩᱱᱤ ᱠᱟᱹᱢᱤᱭᱟ, ᱢᱮᱱᱠᱷᱟᱱ ᱚᱱᱟ ᱵᱤᱥᱣᱟᱹᱥ ᱥᱮ ᱚᱱᱟ ᱠᱚᱭ ᱫᱚ ᱡᱟᱛᱮ ᱥᱚᱴᱷᱤᱠᱟᱜ ᱦᱩᱭᱩᱜ ᱥᱮ ᱠᱷᱟᱹᱴᱤᱭᱟᱜ ᱦᱩᱭᱩᱜ, ᱟᱨ ᱚᱱᱟᱛᱮ ᱡᱟᱛᱮ ᱢᱤᱫᱴᱮᱱ ᱢᱚᱡᱟᱜ ᱦᱩᱭᱩᱜ ᱥᱮ ᱤᱥᱥᱚᱨᱟᱜ ᱢᱟᱱ ᱡᱟᱛᱮ ᱦᱩᱭᱩᱜ ᱛᱟᱭ, ᱚᱱᱠᱟᱱᱟᱜ ᱡᱩᱫᱤ ᱦᱩᱭᱩᱜ ᱠᱟᱱ ᱠᱷᱟᱡ, ᱛᱚᱵᱮ ᱡᱟᱹᱨᱩᱲ ᱜᱮ ᱤᱥᱥᱚᱨ ᱵᱟᱵᱟ ᱫᱚ ᱚᱱᱟ ᱠᱚᱭ ᱡᱚᱝ ᱮ ᱟᱸᱡᱚᱢ ᱛᱟᱵᱚᱱᱟ ᱟᱨ ᱚᱱᱠᱟ ᱞᱮᱠᱟᱛᱮ ᱩᱱᱤ ᱜᱚᱲᱚ ᱟᱵᱚᱱᱟ᱾ ᱟᱫᱚ ᱫᱮᱞᱟ, ᱱᱤᱛᱚᱜ ᱚᱱᱟ ᱫᱚᱥᱟᱨᱟᱜ ᱵᱚᱱ ᱧᱮᱞ ᱠᱟᱜ ᱞᱮᱜᱮ, ᱚᱱᱟ ᱫᱚ ᱦᱩᱭᱩᱜ ᱠᱟᱱᱟ ᱡᱮ ᱵᱤᱥᱣᱟᱹᱥ ᱨᱮᱱᱟᱜ ᱫᱟᱲᱮ᱾ ᱵᱤᱥᱣᱟᱹᱥ ᱨᱮᱱᱟᱜ ᱫᱟᱲᱮ᱾ ᱥᱟᱹᱨᱤᱜᱮ, ᱡᱩᱫᱤ ᱵᱚᱱ ᱧᱮᱞ ᱞᱮᱠᱷᱟᱱ, ᱛᱤᱦᱤᱧ ᱨᱮᱭᱟᱜ ᱱᱤᱭᱟᱹ ᱯᱟᱴ ᱨᱮ ᱵᱚᱱ ᱧᱮᱞ ᱠᱮᱫᱟ, ᱱᱩᱭ ᱢᱟᱹᱭᱡᱤᱣ ᱚᱠᱚᱭ ᱫᱚ ᱱᱤᱭᱟᱹ ᱯᱚᱨᱫᱷᱚᱞ ᱨᱩᱣᱟᱹ ᱧᱟᱢ ᱠᱟᱫᱮ ᱛᱟᱦᱮᱱ, ᱵᱟᱵᱚᱱ ᱵᱟᱰᱟᱭᱟ ᱩᱱᱤ ᱱᱤᱭᱟᱹ 12 ᱵᱚᱪᱷᱚᱨ ᱠᱷᱚᱱ ᱱᱤᱭᱟᱹ ᱨᱩᱣᱟᱹ, ᱱᱤᱭᱟᱹ ᱢᱩᱥᱠᱤᱞᱟᱜ ᱨᱮᱭ ᱛᱟᱦᱮᱸ ᱠᱟᱱᱟ᱾ ᱚᱠᱚᱭ ᱦᱚᱲ ᱴᱷᱮᱡ ᱮ ᱪᱟᱞᱟᱣ ᱫᱟᱲᱮᱭᱟᱜ ᱠᱟᱱ ᱛᱟᱦᱮᱱᱟ ᱥᱮ ᱵᱟᱝ, ᱱᱤᱭᱟᱹ ᱵᱟᱵᱚᱱ ᱵᱟᱰᱟᱭᱟ᱾ ᱢᱮᱱᱠᱷᱟᱱ ᱥᱟᱹᱨᱤᱜᱮ ᱟᱹᱰᱤ ᱢᱩᱥᱠᱤᱞ ᱟᱱᱟᱜ ᱢᱤᱫᱴᱮᱱ ᱚᱠᱛᱮ ᱨᱮᱭ ᱛᱟᱦᱮᱸ ᱠᱟᱱᱟ᱾ ᱟᱨ ᱩᱱᱤ ᱴᱷᱮᱱ ᱦᱩᱭ ᱫᱟᱲᱮᱭᱟᱜᱼᱟ ᱚᱱᱟ ᱫᱟᱲᱮ ᱦᱚᱸ ᱪᱟᱵᱟᱣ ᱟᱠᱟᱱ ᱛᱟᱦᱮᱱ ᱛᱟᱭᱟ᱾ ᱪᱮᱫᱟᱜ ᱡᱮ ᱱᱤᱭᱟᱹ ᱯᱚᱨᱫᱷᱚᱞ ᱨᱩᱣᱟᱹ ᱚᱠᱟ ᱠᱚ ᱢᱮᱛᱟᱜ ᱠᱟᱱ, ᱠᱚ ᱢᱮᱱᱟ ᱱᱤᱭᱟᱹ ᱫᱚ ᱢᱟᱭᱟᱢ ᱡᱚᱨᱚᱜ ᱨᱮᱭᱟᱜ ᱢᱤᱫᱴᱮᱱ ᱨᱩᱣᱟᱹ ᱠᱟᱱᱟ᱾ ᱥᱟᱹᱨᱤᱜᱮ ᱦᱚᱲᱢᱚ ᱠᱷᱚᱱ ᱡᱩᱫᱤ ᱥᱟᱱᱟᱢ ᱢᱟᱭᱟᱢ ᱪᱟᱵᱟ ᱞᱮᱱᱠᱷᱟᱱ ᱫᱚ ᱢᱤᱫᱴᱮᱱ ᱦᱚᱲ ᱫᱚᱭ ᱱᱤᱡᱳᱨ ᱪᱟᱵᱟᱜᱼᱟ, ᱢᱮᱛᱟᱜ ᱢᱮ ᱦᱚᱲᱢᱚ ᱨᱮ ᱫᱟᱲᱮ ᱵᱟᱝ ᱛᱟᱦᱮᱱ ᱛᱟᱭᱟ᱾ ᱢᱮᱱᱠᱷᱟᱱ ᱱᱚᱰᱮ ᱵᱚᱱ ᱧᱮᱞ ᱫᱟ, ᱱᱩᱭ ᱢᱟᱹᱭᱡᱤᱣ ᱚᱠᱚᱭ ᱫᱚ ᱱᱤᱭᱟᱹ ᱨᱩᱣᱟᱹ ᱧᱟᱢ ᱠᱟᱫᱮᱭᱟ, ᱢᱮᱱᱠᱷᱟᱱ ᱮᱱ ᱨᱮᱦᱚᱸ ᱩᱱᱤ ᱫᱚ ᱢᱚᱱ ᱥᱮᱫ ᱛᱮᱭ ᱵᱤᱥᱣᱟᱹᱥ ᱱᱟ ᱟᱨ ᱚᱱᱟ ᱫᱟᱲᱮ ᱟᱨᱡᱟᱹᱣ ᱟᱱᱟᱜᱼᱟ ᱟᱨᱮ ᱪᱮᱥᱴᱟ ᱠᱮᱫᱟ ᱢᱩᱪᱟᱹᱫ ᱞᱮᱠᱟ᱾ ᱟᱨᱮ ᱢᱮᱱ ᱠᱮᱫᱟ ᱡᱮ, "ᱵᱟᱝ, ᱤᱧ ᱫᱚ ᱩᱱᱤ ᱡᱤᱥᱩ ᱢᱟᱹᱥᱤᱭᱟᱜ ᱚᱱᱟ ᱠᱤᱪᱨᱤᱡ ᱤᱧ ᱡᱚᱴᱮᱫ ᱛᱟᱭᱟ᱾" ᱩᱱᱤ ᱫᱚᱭ ᱯᱟᱹᱛᱭᱟᱹᱣ ᱱᱟ ᱯᱩᱨᱟᱹ ᱢᱚᱱ ᱛᱮ ᱟᱨ ᱥᱟᱱᱟᱢ ᱚᱱᱛᱚᱨ ᱛᱮ, ᱟᱨ ᱚᱱᱠᱟ ᱞᱮᱠᱟᱛᱮ ᱩᱱᱤ ᱫᱚ ᱚᱱᱟ ᱟᱭᱟᱜ ᱫᱟᱲᱮ ᱛᱤᱱᱟᱹᱜ ᱜᱟᱱ ᱛᱟᱦᱮᱸ ᱠᱟᱱ ᱛᱟᱭ, ᱚᱱᱟ ᱥᱟᱱᱟᱢ ᱫᱟᱲᱮ ᱛᱮ ᱩᱱᱤ ᱫᱚᱭ ᱠᱩᱨᱩᱢᱩᱴᱩ ᱠᱮᱫᱟ ᱡᱤᱥᱩ ᱢᱟᱹᱥᱤᱭᱟᱜ ᱡᱟᱛᱮ ᱚᱱᱟ ᱟᱧᱪᱟᱨᱮ ᱡᱚᱴᱮᱫ ᱧᱟᱢ ᱛᱟᱭ, ᱡᱟᱛᱮ ᱩᱱᱤ ᱫᱚᱭ ᱵᱤᱥᱩᱜᱚᱜ᱾ ᱚᱱᱟ ᱟᱥ ᱱᱤᱭᱟᱹᱛᱮ ᱩᱱᱤ ᱫᱚ ᱡᱤᱥᱩ ᱢᱟᱹᱥᱤ ᱛᱟᱭᱱᱚᱢ ᱨᱮᱭ ᱪᱟᱞᱟᱣᱱᱟ᱾ ᱟᱨ ᱚᱱᱠᱟ ᱞᱮᱠᱟᱛᱮ ᱵᱚᱱ ᱧᱮᱞ ᱠᱮᱭᱟ, ᱥᱟᱹᱨᱤᱜᱮ ᱩᱱᱤ ᱫᱚ ᱡᱤᱥᱩ ᱢᱟᱹᱥᱤᱭᱟᱜ ᱚᱱᱟ ᱟᱧᱪᱟᱨ ᱛᱤᱱᱨᱮᱭ ᱡᱚᱴᱮᱫ ᱛᱤᱭᱟᱹᱜ ᱠᱮᱫᱟ, ᱚᱱᱟ ᱠᱤᱪᱨᱤᱡ ᱛᱤᱱᱨᱮᱭ ᱡᱚᱴᱮᱫ ᱛᱤᱭᱟᱹᱜ ᱠᱮᱫᱟ, ᱩᱱᱤ ᱫᱚᱭ ᱵᱤᱥ ᱱᱟ᱾ ᱩᱱᱤ ᱫᱚᱭ ᱵᱤᱥ ᱱᱟ᱾ ᱩᱱᱤᱭᱟᱜ ᱚᱱᱟ 12 ᱵᱚᱪᱷᱚᱨ ᱠᱷᱚᱱ ᱚᱠᱟ ᱢᱩᱥᱠᱤᱞᱟᱜ ᱨᱮ ᱛᱟᱦᱮᱸ ᱠᱟᱱ, ᱚᱠᱟ ᱠᱚᱥᱴᱚ ᱨᱮ ᱛᱟᱦᱮᱸ ᱠᱟᱱ, ᱚᱠᱟ ᱦᱟᱨᱚᱱ ᱨᱮ ᱛᱟᱦᱮᱸ ᱠᱟᱱ, ᱚᱱᱟ ᱠᱷᱚᱱ ᱩᱱᱤ ᱫᱚᱭ ᱟᱦᱥᱟᱱ ᱱᱟ᱾ ᱥᱟᱹᱨᱤᱜᱮ ᱟᱨᱦᱚᱸ ᱚᱱᱠᱟᱜᱮ ᱢᱤᱫᱴᱮᱱ ᱯᱷᱮᱱ ᱠᱟᱛᱷᱟ ᱫᱚ ᱵᱟᱝ, ᱢᱤᱫᱴᱮᱱ ᱵᱤᱥᱮᱥ ᱠᱟᱛᱷᱟ ᱵᱚᱱ ᱧᱮᱞ ᱞᱮᱠᱷᱟᱱ, ᱚᱠᱟ ᱫᱚ ᱦᱩᱭᱩᱜ ᱠᱟᱱᱟ ᱯᱟᱹᱦᱤᱞ ᱥᱟᱢᱩᱭᱮᱞ, ᱦᱮᱸ, ᱯᱟᱹᱦᱤᱞ ᱥᱟᱢᱩᱭᱮᱞ ᱨᱮᱭᱟᱜ 17 ᱠᱟᱹᱞᱤ ᱨᱮᱵᱚᱱ ᱧᱮᱞ ᱞᱮᱠᱷᱟᱱ, ᱱᱚᱰᱮ ᱵᱚᱱ ᱧᱮᱞ ᱠᱮᱭᱟ ᱫᱟᱹᱣᱩᱫᱟᱜ ᱠᱟᱹᱦᱱᱤ᱾ ᱯᱟᱹᱦᱤᱞ ᱥᱟᱢᱩᱭᱮᱞ ᱨᱮᱱᱟᱜ 17 ᱦᱟᱹᱴᱤᱧ ᱨᱮᱵᱚᱱ ᱧᱮᱞ ᱞᱮᱠᱷᱟᱱ, ᱵᱤᱥᱮᱥ ᱠᱟᱭᱛᱮ ᱱᱩᱭ ᱫᱟᱹᱣᱩᱫᱟᱜ ᱠᱟᱹᱦᱱᱤ ᱵᱚᱱ ᱧᱮᱞ ᱫᱟᱲᱮᱭᱟᱜᱼᱟ᱾ ᱢᱮᱛᱟᱜ ᱢᱮ, ᱱᱚᱰᱮ ᱵᱚᱱ ᱧᱮᱞ ᱠᱮᱭᱟ, ᱱᱩᱭ ᱚᱠᱚᱭ ᱫᱟᱹᱣᱩᱫ ᱮ ᱛᱟᱦᱮᱸ ᱠᱟᱱ, ᱱᱩᱭ ᱫᱚ ᱢᱤᱫᱴᱮᱱ ᱜᱩᱯᱤᱭᱤᱡ ᱜᱤᱫᱽᱨᱟᱹᱭ ᱛᱟᱦᱮᱸ ᱠᱟᱱᱟ᱾ ᱩᱱᱤ ᱫᱚ ᱵᱷᱤᱰᱤ ᱠᱚᱭ ᱜᱩᱯᱟᱹᱭ ᱵᱟᱲᱟᱭᱮᱫ ᱠᱚ ᱛᱟᱦᱮᱱᱚᱜᱼᱟ᱾ ᱟᱫᱚ ᱱᱚᱰᱮ ᱵᱚᱱ ᱧᱮᱞ ᱠᱮᱭᱟ, ᱛᱤᱱᱨᱮ ᱱᱩᱭ ᱫᱟᱹᱣᱩᱫ ᱚᱱᱟ ᱤᱥᱨᱟᱭᱮᱞ ᱟᱨ ᱯᱟᱞᱮᱥᱴᱤᱱ ᱠᱚᱣᱟᱜ ᱢᱤᱫᱴᱮᱱ ᱞᱟᱹᱲᱦᱟᱹᱭ ᱛᱤᱱᱨᱮ ᱮᱦᱚᱵ ᱟᱠᱟᱱ ᱛᱟᱦᱮᱱᱟ, ᱟᱨ ᱩᱱ ᱥᱚᱢᱚᱭ ᱱᱩᱭ ᱫᱟᱹᱣᱩᱫ ᱫᱚ ᱚᱱᱟ ᱞᱟᱹᱲᱦᱟᱹᱭ ᱴᱷᱮᱱ ᱟᱡᱨᱮᱱ ᱵᱚᱭᱦᱟ ᱠᱚᱠᱚ ᱪᱟᱞᱟᱣ ᱟᱠᱟᱱ ᱛᱟᱦᱮᱱ ᱞᱟᱹᱲᱦᱟᱹᱭ ᱞᱟᱹᱜᱤᱫ ᱛᱮ, ᱚᱱᱟ ᱧᱮᱧᱮᱞᱮ ᱪᱟᱞᱟᱣᱱᱟ᱾ ᱢᱮᱛᱟᱜ ᱢᱮ, ᱟᱡ ᱵᱟᱵᱟᱭ ᱠᱩᱞ ᱞᱮᱫᱮᱭᱟ ᱡᱮ ᱪᱮᱫ ᱞᱮᱠᱟ ᱢᱮᱱᱟᱜ ᱠᱚᱣᱟ, ᱫᱩ ᱪᱟᱞᱟᱣ ᱠᱟᱛᱮ ᱚᱱᱟ ᱵᱟᱰᱟᱭ ᱟᱹᱜᱩᱭ ᱢᱮ ᱟᱨ ᱚᱱᱟ ᱠᱷᱚᱵᱚᱨ ᱞᱟᱹᱭᱟᱹᱧ ᱢᱮ᱾ ᱚᱱᱟ ᱧᱮᱧᱮᱞᱮ ᱠᱩᱞ ᱞᱮᱫᱮᱭᱟ᱾ ᱚᱸᱰᱮ ᱵᱚᱱ ᱧᱮᱞ ᱞᱮᱠᱷᱟᱱ ᱡᱮ ᱯᱚᱞᱮᱥᱴᱤᱭᱟᱱ ᱥᱮᱫ ᱠᱷᱚᱱ ᱩᱱᱤ ᱢᱟᱨᱟᱝ ᱢᱤᱫᱴᱮᱱ ᱜᱚᱞᱤᱭᱟᱛ ᱮ ᱛᱟᱦᱮᱸ ᱠᱟᱱᱟ, ᱚᱠᱚᱭ ᱫᱚ ᱥᱟᱹᱨᱤᱜᱮ ᱟᱹᱰᱤ ᱢᱟᱨᱟᱝ ᱢᱤᱫᱴᱮᱱ ᱫᱟᱲᱮᱭᱟᱱ ᱦᱚᱲᱮ ᱛᱟᱦᱮᱸ ᱠᱟᱱ᱾ ᱟᱨ ᱥᱟᱹᱨᱤᱜᱮ ᱩᱥᱩᱞ ᱛᱮᱦᱚᱸ, ᱩᱥᱟᱨ ᱛᱮᱦᱚᱸ, ᱟᱨ ᱟᱭᱟᱜ ᱚᱠᱟ ᱟᱜᱼᱥᱟᱨ ᱠᱚ ᱥᱮ ᱢᱮᱛᱟᱜ ᱢᱮ ᱟᱭᱟᱜ ᱚᱠᱟ ᱛᱟᱨᱣᱟᱲᱤ ᱠᱚ ᱛᱟᱦᱮᱸ ᱠᱟᱱ ᱛᱟᱭ ᱟᱨ ᱰᱷᱟᱞ ᱠᱚ ᱛᱟᱦᱮᱸ ᱠᱟᱱ ᱛᱟᱭ, ᱚᱱᱟ ᱠᱚᱫᱚ ᱥᱟᱹᱨᱤᱜᱮ ᱟᱹᱰᱤ ᱢᱟᱨᱟᱝ ᱜᱮ ᱛᱟᱦᱮᱸ ᱠᱟᱱ ᱛᱟᱭᱟ᱾ ᱟᱨ ᱱᱤᱭᱟᱹ ᱠᱚᱛᱮ ᱩᱱᱤ ᱫᱚ ᱟᱹᱰᱤ ᱜᱚᱣᱨᱚᱵᱚᱜ ᱠᱟᱱ ᱛᱟᱦᱮᱱᱟ, ᱥᱮ ᱢᱮᱛᱟᱜ ᱢᱮ ᱦᱚᱲ ᱴᱷᱮᱱ ᱠᱷᱚᱱ ᱢᱤᱫᱴᱮᱱ ᱢᱟᱨᱟᱝ ᱧᱩᱛᱩᱢ ᱧᱟᱢ ᱥᱟᱱᱟᱭᱮᱫᱮ ᱠᱟᱱ ᱛᱟᱦᱮᱱᱚᱜᱼᱟ, ᱥᱮ ᱢᱮᱛᱟᱜ ᱢᱮ ᱟᱭᱟᱜ ᱫᱟᱲᱮ ᱪᱮᱛᱟᱱ ᱨᱮ ᱱᱩᱭ ᱫᱚ ᱟᱹᱰᱤ ᱜᱚᱨᱚᱵᱚᱜ ᱠᱟᱱ ᱛᱟᱦᱮᱱᱟ, ᱢᱤᱫᱴᱮᱱ ᱵᱷᱚᱨᱥᱟ ᱛᱟᱦᱮᱸ ᱠᱟᱱ ᱛᱟᱭᱟ᱾ ᱢᱮᱱᱠᱷᱟᱱ ᱱᱚᱰᱮ ᱵᱚᱱ ᱧᱮᱞ ᱠᱮᱭᱟ, ᱯᱟᱹᱦᱤᱞ ᱥᱟᱢᱩᱭᱮᱞ ᱨᱮᱭᱟᱜ ᱱᱤᱭᱟᱹ 17 ᱦᱟᱹᱴᱤᱧ ᱨᱮ ᱱᱚᱰᱮ ᱵᱚᱱ ᱧᱮᱞᱟ ᱡᱮ ᱱᱩᱭ ᱫᱟᱹᱣᱩᱫ ᱫᱚ ᱮᱠᱮᱱ ᱩᱱᱤ ᱡᱤᱣᱮᱫ ᱤᱥᱥᱚᱨ ᱨᱮᱭ ᱵᱷᱚᱨᱥᱟᱣ ᱟᱠᱟᱱ ᱛᱟᱦᱮᱱ ᱨᱮ, ᱩᱱᱤ ᱫᱚ ᱚᱸᱰᱮ ᱪᱟᱞᱟᱣ ᱠᱟᱛᱮ ᱱᱩᱭ ᱜᱚᱞᱤᱭᱟᱛ ᱥᱟᱶᱛᱮᱭ ᱞᱟᱹᱲᱦᱟᱹᱭᱱᱟ᱾ ᱢᱮᱛᱟᱜ ᱢᱮ, ᱩᱱᱤ ᱫᱚᱭ ᱵᱷᱚᱨᱥᱟᱭᱱᱟ, ᱩᱱᱤ ᱫᱚᱭ ᱵᱤᱥᱣᱟᱹᱥᱱᱟ, ᱩᱱᱤ ᱫᱚᱭ ᱵᱤᱥᱣᱟᱹᱥᱱᱟ ᱡᱮ ᱩᱱᱤ ᱡᱤᱣᱮᱫ ᱤᱥᱥᱚᱨ ᱵᱟᱵᱟ ᱱᱩᱭᱮ ᱜᱚᱲᱚᱣᱟᱭᱟ᱾ ᱢᱮᱛᱟᱜ ᱢᱮ, ᱫᱟᱹᱣᱩᱫ ᱮ ᱜᱚᱲᱚᱣᱟᱭᱟ᱾ ᱫᱟᱹᱣᱩᱫ ᱫᱚ ᱩᱱ ᱥᱚᱢᱚᱭ ᱮᱠᱮᱱ ᱢᱤᱫᱴᱮᱱ ᱰᱮᱜ ᱰᱮᱱ ᱜᱤᱫᱽᱨᱟᱹ ᱜᱮᱭ ᱛᱟᱦᱮᱸ ᱠᱟᱱᱟ, ᱚᱠᱚᱭ ᱫᱚ ᱞᱟᱹᱲᱦᱟᱹᱭ ᱦᱚᱸ ᱵᱟᱭ ᱵᱟᱰᱟᱭ, ᱥᱮ ᱪᱮᱫ ᱞᱮᱠᱟ ᱠᱟᱛᱮ ᱞᱟᱹᱲᱦᱟᱹᱭ ᱦᱩᱭᱩᱜᱼᱟ ᱚᱱᱟ ᱠᱚᱦᱚᱸ ᱵᱟᱭ ᱵᱟᱰᱟᱭ ᱠᱟᱱ ᱛᱟᱦᱮᱱᱟ᱾ ᱢᱮᱱᱠᱷᱟᱱ ᱤᱥᱥᱚᱨ ᱵᱟᱵᱟ ᱱᱩᱭ ᱠᱟᱹᱴᱤᱡ ᱜᱤᱫᱽᱨᱟᱹ, ᱱᱩᱭ ᱫᱟᱹᱣᱩᱫ ᱫᱚᱭ ᱜᱚᱲᱚᱣᱟᱫᱮᱭᱟ᱾ ᱟᱨ ᱵᱚᱱ ᱧᱮᱞ ᱠᱮᱭᱟ ᱚᱱᱟ ᱞᱟᱹᱲᱦᱟᱹᱭ ᱨᱮᱭᱟᱜ ᱢᱚᱭᱫᱟᱱ ᱨᱮ ᱤᱥᱥᱚᱨ ᱫᱚ ᱱᱩᱭ ᱫᱟᱹᱣᱩᱫ ᱮ ᱜᱚᱲᱚ ᱟᱫᱮ ᱛᱮ ᱩᱱᱤ ᱜᱚᱞᱤᱭᱟᱛ ᱨᱮᱭᱟᱜ ᱵᱚᱦᱚᱜ ᱮ ᱜᱮᱫ ᱠᱮᱫ ᱛᱟᱭᱟ, ᱩᱱᱤ ᱵᱷᱤᱸᱫᱟᱹᱲ ᱠᱮᱫᱮᱭᱟ᱾ ᱟᱨ ᱚᱱᱠᱟ ᱞᱮᱠᱟᱛᱮ ᱥᱟᱹᱨᱤᱜᱮ ᱤᱥᱥᱚᱨᱟᱜ ᱚᱱᱟ ᱢᱟᱨᱟᱝ ᱫᱟᱭᱟ, ᱢᱟᱨᱟᱝ ᱫᱟᱲᱮ ᱥᱚᱫᱚᱨ ᱮᱱᱟ ᱱᱩᱭ ᱫᱟᱹᱣᱩᱫ ᱦᱚᱛᱮᱛᱮ᱾ ᱥᱟᱹᱨᱤᱜᱮ ᱟᱵᱚᱣᱟᱜ ᱡᱤᱭᱚᱱ ᱨᱮᱦᱚᱸ ᱟᱭᱢᱟ ᱚᱠᱛᱮ ᱨᱮ ᱛᱤᱱ ᱥᱚᱢᱚᱭ ᱟᱵᱚ ᱱᱚᱝᱠᱟᱱᱟᱜ ᱢᱤᱫᱴᱮᱱ ᱢᱩᱥᱠᱤᱞᱟᱜ ᱠᱚ ᱡᱩᱫᱤ ᱦᱤᱡᱩᱜ ᱠᱟᱱ ᱠᱷᱟᱱ, ᱡᱩᱫᱤ ᱢᱤᱫᱴᱮᱱ ᱢᱟᱨᱟᱝ ᱢᱩᱥᱠᱤᱞᱟᱜ ᱟᱵᱚᱣᱟᱜ ᱜᱷᱟᱨᱚᱸᱡᱽ ᱨᱮ ᱥᱮ ᱟᱵᱚᱣᱟᱜ ᱠᱟᱹᱢᱤ ᱠᱚᱨᱮ ᱥᱮ ᱟᱵᱚᱣᱟᱜ ᱰᱟᱦᱟᱨ ᱨᱮ ᱦᱤᱡᱩᱜ ᱠᱟᱱ ᱠᱷᱟᱱ, ᱟᱵᱚ ᱡᱩᱫᱤ ᱩᱱᱤ ᱤᱥᱥᱚᱨ ᱵᱟᱵᱟ ᱨᱮᱵᱚᱱ ᱵᱚᱨᱥᱟᱜ ᱠᱟᱱ ᱠᱷᱟᱱ, ᱟᱵᱚ ᱡᱩᱫᱤ ᱩᱱᱤ ᱨᱮᱜᱮ ᱟᱵᱚᱣᱟᱜ ᱯᱟᱹᱛᱭᱟᱹᱣ ᱵᱚᱱ ᱫᱚᱦᱚᱭᱮᱫ ᱠᱟᱱ ᱠᱷᱟᱱ, ᱟᱵᱚ ᱡᱩᱫᱤ ᱩᱱᱤ ᱨᱮᱵᱚᱱ ᱵᱤᱥᱣᱟᱹᱥᱚᱜ ᱠᱟᱱ ᱠᱷᱟᱱ, ᱥᱟᱹᱨᱤᱜᱮ ᱱᱩᱭ ᱫᱟᱹᱣᱩᱫ ᱪᱮᱫ ᱞᱮᱠᱟ ᱢᱤᱫᱴᱮᱱ ᱢᱟᱨᱟᱝ ᱜᱚᱞᱤᱭᱟᱛᱮ ᱦᱟᱨᱟᱣ ᱠᱮᱫᱮᱭᱟ, ᱢᱟᱨᱟᱝ ᱜᱚᱞᱤᱭᱟᱛ ᱪᱮᱛᱟᱱ ᱨᱮ ᱟᱡ ᱮ ᱡᱤᱛᱟᱹᱣ ᱮᱱᱟ, ᱚᱱᱠᱟᱜᱮ ᱟᱵᱚ ᱦᱚᱸ ᱟᱵᱚᱣᱟᱜ ᱥᱟᱢᱟᱝ ᱨᱮ ᱡᱩᱫᱤ ᱢᱟᱨᱟᱝ ᱢᱟᱨᱟᱝ ᱢᱩᱥᱠᱤᱞ ᱟᱱᱟᱜ ᱦᱚᱸ ᱦᱤᱡᱩᱜ ᱠᱷᱟᱡ, ᱥᱮ ᱢᱟᱨᱟᱝ ᱢᱟᱨᱟᱝ ᱚᱱᱠᱟᱱᱟᱜ ᱵᱟᱹᱲᱤᱡ ᱟᱜ ᱡᱟᱦᱟᱱᱟᱜ ᱦᱤᱡᱩᱜ ᱠᱷᱟᱱ ᱦᱚᱸ, ᱤᱥᱥᱚᱨ ᱵᱟᱵᱟ ᱫᱚ ᱟᱵᱚᱭ ᱜᱚᱲᱚ ᱟᱵᱚᱱᱟ ᱟᱨ ᱚᱱᱟ ᱢᱩᱥᱠᱤᱞᱟᱜ ᱫᱚᱥᱟ ᱠᱷᱚᱱ ᱩᱱᱤ ᱫᱚᱭ ᱥᱟᱦᱟᱲ ᱵᱚᱱᱟ ᱟᱨ ᱚᱱᱠᱟᱱ ᱢᱟᱨᱟᱝ ᱢᱟᱨᱟᱝ ᱵᱟᱹᱲᱤᱡ ᱫᱚᱥᱟ ᱠᱷᱚᱱ ᱦᱚᱸ ᱩᱱᱤ ᱫᱚ ᱢᱚᱡᱽ ᱥᱮᱫ ᱮ ᱨᱩᱣᱟᱹᱲ ᱟᱹᱜᱩ ᱵᱚᱱᱟ᱾ ᱟᱫᱚ ᱚᱱᱟ ᱞᱟᱹᱜᱤᱫ ᱛᱮ ᱡᱟᱹᱨᱩᱲ ᱜᱮᱭᱟ ᱡᱮ ᱩᱱᱤ ᱤᱥᱥᱚᱨ ᱪᱮᱛᱟᱱ ᱨᱮ ᱢᱤᱫᱴᱮᱱ ᱵᱤᱥᱣᱟᱹᱥ ᱥᱟᱞᱟᱜ ᱛᱮᱵᱚᱱ ᱛᱟᱦᱮᱱ᱾ ᱟᱨ ᱩᱱᱤ ᱨᱮ ᱵᱤᱥᱣᱟᱹᱥ ᱞᱮᱠᱟᱛᱮ ᱵᱚᱱ ᱟᱵᱚᱣᱟᱜ ᱡᱤᱭᱚᱱ ᱵᱚᱱ ᱵᱤᱛᱟᱣ ᱛᱟᱵᱚᱱ, ᱟᱵᱚᱣᱟᱜ ᱡᱤᱭᱚᱱ ᱵᱚᱱ ᱠᱷᱮᱢᱟᱣ ᱛᱟᱵᱚᱱ᱾ ᱟᱫᱚ ᱫᱮᱞᱟ ᱱᱤᱛᱚᱜ ᱟᱨᱦᱚᱸ ᱚᱱᱟ ᱛᱮᱥᱟᱨᱟᱜ ᱵᱚᱱ ᱧᱮᱞ ᱠᱟᱜ ᱞᱟᱹᱜᱤᱫ᱾ ᱟᱨ ᱚᱱᱟ ᱫᱚ ᱦᱩᱭᱩᱜ ᱠᱟᱱᱟ ᱡᱮ ᱤᱥᱥᱚᱨ ᱫᱚ ᱵᱤᱥᱣᱟᱹᱥ ᱨᱮᱭᱟᱜ ᱠᱚᱫᱚᱨᱮ ᱫᱚᱦᱚᱭᱟ᱾ ᱤᱥᱥᱚᱨ ᱵᱟᱵᱟ ᱫᱚ ᱟᱵᱚᱣᱟᱜ ᱵᱤᱥᱣᱟᱹᱥ ᱨᱮᱱᱟᱜ ᱠᱚᱫᱚᱨᱮ ᱫᱚᱦᱚᱭᱟ᱾ ᱥᱟᱹᱨᱤᱜᱮ, ᱱᱚᱰᱮ ᱵᱚᱱ ᱧᱮᱞ ᱞᱮᱠᱷᱟᱱ ᱱᱩᱭ ᱢᱟᱹᱭᱡᱤᱣ, ᱛᱤᱦᱤᱧ ᱨᱮᱭᱟᱜ ᱚᱠᱟ ᱯᱟᱴ ᱨᱮ ᱵᱚᱱ ᱧᱮᱞ ᱞᱮᱠᱷᱟᱱ ᱱᱩᱭ ᱚᱠᱚᱭ ᱢᱟᱹᱭᱡᱤᱣ ᱠᱟᱱᱮ, ᱱᱩᱭ ᱢᱟᱹᱭᱡᱤᱣ ᱫᱚ ᱥᱟᱹᱨᱤᱜᱮ ᱟᱹᱰᱤ ᱢᱤᱫᱴᱮᱱ ᱢᱩᱥᱠᱤᱞᱟᱜ ᱫᱚᱥᱟ ᱨᱮ ᱛᱟᱦᱮᱸ ᱠᱟᱱᱟ᱾ ᱟᱨ ᱱᱤᱭᱟᱹ ᱢᱩᱥᱠᱤᱞᱟᱜ ᱫᱚᱥᱟ ᱨᱮ ᱱᱩᱭ ᱥᱟᱶᱛᱮ ᱚᱠᱚᱭ ᱜᱮ ᱵᱟᱠᱚ ᱛᱟᱦᱮᱸ ᱠᱟᱱᱟ᱾ ᱵᱚᱱ ᱧᱮᱞ ᱞᱮᱠᱷᱟᱱ ᱚᱠᱚᱭ ᱰᱟᱠᱛᱟᱨ ᱱᱩᱭ ᱴᱷᱮᱱ ᱠᱷᱚᱱ ᱴᱟᱠᱟ ᱯᱚᱭᱥᱟ ᱠᱚ ᱦᱟᱛᱟᱣ ᱞᱮ, ᱱᱩᱭ ᱵᱤᱥ ᱨᱮᱭᱟᱜ ᱠᱚ ᱠᱩᱨᱩᱢᱩᱴᱩ ᱞᱮ, ᱢᱮᱱᱠᱷᱟᱱ ᱵᱟᱠᱚ ᱵᱤᱥ ᱫᱟᱲᱮᱣᱟᱫᱮ᱾ ᱴᱟᱠᱟ ᱯᱚᱭᱥᱟ ᱪᱟᱵᱟᱭᱮᱱ ᱠᱷᱟᱱ ᱥᱟᱱᱟᱢ ᱦᱚᱲ ᱠᱚ ᱚᱪᱚᱜ ᱪᱟᱵᱟᱭᱮᱱᱟ᱾ ᱦᱩᱭ ᱫᱟᱲᱮᱭᱟᱜᱼᱟ ᱟᱡ ᱨᱮᱱ ᱟᱥᱮ ᱯᱟᱥᱮ ᱨᱮᱱ ᱦᱚᱲ ᱚᱠᱚᱭ ᱛᱷᱚᱲᱟ ᱠᱚ ᱵᱟᱰᱟᱭ ᱧᱟᱢ ᱞᱮᱫ ᱡᱮ ᱱᱩᱭ ᱢᱟᱹᱭᱡᱩ ᱫᱚ ᱱᱚᱝᱠᱟᱱᱟᱜ ᱢᱤᱫᱴᱮᱱ ᱨᱩᱣᱟᱹ ᱨᱮᱭ ᱯᱟᱲᱟᱣ ᱠᱟᱱᱟ, ᱩᱱᱠᱩ ᱦᱚᱸ ᱱᱩᱭ ᱥᱟᱶᱛᱮ ᱢᱤᱫᱴᱮᱱ ᱚᱠᱟᱴᱟᱜ ᱡᱚᱯᱲᱟᱣ ᱛᱟᱦᱮᱸ ᱠᱟᱱ ᱛᱟᱠᱚ, ᱚᱱᱟ ᱦᱚᱸ ᱦᱚᱭᱛᱳ ᱠᱚ ᱛᱚᱯᱟᱜ ᱞᱮᱫᱟ᱾ ᱚᱠᱚᱭ ᱦᱚᱸ ᱱᱩᱭᱟᱜ ᱚᱲᱟᱜ ᱪᱟᱞᱟᱜ ᱵᱟᱠᱚ ᱠᱩᱥᱤᱭᱟᱜ ᱠᱟᱱ ᱛᱟᱦᱮᱱᱚᱜᱼᱟ, ᱪᱮᱫᱟᱜ ᱡᱮ ᱱᱩᱭ ᱢᱟᱹᱭᱡᱩ ᱫᱚ ᱢᱤᱫᱴᱮᱱ ᱵᱟᱹᱲᱤᱡᱟᱜ ᱨᱩᱣᱟᱹ ᱧᱟᱢ ᱠᱟᱫᱮ ᱛᱟᱦᱮᱱᱚᱜᱼᱟ᱾ ᱚᱱᱟ ᱞᱟᱹᱜᱤᱫ ᱛᱮ ᱟᱨ ᱚᱱᱠᱟ ᱞᱮᱠᱟᱛᱮ ᱱᱩᱭ ᱢᱟᱹᱭᱡᱩ ᱫᱚ ᱥᱟᱱᱟᱢ ᱥᱮᱫ ᱛᱮ ᱢᱤᱫᱴᱮᱱ ᱟᱹᱰᱤ ᱵᱟᱹᱲᱤᱡ ᱟᱨ ᱵᱟᱹᱲᱤᱡ ᱫᱚᱥᱟ ᱨᱮ ᱮᱠᱞᱟ ᱜᱮᱭ ᱛᱟᱦᱮᱸ ᱠᱟᱱᱟ᱾ ᱵᱚᱱ ᱧᱮᱞ ᱞᱮᱠᱷᱟᱱ ᱤᱥᱥᱚᱨ ᱵᱟᱵᱟ ᱫᱚ ᱟᱵᱚ ᱥᱟᱱᱟᱢ ᱦᱚᱲᱮ ᱧᱮᱞ ᱧᱟᱢᱮᱫ ᱵᱚᱱᱟ᱾ ᱤᱥᱥᱚᱨ ᱵᱟᱵᱟ ᱫᱚ ᱟᱵᱚ ᱥᱟᱱᱟᱢ ᱦᱚᱲᱟᱜ ᱫᱚᱥᱟᱭ ᱵᱟᱰᱟᱭᱟ᱾ ᱤᱥᱥᱚᱨ ᱵᱟᱵᱟ ᱫᱚ ᱟᱵᱚ ᱥᱟᱱᱟᱢ ᱢᱩᱥᱠᱤᱞ ᱨᱮᱱᱟᱜ ᱫᱚᱥᱟ ᱠᱷᱚᱱ ᱦᱚᱸᱭ ᱩᱰᱩᱠ ᱵᱚᱱᱟ᱾ ᱦᱩᱭ ᱫᱟᱲᱮᱭᱟᱜᱼᱟ ᱟᱵᱚ ᱱᱚᱝᱠᱟ ᱵᱚᱱ ᱦᱩᱫᱤᱥᱚᱜᱼᱟ ᱡᱮ ᱤᱥᱥᱚᱨ ᱵᱟᱵᱟ ᱴᱷᱮᱱ ᱫᱚ ᱟᱭᱢᱟ ᱦᱚᱲ ᱟᱭᱢᱟ ᱞᱮᱠᱟᱱᱟᱜ ᱠᱚᱭ ᱡᱚᱝ, ᱱᱮᱦᱚᱨ ᱩᱱᱤ ᱴᱷᱮᱱ ᱠᱚ ᱥᱚᱫᱚᱨ ᱫᱟ᱾ ᱟᱭᱢᱟ ᱦᱚᱲ ᱟᱭᱢᱟ ᱞᱮᱠᱟᱱᱟᱜ ᱡᱤᱭᱚᱱ ᱛᱤᱱ ᱥᱚᱢᱚᱭ ᱩᱱᱠᱩᱣᱟᱜ ᱛᱟᱦᱮᱱ ᱠᱟᱱᱟ, ᱦᱩᱭ ᱫᱟᱲᱮᱭᱟᱜᱼᱟ ᱢᱚᱡᱟᱜ ᱡᱤᱭᱚᱱ, ᱟᱨ ᱚᱱᱠᱟ ᱞᱮᱠᱟᱛᱮ ᱤᱥᱥᱚᱨ ᱵᱟᱵᱟ ᱫᱷᱚᱱᱭᱚᱵᱟᱫ ᱠᱚ ᱮᱢᱟᱭ ᱠᱟᱱᱟ᱾ ᱦᱩᱭ ᱫᱟᱲᱮᱭᱟᱜᱼᱟ ᱚᱠᱚᱭ ᱫᱚ ᱟᱹᱰᱤ ᱢᱩᱥᱠᱤᱞ ᱨᱮᱱᱟᱜ ᱚᱠᱛᱮ ᱨᱮ ᱢᱮᱱᱟᱜ ᱠᱚᱣᱟ, ᱟᱨ ᱚᱱᱠᱟᱱ ᱡᱟᱭᱜᱟ ᱠᱚᱨᱮ ᱠᱷᱚᱱ ᱵᱟᱧᱪᱟᱣ ᱞᱟᱹᱜᱤᱫ ᱛᱮ ᱤᱥᱥᱚᱨ ᱵᱟᱵᱟ ᱴᱷᱮᱱ ᱠᱚ ᱱᱮᱦᱚᱨ ᱫᱟ᱾ ᱟᱭᱢᱟ ᱦᱚᱲ ᱠᱚ ᱠᱚᱭ ᱡᱚᱝ ᱫᱟ, ᱪᱮᱫ ᱤᱧᱟᱹᱜ ᱠᱚᱭ ᱡᱚᱝ ᱫᱚ ᱟᱸᱡᱚᱢᱚᱜᱼᱟ? ᱪᱮᱫ ᱤᱧᱟᱹᱜ ᱠᱚᱭ ᱡᱚᱝ ᱫᱚ ᱤᱥᱥᱚᱨ ᱵᱟᱵᱟᱭ ᱟᱸᱡᱚᱢᱟ? ᱪᱮᱫ ᱥᱟᱹᱨᱤᱜᱮ ᱤᱧ ᱚᱠᱟᱧ ᱠᱚᱭᱮᱫ ᱠᱟᱱ, ᱚᱱᱟ ᱨᱮᱭᱟᱜ ᱩᱛᱛᱚᱨ ᱛᱮᱫ ᱫᱚ ᱥᱮ ᱨᱚᱲ ᱨᱩᱣᱟᱹᱲ ᱛᱮᱫ ᱫᱚ ᱤᱧᱤᱧ ᱧᱟᱢᱟ? ᱱᱚᱝᱠᱟ ᱟᱭᱢᱟ ᱦᱚᱲ ᱚᱱᱠᱟ ᱵᱚᱱ ᱦᱩᱫᱤᱥ ᱫᱟᱲᱮᱭᱟᱜᱼᱟ᱾ ᱢᱮᱱᱠᱷᱟᱱ ᱱᱚᱰᱮ ᱵᱚᱱ ᱧᱮᱞ ᱞᱮᱠᱷᱟᱱ ᱡᱮ ᱤᱥᱥᱚᱨ ᱫᱚ ᱵᱤᱥᱣᱟᱹᱥ ᱨᱮᱭᱟᱜ ᱠᱚᱫᱚᱨᱮ ᱫᱚᱦᱚᱭᱟ᱾ ᱱᱚᱰᱮ ᱵᱚᱱ ᱧᱮᱞ ᱞᱮᱠᱷᱟᱱ ᱜᱟᱫᱤᱞ ᱦᱚᱲ ᱫᱚ ᱡᱤᱥᱩ ᱢᱟᱹᱥᱤ ᱠᱚ ᱯᱟᱸᱡᱟᱭᱮᱫᱮ ᱛᱟᱦᱮᱱᱚᱜᱼᱟ᱾ ᱟᱭᱢᱟ ᱦᱚᱲ ᱫᱚ ᱩᱱᱤ ᱴᱷᱮᱱ ᱠᱚ ᱥᱚᱜᱮᱜ ᱠᱟᱱ ᱛᱟᱦᱮᱱᱟ, ᱥᱮ ᱩᱱᱤ ᱥᱟᱶ ᱥᱟᱶᱛᱮ ᱛᱟᱲᱟᱢ ᱞᱟᱹᱜᱤᱫ ᱛᱮ, ᱥᱮ ᱩᱱᱤ ᱡᱚᱴᱮᱫ ᱵᱟᱲᱟᱭ ᱞᱟᱹᱜᱤᱫ ᱛᱮ ᱢᱚᱡᱽ ᱠᱚ ᱟᱹᱭᱠᱟᱹᱣᱮᱫ ᱠᱟᱱ ᱛᱟᱦᱮᱱᱚᱜᱼᱟ᱾ ᱟᱨ ᱚᱱᱠᱟ ᱞᱮᱠᱟᱛᱮ ᱥᱟᱱᱟᱢ ᱜᱟᱫᱤᱞ ᱦᱚᱲ ᱫᱚᱠᱚ ᱵᱷᱤᱲᱮᱫ ᱠᱟᱱ ᱛᱟᱦᱮᱱᱚᱜᱼᱟ᱾ ᱢᱮᱱᱠᱷᱟᱱ ᱱᱚᱰᱮ ᱵᱚᱱ ᱧᱮᱞ ᱠᱮᱭᱟ, ᱱᱩᱭ ᱢᱟᱹᱭᱡᱤᱣ ᱚᱠᱚᱭ ᱫᱚ ᱩᱱᱤ ᱥᱟᱢᱟᱝ ᱨᱮ ᱦᱤᱡᱩᱜ ᱞᱟᱹᱜᱤᱫ ᱛᱮ ᱫᱟᱲᱮ ᱦᱚᱸ ᱵᱟᱝ ᱛᱟᱦᱮᱸ ᱠᱟᱱ ᱛᱟᱭ, ᱵᱚᱛᱚᱨ ᱜᱮ ᱟᱹᱭᱠᱟᱹᱣᱮᱫ ᱠᱟᱱ ᱛᱟᱦᱮᱱ, ᱩᱱᱤ ᱫᱚ ᱮᱠᱮᱱ ᱟᱭᱟᱜ ᱢᱚᱱ ᱨᱮᱭ ᱦᱩᱫᱤᱥ ᱱᱟ, ᱮᱠᱮᱱ ᱟᱭᱟᱜ ᱢᱚᱱ ᱨᱮᱭ ᱯᱟᱹᱛᱭᱟᱹᱣ ᱱᱟ, ᱮᱠᱮᱱ ᱟᱭᱟᱜ ᱢᱚᱱ ᱨᱮᱭ ᱵᱤᱥᱣᱟᱹᱥ ᱱᱟ ᱡᱮ ᱤᱧ ᱫᱚ ᱡᱤᱥᱩ ᱢᱟᱹᱥᱤᱧ ᱡᱚᱴᱮᱫ ᱞᱮᱠᱷᱟᱡ ᱜᱤᱧ ᱵᱮᱥᱚᱜᱼᱟ᱾ ᱩᱱᱤ ᱫᱚᱵᱚᱱ ᱧᱮᱞ ᱠᱮᱭᱟ ᱡᱤᱥᱩ ᱢᱟᱹᱥᱤ ᱡᱚᱴᱮᱫ ᱠᱮᱫᱮᱭᱟ᱾ ᱟᱨ ᱡᱤᱥᱩ ᱢᱟᱹᱥᱤ ᱨᱮᱭᱟᱜ ᱚᱱᱟ ᱟᱧᱪᱟᱨ ᱠᱤᱪᱨᱤᱡ ᱮ ᱡᱚᱴᱮᱫ ᱠᱮᱫ ᱠᱷᱟᱡ ᱮ ᱪᱮᱫ ᱞᱮᱠᱟᱭ ᱵᱮᱥ ᱮᱱᱟ? ᱡᱤᱥᱩ ᱢᱟᱹᱥᱤ ᱫᱚ ᱟᱭᱟᱜ ᱦᱚᱲᱢᱚ ᱨᱮ ᱢᱤᱫᱴᱮᱱ ᱟᱴᱠᱟᱨ ᱠᱮᱫᱟ ᱡᱮ ᱩᱱᱤᱭᱟᱜ ᱦᱚᱲᱢᱚ ᱠᱷᱚᱱ ᱫᱟᱲᱮ ᱫᱚ ᱩᱰᱩᱠ ᱟᱠᱟᱱᱟ᱾ ᱵᱚᱱ ᱧᱮᱞ ᱞᱮᱠᱷᱟᱱ ᱞᱩᱠ ᱮ ᱚᱞ ᱠᱟᱜ 8 ᱦᱟᱹᱴᱤᱧ ᱨᱮᱱᱟᱜ 45 ᱠᱟᱹᱞᱤ ᱨᱮ ᱱᱚᱰᱮ ᱱᱚᱝᱠᱟᱭ ᱢᱮᱱᱫᱟ, ᱟᱫᱚ ᱡᱤᱥᱩᱭ ᱢᱮᱱ ᱠᱮᱫᱟ, "ᱚᱠᱚᱭᱮ ᱡᱚᱴᱮᱫ ᱠᱤᱫᱤᱧᱟ?" ᱟᱨ ᱥᱟᱱᱟᱢ ᱠᱚᱜᱮ ᱠᱚ ᱵᱟᱝ ᱠᱮᱫ ᱠᱷᱟᱱ ᱯᱟᱛᱨᱟᱥ ᱮ ᱢᱮᱱ ᱠᱮᱫᱟ, "ᱦᱮᱸᱫᱟ ᱜᱩᱨᱩ, ᱜᱟᱫᱤᱞ ᱦᱚᱲ ᱪᱚᱝ ᱠᱩᱪᱤᱛ ᱟᱨ ᱠᱚ ᱨᱤᱰᱟᱹᱜ ᱮᱫ ᱢᱮ ᱠᱟᱱ᱾" ᱢᱮᱱᱠᱷᱟᱱ ᱡᱤᱥᱩᱭ ᱢᱮᱱ ᱠᱮᱫᱟ, "ᱡᱟᱦᱟᱸᱭ ᱵᱟᱝ ᱡᱟᱦᱟᱸᱭᱮ ᱡᱚᱴᱮᱫ ᱠᱟᱫᱤᱧ ᱜᱮᱭᱟ, ᱮᱱᱛᱮᱧ ᱵᱟᱰᱟᱭ ᱠᱮᱫᱟ ᱤᱧ ᱠᱷᱚᱱ ᱫᱟᱲᱮ ᱩᱰᱩᱠ ᱥᱮᱱ ᱟᱠᱟᱱᱟ᱾" ᱱᱚᱰᱮ ᱵᱚᱱ ᱧᱮᱞ ᱞᱮᱠᱷᱟᱱ ᱡᱮ ᱡᱤᱥᱩ ᱢᱟᱹᱥᱤ ᱫᱚ ᱟᱭᱟᱜ ᱦᱚᱲᱢᱚ ᱨᱮ ᱟᱴᱠᱟᱨ ᱠᱮᱫᱟ ᱡᱮ ᱢᱤᱫᱴᱮᱱ ᱫᱟᱲᱮ ᱫᱚ ᱥᱮᱱ ᱩᱰᱩᱠ ᱟᱠᱟᱱᱟ᱾ ᱡᱤᱥᱩ ᱢᱟᱹᱥᱤ ᱫᱚᱭ ᱟᱴᱠᱟᱨ ᱠᱮᱫᱟ ᱡᱮ ᱩᱱᱤᱭᱟᱜ ᱦᱚᱲᱢᱚ ᱠᱷᱚᱱ ᱢᱤᱫᱴᱮᱱ ᱫᱟᱲᱮ ᱥᱮᱱ ᱩᱰᱩᱠ ᱟᱠᱟᱱᱟ᱾ ᱟᱭᱢᱟ ᱦᱚᱲ, ᱟᱭᱢᱟ ᱜᱟᱫᱤᱞ ᱦᱚᱲ ᱩᱱᱤ ᱫᱚᱠᱚ ᱯᱟᱸᱡᱟᱭᱮᱫᱮᱭᱟ, ᱩᱱᱤ ᱥᱟᱶᱛᱮ ᱢᱤᱫᱴᱮᱱ ᱡᱚᱴᱮᱫ ᱥᱟᱞᱟᱜ ᱛᱮ ᱥᱮ ᱢᱤᱫᱴᱮᱱ ᱥᱚᱜᱮᱜ ᱠᱟᱱᱟ ᱠᱚ ᱥᱮ ᱚᱱᱠᱟᱛᱮ ᱩᱱᱤ ᱴᱷᱮᱱ ᱠᱚ ᱴᱷᱮᱞᱟ ᱴᱷᱤᱞᱤᱜ ᱠᱟᱱᱟ᱾ ᱢᱮᱱᱠᱷᱟᱱ ᱮᱠᱮᱱ ᱢᱤᱫ ᱦᱚᱲ, ᱚᱠᱚᱭ ᱫᱚ ᱵᱤᱥᱣᱟᱹᱥ ᱥᱟᱞᱟᱜ ᱛᱮ ᱩᱱᱤ ᱴᱷᱮᱱ ᱮ ᱦᱮᱡ ᱮᱱᱟ, ᱩᱱᱤ ᱡᱤᱥᱩ ᱢᱟᱹᱥᱤᱭᱟᱜ ᱚᱱᱟ ᱠᱤᱪᱨᱤᱡ ᱮ ᱡᱚᱴᱮᱫ ᱠᱮᱫ ᱛᱟᱭᱟ, ᱩᱱᱤ ᱫᱚ ᱚᱱᱟ ᱫᱟᱲᱮ ᱧᱟᱢ ᱠᱮᱫᱟ ᱡᱤᱥᱩ ᱴᱷᱮᱱ ᱠᱷᱚᱱ᱾ ᱟᱨ ᱚᱱᱠᱟ ᱞᱮᱠᱟᱛᱮ ᱩᱱᱤ ᱢᱟᱭ ᱡᱤᱣ ᱫᱚᱭ ᱵᱮᱥ ᱮᱱᱟ᱾ ᱱᱚᱰᱮ ᱵᱚᱱ ᱧᱮᱞ ᱫᱟ ᱡᱮ ᱟᱭᱢᱟ ᱦᱚᱲ ᱚᱠᱚᱭ ᱫᱚ ᱡᱤᱥᱩ ᱢᱟᱹᱥᱤ ᱠᱚ ᱯᱟᱸᱡᱟᱭᱮᱫᱮ, ᱩᱱᱠᱩ ᱫᱚ ᱚᱱᱟ ᱟᱴᱠᱟᱨ ᱵᱟᱠᱚ ᱧᱟᱢ ᱞᱮᱫᱟ, ᱚᱱᱟ ᱡᱤᱥᱩ ᱢᱟᱹᱥᱤᱭᱟᱜ ᱫᱟᱲᱮ ᱵᱟᱠᱚ ᱧᱟᱢ ᱞᱮᱫᱟ, ᱥᱮ ᱢᱮᱛᱟᱜ ᱢᱮ ᱡᱤᱥᱩ ᱢᱟᱹᱥᱤ ᱥᱟᱶ ᱛᱮᱠᱚ ᱛᱟᱲᱟᱢ ᱠᱮᱫᱟ, ᱡᱤᱥᱩ ᱢᱟᱹᱥᱤ ᱴᱷᱮᱱ ᱥᱩᱨ ᱥᱩᱨ ᱨᱮᱠᱚ ᱛᱟᱦᱮᱸᱭᱮᱱᱟ, ᱢᱮᱱᱠᱷᱟᱱ ᱚᱱᱟ ᱡᱤᱥᱩ ᱢᱟᱹᱥᱤ ᱴᱷᱮᱱ ᱠᱷᱚᱱ ᱚᱠᱟ ᱫᱟᱲᱮ, ᱚᱱᱟ ᱫᱚ ᱩᱱᱠᱩ ᱵᱟᱠᱚ ᱧᱟᱢ ᱞᱮᱫᱟ᱾ ᱮᱠᱮᱱ ᱩᱱᱤ ᱢᱟᱭ ᱡᱤᱣᱮ ᱧᱟᱢ ᱠᱮᱫᱟ, ᱚᱠᱚᱭ ᱫᱚ ᱵᱤᱥᱣᱟᱹᱥ ᱥᱟᱞᱟᱜ ᱛᱮ ᱮᱠᱮᱱ ᱱᱟᱥᱮᱭᱟᱜ ᱡᱤᱥᱩ ᱢᱟᱹᱥᱤᱭᱟᱜ ᱚᱱᱟ ᱟᱧᱪᱟᱨᱮ ᱡᱚᱴᱮᱫ ᱠᱮᱫ ᱛᱟᱭ ᱩᱱᱤ᱾ ᱡᱤᱥᱩ ᱢᱟᱹᱥᱤ ᱫᱚ ᱡᱤᱥᱩ ᱢᱟᱹᱥᱤ ᱫᱚ ᱟᱵᱚᱣᱟᱜ ᱵᱤᱥᱣᱟᱹᱥ ᱨᱮᱱᱟᱜ ᱠᱚᱫᱚᱨᱮ ᱫᱚᱦᱚᱭᱟ᱾ ᱛᱤᱥ ᱦᱚᱸ ᱵᱟᱵᱚᱱ ᱦᱩᱫᱤᱥᱚᱜ ᱢᱟ ᱱᱚᱝᱠᱟ ᱫᱚ ᱡᱮ ᱡᱤᱥᱩ ᱢᱟᱹᱥᱤ ᱴᱷᱮᱡ ᱤᱧᱟᱹᱜ ᱠᱚᱭ ᱡᱚᱝ ᱫᱚ ᱯᱟᱥᱮᱡ ᱵᱟᱝ ᱪᱟᱞᱟᱜᱼᱟ᱾ ᱟᱭᱢᱟ ᱦᱚᱲ ᱢᱟᱠᱚ ᱠᱚᱭᱮ ᱠᱟᱱ, ᱚᱠᱚᱭᱟᱜ ᱠᱚᱭ ᱩᱱᱤ ᱫᱚᱭ ᱟᱸᱡᱚᱢᱟ? ᱥᱮ ᱚᱠᱚᱭᱟᱜ ᱠᱚᱭ ᱨᱮᱱᱟᱜ ᱚᱱᱟ ᱨᱚᱲ ᱨᱩᱣᱟᱹᱲ ᱛᱮᱫ ᱫᱚᱭ ᱧᱟᱢᱟ? ᱩᱱᱟᱹᱜ ᱰᱷᱮᱨ ᱦᱚᱲ ᱱᱤᱭᱟᱹ ᱫᱷᱟᱹᱨᱛᱤ ᱨᱮ ᱢᱮᱱᱟᱜ ᱠᱚᱣᱟ᱾ ᱵᱟᱝ, ᱮ ᱵᱚᱭᱦᱟ ᱟᱨ ᱢᱤᱥᱨᱟ ᱠᱚ, ᱤᱥᱥᱚᱨ ᱵᱟᱵᱟ ᱫᱚ ᱟᱵᱚ ᱦᱚᱲ ᱞᱮᱠᱟᱱᱤᱡ ᱫᱚᱭ ᱵᱟᱝ ᱠᱟᱱᱟ, ᱡᱮ ᱢᱤᱫᱴᱮᱱ ᱚᱯᱷᱤᱥ ᱨᱮ ᱡᱟᱦᱟᱱᱟᱜ ᱮᱢ ᱚᱞ ᱞᱮᱠᱷᱟᱡ ᱟᱨ ᱚᱸᱰᱮᱢ ᱡᱚᱢᱟ ᱦᱚᱴᱚ ᱠᱟᱜ ᱠᱷᱟᱱ, ᱡᱮ ᱚᱱᱟ ᱨᱮᱭᱟᱜ ᱨᱚᱲ ᱨᱩᱣᱟᱹᱲ ᱛᱮ ᱥᱮ ᱢᱤᱫᱴᱮᱱ ᱟᱨᱦᱚᱸ ᱨᱚᱲ ᱨᱩᱣᱟᱹᱲ ᱨᱮᱭᱟᱜ ᱪᱤᱴᱷᱤ ᱛᱮ ᱥᱮ ᱢᱤᱫᱴᱮᱱ ᱠᱷᱚᱵᱚᱨ ᱟᱢᱟᱜ ᱚᱲᱟᱜ ᱛᱮ ᱛᱤᱱᱟᱹᱜ ᱫᱤᱱ ᱛᱟᱭᱱᱚᱢ ᱪᱚ ᱦᱤᱡᱩᱜᱼᱟ, ᱚᱱᱠᱟᱱᱟᱜ ᱫᱚ ᱵᱟᱝ ᱠᱟᱱᱟ᱾ ᱟᱵᱚᱨᱮᱱ ᱤᱥᱥᱚᱨ ᱵᱟᱵᱟᱣᱟᱜ ᱚᱱᱟ ᱫᱟᱲᱮ ᱫᱚ ᱛᱤᱥ ᱦᱚᱸ ᱟᱵᱚᱣᱟᱜ ᱵᱩᱫᱽᱫᱷᱤ ᱛᱮ, ᱟᱵᱚᱣᱟᱜ ᱦᱩᱫᱤᱥ ᱛᱮᱫᱚ ᱵᱟᱵᱚᱱ ᱦᱩᱫᱤᱥ ᱛᱤᱭᱟᱹᱜ ᱫᱟᱲᱮᱭᱟᱜᱼᱟ᱾ ᱩᱱᱤ ᱫᱚᱭ ᱢᱟᱨᱟᱝ ᱜᱮᱭᱟ, ᱩᱱᱤ ᱫᱚ ᱥᱟᱱᱟᱢ ᱦᱚᱲᱟᱜ ᱠᱚᱭᱮ ᱟᱸᱡᱚᱢ ᱛᱟᱠᱚᱣᱟ, ᱩᱱᱤ ᱫᱚ ᱥᱟᱱᱟᱢ ᱦᱚᱲ ᱥᱟᱶᱛᱮ ᱢᱮᱱᱟᱭᱟ᱾ ᱡᱩᱫᱤ ᱩᱱᱤ ᱟᱵᱚᱣᱟᱜ ᱚᱱᱛᱚᱨ ᱛᱮᱵᱚᱱ ᱠᱚᱭᱮ ᱠᱟᱱ ᱠᱷᱟᱱ, ᱡᱩᱫᱤ ᱩᱱᱤᱭᱟᱜ ᱡᱟᱸᱜᱟ ᱵᱩᱴᱟᱹ ᱨᱮ ᱠᱟᱥᱛᱟᱜ ᱢᱚᱱ ᱛᱮᱵᱚᱱ ᱦᱤᱡᱩᱜ ᱠᱟᱱ ᱠᱷᱟᱱ, ᱟᱨ ᱡᱩᱫᱤ ᱩᱱᱤ ᱨᱮᱵᱚᱱ ᱵᱤᱥᱣᱟᱹᱥᱚᱜ ᱠᱟᱱ ᱠᱷᱟᱱ, ᱟᱵᱚᱣᱟᱜ ᱯᱩᱨᱟᱹ ᱢᱚᱱ ᱚᱱᱛᱚᱨ ᱛᱮ ᱩᱱᱤ ᱫᱚ ᱟᱵᱚᱣᱟᱜ ᱱᱮᱦᱚᱨ ᱠᱚᱭ ᱡᱚᱝ ᱮ ᱟᱸᱡᱚᱢ ᱛᱟᱵᱚᱱᱟ᱾ ᱟᱨ ᱚᱱᱠᱟ ᱞᱮᱠᱟᱛᱮ ᱩᱱᱤ ᱫᱚ ᱟᱵᱚᱭ ᱜᱚᱲᱚ ᱟᱵᱚᱱᱟ, ᱩᱱᱤ ᱫᱚ ᱟᱵᱚᱭ ᱵᱷᱚᱨ ᱟᱵᱚᱱᱟ, ᱟᱨ ᱥᱟᱱᱟᱢ ᱥᱮᱫ ᱛᱮ ᱩᱱᱤ ᱫᱚ ᱟᱵᱚᱭ ᱥᱟᱯᱷᱟ ᱵᱚᱱᱟ᱾ ᱡᱩᱫᱤ ᱟᱵᱚᱨᱮ ᱚᱱᱠᱟᱱᱟᱜ ᱡᱟᱦᱟᱱ ᱵᱟᱹᱲᱤᱡᱟᱜ ᱛᱟᱦᱮᱱ ᱠᱷᱟᱱ, ᱩᱱᱤ ᱫᱚ ᱚᱱᱠᱟᱱᱟᱜ ᱢᱩᱥᱠᱤᱞᱟᱜ ᱠᱷᱚᱱ ᱦᱚᱸᱭ ᱩᱰᱩᱠ ᱵᱚᱱᱟ, ᱡᱩᱫᱤ ᱡᱟᱦᱟᱸᱭ ᱠᱚ ᱢᱩᱥᱠᱤᱞᱮᱫ ᱵᱚ ᱠᱟᱱ ᱠᱷᱟᱱ᱾ ᱥᱟᱹᱨᱤᱜᱮ, ᱪᱮᱫᱟᱜ ᱡᱮ ᱟᱵᱚᱨᱮᱱ ᱩᱱᱤ ᱡᱤᱣᱮᱫ ᱤᱥᱥᱚᱨ ᱫᱚᱭ ᱥᱟᱹᱨᱤ ᱤᱥᱥᱚᱨ ᱠᱟᱱ ᱛᱟᱵᱚᱱᱟ, ᱟᱨ ᱩᱱᱤ ᱫᱚ ᱟᱵᱚᱣᱟᱜ ᱚᱱᱟ ᱵᱤᱥᱣᱟᱹᱥ ᱨᱮᱱᱟᱜ ᱠᱚᱫᱚᱨᱮ ᱫᱚᱦᱚᱭᱮᱫ ᱠᱟᱱ ᱛᱟᱵᱚᱱᱟ᱾ ᱥᱟᱶᱛᱮ ᱟᱨᱦᱚᱸ ᱵᱚᱱ ᱧᱮᱞ ᱠᱮᱭᱟ, ᱵᱤᱥᱮᱥ ᱠᱟᱭᱛᱮ ᱯᱟᱹᱦᱤᱞ ᱥᱟᱢᱩᱭᱮᱞ ᱨᱮᱱᱟᱜ ᱯᱟᱹᱦᱤᱞ ᱦᱟᱹᱴᱤᱧ ᱨᱮᱜᱮ ᱡᱩᱫᱤ ᱵᱚᱱ ᱧᱮᱞ ᱞᱮᱠᱷᱟᱱ, ᱚᱸᱰᱮ ᱵᱚᱱ ᱧᱟᱢᱟ ᱚᱠᱚᱭ ᱫᱚ ᱩᱱᱤ ᱦᱟᱱᱟ ᱠᱚ ᱢᱮᱛᱟᱭ ᱠᱟᱱ ᱤᱞᱤᱠᱟᱱᱟ ᱨᱮᱱ ᱵᱟᱹᱦᱩ ᱠᱩᱲᱤ, ᱚᱠᱚᱭ ᱫᱚ ᱩᱱᱤ ᱨᱮᱱ ᱟᱨ ᱢᱤᱫᱴᱮᱱ ᱵᱟᱹᱦᱩ ᱠᱩᱲᱤ ᱚᱠᱚᱭᱮ ᱛᱟᱦᱮᱸ ᱠᱟᱱ, ᱚᱠᱚᱭ ᱫᱚ ᱯᱚᱱᱤᱱᱟ ᱠᱚ ᱢᱮᱛᱟᱭ ᱠᱟᱱ ᱛᱟᱦᱮᱸᱱ᱾ ᱥᱟᱹᱨᱤᱜᱮ, ᱱᱩᱭ ᱤᱞᱤᱠᱟᱱᱟ ᱨᱮᱱ ᱵᱟᱹᱦᱩ ᱠᱩᱲᱤ ᱦᱟᱱᱟ ᱫᱚ ᱢᱤᱫᱴᱮᱱ ᱤᱥᱥᱚᱨ ᱵᱤᱥᱣᱟᱹᱥᱟᱱ ᱢᱟᱹᱭᱡᱩᱭᱮ ᱛᱟᱦᱮᱸ ᱠᱟᱱᱟ, ᱢᱮᱱᱠᱷᱟᱱ ᱱᱩᱭ ᱨᱮᱱ ᱫᱚ ᱜᱤᱫᱽᱨᱟᱹ ᱵᱟᱠᱚ ᱛᱟᱦᱮᱸ ᱠᱟᱱ ᱛᱟᱭᱟ᱾ ᱱᱩᱭ ᱨᱮᱱ ᱫᱚ ᱜᱤᱫᱽᱨᱟᱹ ᱵᱟᱠᱚ ᱛᱟᱦᱮᱸ ᱠᱟᱱ ᱛᱟᱭ ᱛᱮ ᱥᱟᱹᱨᱤᱜᱮ ᱟᱹᱰᱤ ᱫᱩᱠ ᱟᱨ ᱠᱚᱥᱴᱚᱭ ᱟᱹᱭᱠᱟᱹᱣᱮᱫ ᱠᱟᱱ ᱛᱟᱦᱮᱱᱚᱜᱼᱟ᱾ ᱪᱮᱫᱟᱜ ᱡᱮ ᱥᱟᱹᱨᱤᱜᱮ ᱚᱠᱚᱭ ᱢᱟᱹᱭᱡᱤᱣ ᱨᱮᱱ ᱜᱤᱫᱽᱨᱟᱹ ᱵᱟᱠᱚ ᱛᱟᱦᱮᱱᱟ, ᱩᱱᱠᱩ ᱫᱚ ᱥᱟᱹᱨᱤᱜᱮ ᱟᱹᱰᱤ ᱢᱩᱥᱠᱤᱞ ᱟᱨ ᱠᱚᱥᱴᱚ ᱠᱚ ᱟᱹᱭᱠᱟᱹᱣᱟ᱾ ᱟᱫᱚ ᱱᱩᱭ ᱢᱟᱹᱭᱡᱤᱣ ᱦᱚᱸ ᱴᱷᱤᱠ ᱚᱱᱠᱟ ᱜᱮ ᱟᱹᱭᱠᱟᱹᱣᱮᱫ ᱠᱟᱱ ᱛᱟᱦᱮᱱᱚᱜᱼᱟ᱾ ᱢᱤᱫ ᱫᱤᱱ ᱚᱱᱠᱟ ᱜᱮ ᱱᱩᱱᱠᱩ ᱫᱚ ᱚᱱᱟ ᱥᱤᱞᱳ ᱛᱮᱠᱚ ᱪᱟᱞᱟᱜ ᱠᱟᱱ ᱛᱟᱦᱮᱱᱟ, ᱡᱟᱣ ᱵᱚᱪᱷᱚᱨ ᱦᱤᱞᱳᱜ ᱩᱱᱤ ᱢᱟᱨᱟᱝ ᱤᱥᱥᱚᱨ ᱥᱮᱵᱟᱣᱟᱭ ᱞᱟᱹᱜᱤᱫ ᱛᱮ᱾ ᱟᱫᱚ ᱱᱩᱱᱠᱩ ᱚᱱᱠᱟ ᱜᱮ ᱚᱱᱟ ᱥᱤᱞᱳ ᱛᱮᱠᱚ ᱪᱟᱞᱟᱣ ᱠᱟᱱᱟ ᱩᱱᱤ ᱡᱤᱣᱮᱫ ᱤᱥᱥᱚᱨ ᱵᱟᱵᱟ ᱥᱟᱨᱦᱟᱣᱤ ᱞᱟᱹᱜᱤᱫ ᱛᱮ᱾ ᱟᱫᱚ ᱱᱩᱭ ᱚᱠᱚᱭ ᱦᱟᱱᱟ, ᱱᱩᱭ ᱫᱚ ᱚᱱᱟ ᱢᱟᱹᱱᱫᱤᱞ ᱴᱷᱮᱡ ᱪᱟᱞᱟᱣ ᱠᱟᱛᱮ, ᱞᱟᱛᱟᱨ ᱨᱮ ᱥᱤᱲᱦᱤ ᱴᱷᱮᱡ ᱩᱢᱵᱟᱜ ᱠᱟᱛᱮ, ᱤᱥᱥᱚᱨ ᱵᱟᱵᱟ ᱴᱷᱮᱡ ᱟᱭᱟᱜ ᱫᱩᱠ ᱮ ᱫᱚᱦᱚᱭᱮᱫᱟ᱾ ᱢᱮᱛᱟᱜ ᱢᱮ, ᱟᱭᱟᱜ ᱫᱩᱠ ᱤᱥᱥᱚᱨ ᱵᱟᱵᱟ ᱥᱟᱢᱟᱝ ᱨᱮᱭ ᱥᱚᱫᱚᱨ ᱫᱟ ᱟᱨ ᱩᱱᱤ ᱴᱷᱮᱱ ᱮ ᱠᱚᱭ ᱫᱟ᱾ ᱟᱨ ᱩᱱᱤ ᱫᱚ ᱱᱚᱝᱠᱟᱭ ᱠᱚᱭ ᱫᱟ ᱡᱮ ᱩᱱᱤ ᱫᱚ ᱢᱚᱪᱟ ᱠᱷᱚᱱ ᱚᱱᱟ ᱨᱚᱲ ᱫᱚ ᱵᱟᱝ ᱩᱰᱩᱠᱚᱜ ᱠᱟᱱ ᱛᱟᱭᱟ᱾ ᱢᱟᱹᱱᱫᱤᱞ ᱪᱮᱛᱟᱱ ᱨᱮ ᱩᱱᱤ ᱮᱞᱤ ᱛᱤᱱ ᱥᱚᱢᱚᱭᱮ ᱛᱟᱦᱮᱸ ᱠᱟᱱᱟ, ᱩᱱᱤ ᱫᱚ ᱚᱸᱰᱮ ᱠᱷᱚᱱ ᱮ ᱧᱮᱞᱮ ᱠᱟᱱᱟ ᱡᱮ, ᱟᱪᱪᱷᱟ, ᱱᱩᱭ ᱢᱟᱹᱭᱡᱤᱣ ᱫᱚ ᱱᱤᱛᱚᱜ ᱱᱤᱭᱟᱹ ᱚᱠᱛᱮ ᱨᱮ ᱱᱤᱭᱟᱹ ᱢᱟᱹᱱᱫᱤᱨ ᱴᱷᱮᱡ ᱦᱮᱡ ᱠᱟᱛᱮ ᱪᱮᱫᱟᱜ ᱱᱩᱭ ᱫᱚᱭ ᱧᱩ ᱟᱠᱟᱫᱟ? ᱟᱫᱚ ᱩᱱ ᱥᱚᱢᱚᱭ ᱩᱱᱤ ᱮᱞᱤ ᱫᱚ ᱱᱩᱭ ᱢᱟᱹᱭᱡᱤᱣᱮ ᱢᱮᱛᱟᱭ ᱠᱟᱱᱟ, ᱱᱩᱭ ᱦᱟᱱᱟᱭ ᱢᱮᱛᱟᱭ ᱠᱟᱱᱟ, "ᱮ ᱢᱟᱹᱭᱡᱤᱣ, ᱟᱢ ᱴᱷᱮᱱ ᱠᱷᱚᱱ ᱱᱤᱭᱟᱹ ᱵᱩᱞᱟᱜ ᱫᱚ ᱚᱪᱚᱜᱚᱜ ᱢᱟ᱾" ᱩᱱ ᱥᱚᱢᱚᱭ ᱱᱩᱭ ᱦᱟᱱᱟᱭ ᱢᱮᱱᱫᱟ, "ᱮ ᱯᱨᱚᱵᱷᱩ, ᱤᱧ ᱫᱚ ᱵᱟᱹᱧ ᱵᱩᱞ ᱟᱠᱟᱱᱟ᱾ ᱤᱧ ᱫᱚ ᱤᱧᱟᱹᱜ ᱫᱩᱠ ᱤᱥᱥᱚᱨ ᱵᱟᱵᱟ ᱥᱟᱢᱟᱝ ᱨᱮᱧ ᱡᱟᱹᱦᱤᱨ ᱫᱟ, ᱩᱱᱤ ᱡᱤᱣᱮᱫ ᱤᱥᱥᱚᱨ ᱵᱟᱵᱟ ᱥᱟᱢᱟᱝ ᱨᱮᱧ ᱡᱟᱹᱦᱤᱨ ᱫᱟ, ᱪᱮᱫᱟᱜ ᱡᱮ ᱤᱧᱟᱹᱜ ᱚᱱᱛᱚᱨ ᱨᱮ ᱟᱹᱰᱤ ᱢᱟᱨᱟᱝ ᱢᱤᱫᱴᱮᱱ ᱫᱩᱠ ᱢᱮᱱᱟᱜ ᱛᱤᱧᱟᱹ᱾" ᱟᱨ ᱥᱟᱹᱨᱤᱜᱮ, ᱪᱮᱫᱟᱜ ᱡᱮᱵᱚᱱ ᱧᱮᱞ ᱠᱮᱭᱟ ᱱᱚᱰᱮ, ᱩᱱᱤ ᱢᱟᱹᱭᱡᱤᱣ ᱫᱚ ᱱᱩᱭ ᱦᱟᱱᱟ ᱫᱚ ᱞᱟᱛᱣᱟᱜ ᱟᱱᱛᱮ, ᱢᱮᱛᱟᱜ ᱢᱮ, ᱢᱚᱪᱟ ᱠᱷᱚᱱ ᱨᱚᱲ ᱦᱚᱸ ᱵᱟᱝ ᱩᱰᱩᱠᱚᱜ ᱠᱟᱱ ᱛᱟᱭᱟ, ᱠᱷᱟᱹᱞᱤ ᱞᱩᱴᱤ ᱛᱷᱟᱨ ᱛᱷᱟᱨᱟᱜ ᱠᱟᱱ ᱛᱟᱭᱟ᱾ ᱟᱨ ᱩᱱᱤ ᱫᱚ ᱥᱟᱹᱨᱤᱜᱮ ᱵᱩᱞ ᱦᱚᱲ ᱞᱮᱠᱟ ᱚᱸᱰᱮ ᱩᱱᱤ ᱫᱚ ᱡᱟᱯᱟᱜ ᱵᱟᱲᱟᱣᱟᱱ ᱛᱮᱭ ᱠᱚᱭᱮᱫ ᱠᱟᱱ ᱛᱟᱦᱮᱱᱚᱜᱼᱟ ᱤᱥᱥᱚᱨ ᱥᱟᱢᱟᱝ ᱨᱮ᱾ ᱩᱱᱟᱹᱜ ᱠᱟᱡᱟᱠ ᱩᱱᱤ ᱫᱚᱭ ᱫᱩᱠ ᱟᱠᱟᱱ ᱛᱟᱦᱮᱱᱟ ᱮᱱᱛᱮ᱾ ᱟᱨ ᱚᱱᱟ ᱫᱩᱠ ᱩᱱᱤ ᱤᱥᱥᱚᱨ ᱥᱟᱢᱟᱝ ᱨᱮ ᱛᱤᱱ ᱥᱚᱢᱚᱭᱮ ᱡᱟᱹᱦᱤᱨ ᱠᱮᱫᱟ, ᱤᱥᱥᱚᱨ ᱵᱟᱵᱟ ᱫᱚ ᱩᱱᱤ ᱵᱷᱚᱨ ᱟᱫᱮᱭᱟ᱾ ᱟᱨ ᱥᱟᱹᱨᱤᱜᱮ ᱤᱥᱥᱚᱨ ᱵᱟᱵᱟ ᱩᱱᱤ ᱵᱷᱚᱨ ᱟᱫᱮ ᱣᱟᱱᱛᱮ ᱛᱤᱦᱤᱧ ᱱᱤᱭᱟᱹ ᱥᱚᱥᱛᱚᱨ ᱨᱮᱵᱚᱱ ᱧᱮᱞ ᱫᱟ, ᱩᱱᱤ ᱥᱟᱢᱩᱭᱮᱞ, ᱚᱠᱚᱭ ᱫᱚ ᱤᱥᱨᱟᱭᱮᱞ ᱠᱚᱨᱮᱱ ᱯᱟᱹᱦᱤᱞ ᱟᱨ ᱫᱚᱥᱟᱨ ᱵᱟᱨᱭᱟ ᱨᱟᱡᱽ ᱩᱱᱤ ᱦᱚᱛᱮᱛᱮᱭ ᱚᱡᱚᱜ ᱠᱟᱛᱮ ᱮ ᱵᱚᱦᱟᱞ ᱠᱮᱫ ᱠᱤᱱ, ᱚᱱᱠᱟᱱᱤᱡ ᱵᱟᱨᱭᱟ ᱨᱟᱡᱟ ᱱᱩᱭ ᱦᱚᱛᱮ ᱛᱮᱠᱚ ᱦᱩᱭᱮᱱᱟ᱾ ᱵᱟᱰᱟᱭ ᱜᱮᱭᱟᱵᱚᱱ ᱩᱱᱠᱤᱱ ᱵᱟᱨᱭᱟ, ᱚᱠᱚᱭ ᱫᱚ ᱥᱟᱩᱞ ᱟᱨ ᱫᱟᱣᱩᱫ᱾ ᱵᱚᱱ ᱧᱮᱞ ᱠᱮᱭᱟ, ᱱᱩᱭ ᱥᱟᱢᱩᱭᱮᱞ, ᱱᱩᱭ ᱦᱟᱱᱟ ᱨᱮᱱ ᱩᱱᱤ ᱯᱟᱹᱦᱤᱞ ᱠᱚᱲᱟ ᱜᱤᱫᱽᱨᱟᱹᱭ ᱦᱩᱭᱮᱱ ᱛᱟᱭᱟ᱾ ᱟᱨ ᱚᱱᱠᱟ ᱞᱮᱠᱟᱛᱮ ᱥᱟᱹᱨᱤ ᱜᱮᱵᱚᱱ ᱧᱮᱞ ᱠᱮᱭᱟ, ᱱᱩᱭ ᱢᱟᱹᱭ ᱡᱤᱣᱮ ᱯᱟᱹᱛᱭᱟᱹᱣ ᱮᱱᱟ ᱟᱨ ᱯᱟᱹᱛᱭᱟᱹᱣ ᱛᱮ ᱤᱥᱥᱚᱨ ᱵᱟᱵᱟᱭ ᱵᱷᱚᱨ ᱟᱫᱮᱭᱟ᱾ ᱟᱨ ᱵᱚᱱ ᱧᱮᱞ ᱠᱮᱭᱟ ᱡᱮ ᱱᱩᱭ ᱦᱟᱱᱟ ᱨᱮᱱ ᱫᱚ ᱛᱩᱨᱩᱭ ᱜᱚᱴᱮᱡ ᱜᱤᱫᱽᱨᱟᱹ ᱠᱚ ᱦᱩᱭᱮᱱ ᱛᱟᱭᱟ᱾ ᱥᱟᱹᱨᱤᱜᱮ ᱤᱥᱥᱚᱨ ᱵᱟᱵᱟ ᱫᱚᱭ ᱢᱟᱨᱟᱝ ᱜᱮᱛᱟ ᱵᱚᱱᱟ, ᱟᱨ ᱩᱱᱤ ᱨᱮ ᱡᱩᱫᱤ ᱟᱵᱚ ᱵᱚᱱ ᱯᱟᱹᱛᱭᱟᱹᱣ ᱞᱮᱱᱠᱷᱟᱱ, ᱩᱱᱤ ᱨᱮ ᱵᱤᱥᱣᱟᱹᱥ ᱥᱟᱞᱟᱜ ᱛᱮ ᱡᱩᱫᱤ ᱵᱚᱱ ᱠᱚᱭᱮᱫ ᱠᱟᱱ ᱠᱷᱟᱱ, ᱩᱱᱤ ᱫᱚ ᱟᱵᱚᱣᱟᱜ ᱠᱚᱭᱮ ᱟᱸᱡᱚᱢᱮᱫ ᱠᱟᱱ ᱛᱟᱵᱚᱱᱟ᱾ ᱩᱱᱤ ᱫᱚ ᱟᱵᱚᱣᱟᱜ ᱚᱱᱟ ᱵᱤᱥᱣᱟᱹᱥ ᱨᱮᱭᱟᱜ ᱢᱤᱫᱴᱮᱱ ᱠᱚᱫᱚᱨᱮ ᱫᱚᱦᱚᱭᱮᱫ ᱠᱟᱱ ᱛᱟᱵᱚᱱᱟ᱾ ᱟᱫᱚ ᱚᱱᱟ ᱞᱟᱹᱜᱤᱫ ᱛᱮ ᱱᱤᱭᱟᱹ ᱵᱚᱱ ᱫᱤᱥᱟᱹ ᱠᱟᱜ ᱢᱟ, ᱛᱤᱱ ᱥᱚᱢᱚᱭ ᱤᱥᱥᱚᱨ ᱵᱟᱵᱟ ᱴᱷᱮᱡ ᱵᱚᱱ ᱠᱚᱭᱟ, ᱱᱚᱝᱠᱟ ᱫᱚ ᱡᱟᱛᱮ ᱵᱟᱵᱚᱱ ᱦᱩᱫᱤᱥᱚᱜ ᱡᱮ ᱤᱧᱟᱹᱜ ᱠᱚᱭ ᱫᱚ ᱚᱠᱚ ᱵᱟᱲᱟᱭ ᱪᱚ ᱛᱤᱥᱮ ᱟᱸᱡᱚᱢᱟ, ᱤᱧᱟᱹᱜ ᱠᱚᱭ ᱫᱚ ᱚᱠᱚ ᱵᱟᱲᱟᱭ ᱪᱚ ᱛᱤᱱ ᱥᱚᱢᱚᱭ ᱤᱧᱟᱹᱜ ᱠᱚᱭ ᱩᱱᱤ ᱥᱟᱢᱟᱝ ᱨᱮ ᱦᱤᱡᱩᱜᱼᱟ᱾ ᱛᱚᱵᱮ ᱦᱮᱸ, ᱡᱩᱫᱤ ᱵᱚᱱ ᱵᱤᱥᱣᱟᱹᱥᱚᱜ ᱠᱟᱱ ᱠᱷᱟᱱ, ᱚᱱᱟ ᱵᱤᱥᱣᱟᱹᱥ ᱫᱚ ᱡᱟᱛᱮ ᱟᱵᱚᱣᱟᱜ ᱯᱩᱨᱟᱹ ᱢᱚᱱ ᱛᱮ ᱦᱩᱭᱩᱜ ᱛᱟᱵᱚᱱ᱾ ᱟᱨ ᱥᱟᱹᱨᱤᱜᱮ ᱡᱩᱫᱤ ᱟᱵᱚᱣᱟᱜ ᱚᱱᱟ ᱯᱩᱨᱟᱹ ᱢᱚᱱ ᱛᱮ ᱤᱥᱥᱚᱨ ᱵᱟᱵᱟ ᱪᱮᱛᱟᱱ ᱨᱮᱵᱚᱱ ᱵᱤᱥᱣᱟᱹᱥᱚᱜ ᱠᱟᱱ ᱠᱷᱟᱱ, ᱯᱟᱹᱛᱭᱟᱹᱜ ᱠᱟᱱ ᱠᱷᱟᱱ, ᱩᱱᱤ ᱫᱚ ᱟᱵᱚᱣᱟᱜ ᱠᱚᱭ ᱡᱚᱝᱮ ᱟᱸᱡᱚᱢ ᱛᱟᱵᱚᱱᱟ᱾ ᱟᱫᱚ ᱫᱮᱞᱟ ᱱᱤᱛᱚᱜ ᱚᱱᱟ ᱯᱩᱱᱟᱜ ᱵᱚᱱ ᱧᱮᱞ ᱠᱟᱜ ᱞᱮᱜᱮ, ᱟᱨ ᱚᱱᱟ ᱫᱚ ᱦᱩᱭᱩᱜ ᱠᱟᱱᱟ ᱡᱤᱥᱩ ᱨᱮ ᱵᱤᱥᱣᱟᱹᱥ ᱛᱮ ᱡᱟᱭᱡᱩᱜᱽ ᱡᱤᱭᱚᱱ ᱧᱟᱢᱚᱜᱼᱟ᱾ ᱡᱤᱥᱩ ᱨᱮ ᱵᱤᱥᱣᱟᱹᱥ ᱛᱮ ᱡᱟᱭᱡᱩᱜᱽ ᱡᱤᱭᱚᱱ ᱧᱟᱢᱚᱜᱼᱟ᱾ ᱟᱨ ᱚᱱᱟ ᱞᱟᱹᱜᱤᱫ ᱛᱮ ᱵᱚᱱ ᱧᱮᱞ ᱠᱟᱜ ᱞᱮᱜᱮ ᱞᱩᱠ ᱮ ᱚᱞ ᱠᱟᱜ ᱵᱷᱟᱹᱜᱤ ᱥᱚᱝᱵᱟᱫ ᱨᱮᱭᱟᱜ 23 ᱦᱟᱹᱴᱤᱧ ᱨᱮᱱᱟᱝ 42 ᱠᱟᱹᱞᱤ ᱠᱷᱚᱱ 43 ᱠᱟᱹᱞᱤ ᱫᱷᱟᱹᱵᱤᱡ᱾ ᱱᱚᱰᱮ ᱱᱚᱝᱠᱟ ᱚᱞ ᱠᱟᱱᱟ, ᱟᱫᱚᱭ ᱢᱮᱱ ᱠᱮᱫᱟ, ᱮ ᱡᱤᱥᱩ, ᱫᱤᱥᱟᱹᱭᱤᱧ ᱢᱮ ᱵᱟᱲᱮ, ᱟᱢᱟᱜ ᱨᱟᱡᱽ ᱨᱮᱢ ᱥᱮᱴᱮᱨ ᱞᱮᱱ ᱨᱮ᱾ ᱠᱷᱟᱱ ᱜᱮᱭ ᱢᱮᱛᱟᱫᱮᱭᱟ, ᱥᱟᱹᱨᱤᱜᱤᱧ ᱢᱮᱛᱟᱢ ᱠᱟᱱᱟ, ᱛᱤᱦᱤᱧ ᱜᱮ ᱟᱢ ᱫᱚ ᱯᱚᱨᱚᱢ ᱫᱮᱥ ᱨᱮᱢ ᱤᱧ ᱛᱩᱞᱩᱡᱚᱜᱼᱟ᱾ ᱢᱮᱛᱟᱜ ᱢᱮ, ᱱᱤᱭᱟᱹ ᱫᱚ ᱚᱱᱟ ᱚᱠᱛᱮ ᱨᱮᱭᱟᱜ ᱥᱚᱢᱚᱭ ᱠᱟᱱᱟ, ᱛᱤᱱ ᱥᱚᱢᱚᱭ ᱡᱤᱥᱩ ᱢᱟᱹᱥᱤ ᱵᱟᱨᱭᱟ ᱰᱟᱹᱠᱩ ᱥᱟᱞᱟᱜ ᱩᱱᱠᱤᱱ ᱛᱟᱞᱟᱨᱮ ᱠᱚ ᱠᱩᱨᱩᱥ ᱡᱟᱹᱞᱤᱣ ᱟᱠᱟᱫᱮ᱾ ᱢᱮᱛᱟᱜ ᱢᱮ, ᱡᱤᱥᱩ ᱢᱟᱹᱥᱤᱭᱟᱜ ᱫᱚ ᱪᱮᱫ ᱫᱳᱥ ᱜᱮ ᱵᱟᱝ ᱛᱟᱦᱮᱸ ᱠᱟᱱ ᱛᱟᱭᱟ, ᱢᱮᱱᱠᱷᱟᱱ ᱮᱸᱰᱮ ᱨᱮᱦᱚᱸ ᱩᱱᱤ ᱫᱚ ᱚᱱᱟ ᱠᱨᱩᱥ ᱨᱮᱠᱚ ᱠᱨᱩᱥ ᱞᱮᱫᱮᱭᱟ᱾ ᱢᱮᱱᱠᱷᱟᱱ ᱩᱱᱠᱤᱱ ᱢᱚᱫᱷᱮ ᱨᱮ ᱢᱤᱫ ᱦᱚᱲ ᱚᱠᱚᱭ ᱫᱚ ᱡᱤᱥᱩ ᱢᱟᱹᱥᱤᱭᱟᱜ ᱱᱤᱭᱟᱹ ᱥᱟᱹᱨᱤᱭᱟᱜ ᱛᱮ ᱮ ᱵᱟᱰᱟᱭ ᱩᱨᱩᱢ ᱠᱮᱫᱟ, ᱵᱟᱰᱟᱭ ᱧᱟᱢ ᱠᱮᱫᱟ ᱡᱮ ᱡᱤᱥᱩ ᱢᱟᱹᱥᱤ ᱫᱚ ᱵᱟᱭ ᱠᱟᱹᱭ ᱟᱠᱟᱫᱟ, ᱢᱮᱱᱠᱷᱟᱱ ᱮᱸᱰᱮ ᱨᱮᱦᱚᱸ ᱩᱱᱤ ᱫᱚ ᱥᱟᱹᱡᱟᱹᱭᱮ ᱧᱟᱢ ᱮᱫᱟ᱾ ᱩᱱᱤ ᱫᱚ ᱡᱤᱥᱩ ᱢᱟᱹᱥᱤ ᱨᱮᱭ ᱯᱟᱹᱛᱭᱟᱹᱣ ᱮᱱᱟ ᱟᱨ ᱯᱟᱹᱛᱭᱟᱹᱣ ᱠᱟᱛᱮ ᱡᱤᱥᱩ ᱢᱟᱹᱥᱤᱭ ᱢᱮᱛᱟᱭ ᱠᱟᱱᱟ ᱡᱮ, "ᱮ ᱡᱤᱥᱩ, ᱮ ᱡᱤᱥᱩ, ᱟᱢ ᱛᱤᱱᱨᱮ ᱟᱢᱟᱜ ᱨᱟᱡᱽ ᱨᱮᱢ ᱪᱟᱞᱟᱜᱼᱟ, ᱤᱧ ᱮᱠᱮᱱ ᱫᱤᱥᱟᱹᱭᱤᱧ ᱢᱮ᱾" ᱢᱮᱛᱟᱜ ᱢᱮ, ᱩᱱᱤ ᱱᱤᱭᱟᱹ ᱨᱚᱲ ᱨᱮᱭᱟᱜ ᱦᱚᱸ ᱵᱟᱭ ᱥᱟᱦᱚᱥ ᱫᱟᱲᱮᱭᱟᱫᱟ ᱡᱮ, "ᱮ ᱡᱤᱥᱩ, ᱢᱟ ᱤᱧ ᱵᱟᱧᱪᱟᱣᱤᱧ ᱢᱮ ᱟᱨ ᱟᱢᱟᱜ ᱨᱟᱡᱽ ᱨᱮ ᱤᱧ ᱦᱚᱸ ᱟᱛᱟᱝ ᱟᱫᱮᱨᱤᱧ ᱢᱮ᱾" ᱪᱮᱫᱟᱜ ᱡᱮ ᱱᱩᱭ ᱰᱟᱹᱠᱩ ᱫᱚ ᱥᱮ ᱚᱠᱚᱭᱮ ᱵᱟᱹᱲᱤᱡ ᱟᱠᱟᱫ ᱟᱨ ᱟᱭᱟᱜ ᱚᱱᱟ ᱵᱟᱹᱲᱤᱡ ᱠᱟᱨᱚᱱ ᱛᱮ ᱱᱩᱭ ᱫᱚ ᱥᱟᱹᱦᱤᱭᱟᱜ ᱥᱟᱹᱡᱟᱹᱭ ᱱᱤᱭᱟᱹ ᱫᱷᱟᱹᱨᱛᱤ ᱥᱮᱫ ᱞᱮᱠᱟᱛᱮᱭ ᱧᱟᱢᱮᱫ ᱠᱟᱱ, ᱚᱱᱟ ᱠᱨᱩᱥ ᱨᱮᱠᱚ ᱠᱨᱩᱥ ᱟᱠᱟᱫᱮ, ᱱᱩᱭ ᱫᱚ ᱚᱱᱟ ᱠᱨᱩᱥ ᱴᱷᱮᱡ, ᱚᱱᱟ ᱠᱨᱩᱥ ᱨᱮᱭ ᱠᱟᱥᱛᱟᱜ ᱠᱟᱱᱟ ᱡᱤᱥᱩ ᱢᱟᱹᱥᱤ ᱥᱟᱢᱟᱝ ᱨᱮ᱾ ᱟᱨ ᱮᱠᱮᱱ ᱠᱷᱟᱹᱞᱤ ᱩᱱᱤ ᱫᱚ ᱡᱤᱥᱩ ᱢᱟᱹᱥᱤ ᱢᱮᱛᱟᱭ ᱠᱟᱱᱟ ᱡᱮ, "ᱮ ᱡᱤᱥᱩ, ᱟᱢᱟᱜ ᱨᱟᱡᱽ ᱨᱮ ᱛᱤᱱ ᱥᱚᱢᱚᱭᱮᱢ ᱪᱟᱞᱟᱜᱼᱟ, ᱵᱚᱞᱚᱜ ᱟᱢ, ᱤᱧ ᱮᱠᱮᱱ ᱫᱤᱥᱟᱹᱭᱤᱧ ᱢᱮ᱾" ᱮᱱᱛᱮ ᱩᱱᱤ ᱴᱷᱮᱱ ᱫᱚ ᱟᱨ ᱡᱟᱦᱟᱱ ᱢᱤᱫᱴᱮᱱ ᱚᱯᱥᱚᱱ ᱫᱚ ᱵᱟᱹᱱᱩᱜᱼᱟ, ᱥᱮ ᱡᱟᱦᱟᱱ ᱟᱨ ᱥᱚᱢᱚᱭ ᱫᱚ ᱵᱟᱹᱱᱩᱜᱼᱟ ᱡᱮ ᱩᱱᱤ ᱢᱚᱱ ᱯᱷᱮᱨᱟᱣ ᱠᱟᱛᱮ ᱢᱤᱫᱴᱮᱱ ᱢᱚᱡᱽ ᱠᱟᱹᱢᱤ ᱮᱦᱚᱵ᱾ ᱢᱮᱛᱟᱜ ᱢᱮ, ᱚᱱᱟ ᱫᱚ ᱩᱱᱤᱭᱟᱜ ᱢᱩᱪᱟᱹᱫ ᱫᱚᱥᱟ ᱠᱟᱱ ᱛᱟᱭᱟ᱾ ᱤᱱᱟᱹ ᱛᱟᱭᱱᱚᱢ ᱩᱱᱤ ᱫᱚ ᱜᱩᱡᱩᱜ ᱦᱩᱭᱩᱜ ᱛᱟᱭᱟ᱾ ᱟᱨ ᱚᱱᱠᱟᱱ ᱚᱠᱛᱮ ᱨᱮ ᱩᱱᱤ ᱫᱚ ᱪᱮᱫ ᱮ ᱪᱤᱠᱟᱹᱭᱟ? ᱩᱱᱤ ᱫᱚ ᱮᱠᱮᱱ ᱡᱤᱥᱩ ᱢᱟᱹᱥᱤ ᱴᱷᱮᱱ ᱱᱮᱦᱚᱨ ᱵᱮᱜᱚᱨ ᱟᱨ ᱮᱴᱟᱜ ᱠᱟᱹᱢᱤ ᱫᱚ ᱵᱟᱭ ᱪᱤᱠᱟ ᱫᱟᱲᱮᱭᱟᱜᱼᱟ᱾ ᱟᱨ ᱚᱱᱟ ᱞᱟᱹᱜᱤᱫ ᱛᱮ ᱩᱱᱤ ᱫᱚ ᱡᱤᱥᱩ ᱢᱟᱹᱥᱤ ᱴᱷᱮᱱ ᱮ ᱱᱮᱦᱚᱨᱚᱜ ᱠᱟᱱᱟ ᱟᱨ ᱮ ᱢᱮᱛᱟᱭ ᱠᱟᱱᱟ ᱡᱮ, "ᱮ ᱡᱤᱥᱩ, ᱟᱢᱟᱜ ᱨᱟᱡᱽ ᱨᱮ ᱛᱤᱱ ᱥᱚᱢᱚᱭᱮᱢ ᱪᱟᱞᱟᱜᱼᱟ, ᱤᱧ ᱫᱚ ᱫᱤᱥᱟᱹᱭᱤᱧ ᱢᱮ ᱵᱟᱲᱮ᱾" ᱢᱮᱱᱠᱷᱟᱱ ᱱᱚᱰᱮ ᱡᱤᱥᱩ ᱢᱟᱹᱥᱤ ᱟᱹᱰᱤ ᱢᱚᱡᱽ ᱢᱤᱫᱴᱮᱱ ᱠᱟᱛᱷᱟᱭ ᱢᱮᱛᱟᱭ ᱠᱟᱱᱟ᱾ ᱩᱱᱤ ᱢᱮᱛᱟᱭ ᱠᱟᱱᱟ ᱡᱮ, ᱚᱸᱰᱮ ᱢᱮᱱᱫᱟ ᱡᱮ, ᱠᱷᱟᱱ ᱜᱮᱭ ᱢᱮᱛᱟ ᱫᱮᱭᱟ, "ᱥᱟᱹᱨᱤᱜᱤᱧ ᱢᱮᱛᱟᱢ ᱠᱟᱱᱟ, ᱛᱤᱦᱤᱧ ᱜᱮ ᱟᱢ ᱫᱚ ᱯᱟᱨᱟᱫᱮᱥ ᱨᱮ ᱤᱧ ᱛᱩᱞᱩᱡᱚᱜᱼᱟ᱾" ᱢᱮᱛᱟᱜ ᱢᱮ, ᱩᱱᱤ ᱫᱚ ᱚᱱᱟ ᱯᱟᱨᱟᱫᱮᱥ ᱨᱮ ᱡᱤᱥᱩ ᱢᱟᱹᱥᱤ ᱥᱟᱞᱟᱜᱚᱜᱼᱟᱭ᱾ ᱢᱮᱛᱟᱜ ᱢᱮ, ᱡᱤᱥᱩ ᱢᱟᱹᱥᱤ ᱥᱟᱶᱛᱮ ᱚᱸᱰᱮᱭ ᱪᱟᱞᱟᱣ ᱫᱟᱲᱮᱭᱟᱜᱼᱟ᱾ ᱩᱱᱤ ᱫᱚ ᱩᱱᱤᱭᱟᱜ ᱢᱚᱱ ᱡᱤᱥᱩ ᱢᱟᱹᱥᱤ ᱮᱢᱟᱣᱟᱫᱮᱭᱟ᱾ ᱡᱤᱥᱩ ᱢᱟᱹᱥᱤ ᱫᱚ ᱩᱱᱤ ᱢᱤᱫᱴᱮᱱ ᱰᱟᱹᱠᱩᱣᱟᱜ ᱚᱱᱟ ᱢᱚᱱ ᱫᱚᱭ ᱵᱩᱡᱽ ᱧᱟᱢ ᱠᱮᱫᱟ᱾ ᱤᱥᱥᱚᱨ ᱵᱟᱵᱟ ᱨᱮᱱ ᱥᱚᱱᱚᱛ ᱦᱚᱯᱚᱱ ᱡᱤᱥᱩ ᱢᱟᱹᱥᱤ ᱫᱚᱭ ᱵᱩᱡᱽ ᱧᱟᱢ ᱠᱮᱫᱟ ᱩᱱᱤᱭᱟᱜ ᱢᱚᱱ, ᱟᱨ ᱚᱱᱠᱟ ᱞᱮᱠᱟᱛᱮ ᱩᱱᱤ ᱫᱚ ᱱᱤᱭᱟᱹ ᱠᱟᱛᱷᱟᱭ ᱮᱢᱟᱣᱟᱫᱮᱭᱟ ᱡᱮ ᱩᱱᱤ ᱫᱚ ᱯᱟᱨᱟᱫᱮᱥ ᱨᱮᱭ ᱤᱫᱤᱭᱮᱭᱟ᱾ ᱟᱵᱚ ᱞᱟᱹᱜᱤᱫ ᱛᱮᱧ ᱢᱮᱛᱟᱣᱟᱵᱚᱱ ᱠᱟᱱᱟ, ᱟᱵᱚ ᱫᱚ ᱡᱟᱛᱮ ᱚᱱᱠᱟᱱᱟᱜ ᱢᱤᱫᱴᱮᱱ ᱢᱩᱪᱟᱹᱫ ᱫᱚᱥᱟ ᱞᱟᱹᱜᱤᱫ ᱛᱮ ᱫᱚ ᱡᱟᱛᱮ ᱵᱟᱵᱚᱱ ᱛᱟᱺᱜᱤ, ᱱᱚᱝᱠᱟ ᱫᱚ ᱡᱟᱛᱮ ᱵᱟᱵᱚᱱ ᱦᱩᱫᱤᱥᱚᱜ ᱡᱮ ᱤᱧ ᱦᱚᱸ ᱦᱟᱸᱜ ᱡᱤᱥᱩ ᱢᱟᱹᱥᱤ ᱫᱚᱧ ᱯᱟᱸᱡᱟᱭᱮᱭᱟ, ᱱᱤᱭᱟᱹ ᱫᱷᱟᱹᱨᱛᱤ ᱨᱮ ᱢᱤᱱᱟᱹᱧᱟ, ᱛᱷᱚᱲᱟᱧ ᱨᱟᱹᱥᱠᱟᱹ ᱡᱚᱝ ᱞᱮᱱ ᱜᱮ, ᱥᱮ ᱛᱷᱚᱲᱟ ᱦᱟᱱᱛᱮᱧ ᱪᱟᱞᱟᱣ ᱞᱮᱱ ᱜᱮ, ᱥᱮ ᱱᱚᱛᱮᱧ ᱪᱟᱞᱟᱣ ᱞᱮᱱ ᱜᱮ, ᱥᱮ ᱦᱟᱱᱛᱮᱧ ᱠᱚᱭᱚᱜ ᱞᱮᱜᱮ, ᱥᱮ ᱱᱚᱝᱠᱟᱱᱟᱜ ᱱᱤᱭᱟᱹ ᱫᱷᱟᱹᱨᱛᱤ ᱨᱮᱭᱟᱜ ᱟᱹᱨᱤᱪᱟᱹᱞᱤ ᱨᱮ ᱥᱮ ᱫᱷᱟᱹᱨᱛᱤ ᱨᱮᱭᱟᱜ ᱠᱩᱥᱤ ᱨᱟᱹᱥᱠᱟᱹ ᱨᱮ ᱛᱷᱚᱲᱟᱧ ᱨᱟᱹᱥᱠᱟᱹ ᱞᱮᱱ ᱜᱮ᱾ ᱱᱚᱝᱠᱟ ᱡᱩᱫᱤ ᱵᱚᱱ ᱦᱩᱫᱤᱥᱚᱜ ᱠᱟᱱ ᱠᱷᱟᱱ, ᱛᱚᱵᱮ ᱫᱚ ᱚᱱᱟ ᱞᱟᱹᱜᱤᱫ ᱛᱮ ᱥᱟᱹᱡᱟᱹᱭ ᱫᱚ ᱢᱮᱱᱟᱜ ᱛᱟᱵᱚᱱ ᱜᱮᱭᱟ, ᱵᱚᱭᱦᱟ ᱟᱨ ᱢᱤᱥᱨᱟ ᱠᱚ᱾ ᱚᱱᱟ ᱞᱟᱹᱜᱤᱫ ᱛᱮ ᱚᱱᱟ ᱢᱩᱪᱟᱹᱫ ᱫᱚᱥᱟ, ᱱᱩᱭ ᱰᱟᱹᱠᱩ ᱚᱠᱟ ᱢᱩᱪᱟᱹᱫ ᱫᱚᱥᱟ ᱨᱮᱭ ᱦᱮᱡ ᱞᱮᱱ, ᱩᱱᱤ ᱴᱷᱮᱱ ᱚᱱᱟ ᱚᱠᱛᱮ ᱵᱟᱝ ᱛᱟᱦᱮᱸ ᱠᱟᱱ ᱛᱟᱭᱟ, ᱪᱮᱫᱟᱜ ᱡᱮ ᱩᱱᱤ ᱫᱚ ᱵᱟᱭ ᱵᱟᱰᱟᱭ ᱠᱟᱱ ᱛᱟᱦᱮᱱᱟ᱾ ᱢᱮᱱᱠᱷᱟᱱ ᱛᱮᱦᱮᱧ ᱟᱵᱚ ᱚᱠᱚᱭ ᱵᱚᱱ ᱵᱟᱰᱟᱭ ᱠᱟᱱᱟ ᱡᱮ ᱡᱤᱥᱩ ᱢᱟᱹᱥᱤ ᱫᱚ ᱵᱟᱵᱟᱧᱪᱟᱣᱤᱡ ᱠᱟᱱᱟᱭ, ᱢᱮᱱᱠᱷᱟᱱ ᱮᱸᱰᱮ ᱨᱮᱦᱚᱸ ᱡᱩᱫᱤ ᱩᱱᱤ ᱨᱮ ᱵᱟᱵᱚᱱ ᱯᱟᱹᱛᱭᱟᱹᱜ ᱠᱟᱱᱟ, ᱩᱱᱤᱭᱟᱜ ᱠᱟᱛᱷᱟ ᱞᱮᱠᱟ ᱵᱟᱵᱚᱱ ᱪᱟᱞᱟᱜ ᱠᱟᱱᱟ, ᱩᱱᱤ ᱨᱮ ᱵᱟᱵᱚᱱ ᱵᱤᱥᱣᱟᱹᱥᱚᱜ ᱠᱟᱱᱟ, ᱛᱚᱵᱮ ᱫᱚ ᱥᱟᱹᱨᱤᱜᱮ ᱟᱵᱚ ᱞᱟᱹᱜᱤᱫ ᱫᱚ ᱥᱟᱹᱡᱟᱹᱭ ᱫᱚ ᱢᱮᱱᱟᱜ ᱜᱮᱭᱟ᱾ ᱛᱚᱵᱮᱧ ᱢᱮᱛᱟᱣᱟᱵᱚᱱᱟ, ᱢᱟ ᱚᱱᱟ ᱢᱩᱪᱟᱹᱫ ᱫᱚᱥᱟ ᱛᱤᱭᱟᱹᱜᱚᱜ ᱞᱟᱦᱟ ᱨᱮᱜᱮ ᱥᱮ ᱟᱵᱚᱣᱟᱜ ᱡᱤᱭᱚᱱ ᱪᱟᱵᱟᱜ ᱞᱟᱦᱟ ᱨᱮᱜᱮ ᱢᱟ ᱟᱵᱚᱣᱟᱜ ᱱᱤᱭᱟᱹ ᱢᱚᱱ ᱚᱱᱛᱚᱨ ᱛᱮ ᱩᱱᱤ ᱡᱤᱥᱩ ᱢᱟᱹᱥᱤ ᱵᱚᱱ ᱥᱮᱵᱟᱣᱟᱭ, ᱩᱱᱤ ᱵᱚᱱ ᱥᱟᱨᱦᱟᱣᱮ ᱟᱨ ᱩᱱᱤᱭᱟᱜ ᱠᱟᱛᱷᱟ ᱞᱮᱠᱟ ᱟᱵᱚᱣᱟᱜ ᱡᱤᱭᱚᱱ ᱵᱚᱱ ᱵᱤᱛᱟᱹᱣ ᱛᱟᱵᱚᱱ, ᱟᱵᱚᱣᱟᱜ ᱵᱤᱥᱣᱟᱹᱥ ᱩᱱᱤ ᱪᱮᱛᱟᱱ ᱨᱮᱵᱚᱱ ᱫᱚᱦᱚᱭ ᱛᱟᱵᱚᱱ᱾ ᱥᱟᱹᱨᱤᱜᱮ ᱫᱷᱟᱹᱨᱛᱤ ᱥᱮᱫ ᱞᱮᱠᱟᱛᱮ ᱡᱩᱫᱤ ᱵᱚᱱ ᱧᱮᱞ ᱞᱮᱠᱷᱟᱱ, ᱟᱭᱢᱟ ᱦᱚᱲ ᱠᱚ ᱢᱮᱱᱟ ᱵᱤᱥᱣᱟᱹᱥ ᱫᱚ ᱚᱱᱟ ᱜᱮ ᱠᱟᱱᱟ, ᱚᱠᱟ ᱨᱮᱫᱚ ᱟᱢᱮᱢ ᱧᱮᱞ ᱧᱟᱢᱟ᱾ ᱢᱮᱛᱟᱜ ᱢᱮ, ᱡᱟᱦᱟᱸᱴᱟᱜ ᱡᱤᱱᱤᱥ ᱛᱤᱱᱟᱹᱜ ᱫᱷᱟᱹᱵᱤᱡ ᱵᱟᱢ ᱧᱮᱞᱟ, ᱩᱱᱟᱹᱜ ᱫᱷᱟᱹᱵᱤᱡ ᱫᱚ ᱟᱞᱚᱢ ᱯᱟᱹᱛᱭᱟᱹᱜᱼᱟ᱾ ᱚᱱᱠᱟ ᱱᱤᱭᱟᱹ ᱫᱷᱟᱹᱨᱛᱤ ᱥᱮᱫ ᱞᱮᱠᱟᱛᱮ ᱦᱚᱲ ᱫᱚᱠᱚ ᱢᱮᱱᱟ᱾ ᱢᱮᱱᱠᱷᱟᱱ ᱥᱚᱥᱛᱚᱨ ᱥᱮᱫ ᱞᱮᱠᱟ ᱛᱮᱫᱚ ᱮᱠᱟᱞ ᱜᱮ ᱫᱚᱥᱟᱨᱮ ᱢᱮᱱᱫᱟ᱾ ᱥᱚᱥᱛᱚᱨ ᱥᱮᱫ ᱞᱮᱠᱟᱛᱮ ᱡᱩᱫᱤ ᱵᱚᱱ ᱧᱮᱞ ᱞᱮᱠᱷᱟᱱ, ᱱᱚᱰᱮ ᱢᱮᱱᱫᱟ, ᱤᱵᱨᱤ ᱠᱚ ᱞᱟᱹᱜᱤᱫ ᱪᱤᱴᱷᱤ ᱨᱮᱵᱚᱱ ᱧᱮᱞ ᱠᱮᱭᱟ, 11 ᱦᱟᱹᱴᱤᱧ ᱨᱮᱱᱟᱜ 1 ᱠᱟᱹᱞᱤ ᱨᱮ ᱱᱚᱰᱮ ᱱᱚᱝᱠᱟ ᱚᱞ ᱟᱠᱟᱱᱟ, ᱢᱮᱱᱠᱷᱟᱱ ᱵᱤᱥᱣᱟᱹᱥ ᱫᱚ ᱟᱥᱟ ᱠᱟᱱᱟᱜ ᱠᱚ ᱨᱮᱭᱟᱜ ᱠᱷᱟᱹᱴᱤ ᱛᱮᱫ ᱠᱟᱱᱟ, ᱵᱟᱝ ᱧᱮᱞ ᱠᱟᱱᱟᱜ ᱠᱚ ᱨᱮᱭᱟᱜ ᱥᱟᱹᱵᱩᱛ ᱜᱮ᱾ ᱢᱮᱛᱟᱜ ᱢᱮ, ᱥᱟᱹᱨᱤᱜᱮ ᱵᱤᱥᱣᱟᱹᱥ ᱫᱚ ᱚᱱᱟ ᱜᱮ ᱠᱟᱱᱟ, ᱚᱠᱚᱭ ᱫᱚ ᱡᱤᱥᱩ ᱢᱟᱹᱥᱤ ᱨᱮᱵᱚᱱ ᱯᱟᱹᱛᱭᱟᱹᱜ ᱠᱟᱱ, ᱚᱠᱚᱭ ᱫᱚ ᱩᱱᱤ ᱦᱚᱛᱮᱛᱮ ᱵᱟᱧᱪᱟᱣ ᱵᱚᱱ ᱧᱟᱢᱮᱫ ᱠᱟᱱ᱾ ᱪᱮᱫᱟᱜ ᱡᱮ ᱥᱟᱹᱨᱤᱜᱮ ᱟᱵᱚᱣᱟᱜ ᱵᱤᱥᱣᱟᱹᱥ ᱡᱩᱫᱤ ᱮᱠᱮᱱ ᱧᱮᱞ ᱛᱮᱜᱮ ᱡᱩᱫᱤ ᱵᱚᱱ ᱵᱤᱥᱣᱟᱹᱥᱚᱜ ᱠᱟᱱ ᱠᱷᱟᱱ, ᱛᱟᱦᱚᱞᱮ ᱫᱚ ᱟᱵᱚᱣᱟᱜ ᱚᱱᱟ ᱵᱤᱥᱣᱟᱹᱥ ᱫᱚ ᱠᱷᱟᱹᱴᱤᱭᱟᱜ ᱛᱮᱫ ᱫᱚ ᱵᱟᱝ ᱠᱟᱱᱟ᱾ ᱪᱮᱫ ᱞᱮᱠᱟ ᱵᱚᱱ ᱧᱮᱞ ᱠᱮᱭᱟ, ᱛᱷᱚᱢᱟ ᱦᱚᱸ ᱡᱤᱥᱩ ᱢᱟᱹᱥᱤ ᱵᱟᱭ ᱵᱤᱥᱣᱟᱹᱥᱟᱭ ᱠᱟᱱ ᱛᱟᱦᱮᱱᱚᱜᱼᱟ᱾ ᱡᱩᱫᱤ ᱵᱚᱱ ᱧᱮᱞ ᱞᱮᱠᱷᱟᱱ ᱥᱚᱥᱛᱚᱨ ᱥᱮ ᱡᱚᱦᱚᱱᱮ ᱚᱞ ᱠᱟᱜ ᱵᱷᱟᱹᱜᱤ ᱥᱚᱝᱵᱟᱫ ᱨᱮᱭᱟᱜ 20 ᱦᱟᱹᱴᱤᱧ ᱨᱮᱱᱟᱜ 24 ᱠᱟᱹᱞᱤ ᱠᱷᱚᱱ 29 ᱠᱟᱹᱞᱤ ᱨᱮ ᱱᱚᱰᱮ ᱵᱚᱱ ᱧᱮᱞ ᱠᱮᱭᱟ ᱡᱮ ᱱᱩᱭ ᱛᱷᱚᱢᱟ, ᱚᱠᱚᱭ ᱫᱚ ᱡᱤᱥᱩ ᱢᱟᱹᱥᱤ ᱨᱮᱱ ᱩᱱᱠᱩ 12 ᱜᱚᱴᱮᱡ ᱪᱮᱞᱟ ᱠᱚ ᱢᱩᱫᱽᱨᱮ ᱢᱤᱫᱴᱮᱱᱮ ᱛᱟᱦᱮᱸ ᱠᱟᱱ, ᱱᱩᱭ ᱫᱚ ᱡᱤᱥᱩ ᱢᱟᱹᱥᱤ ᱛᱤᱱ ᱫᱷᱟᱹᱵᱤᱡ ᱵᱟᱭ ᱧᱮᱞᱮᱭᱟ ᱥᱮ ᱟᱭᱟᱜ ᱛᱤ ᱛᱮ ᱩᱱᱤ ᱡᱤᱥᱩ ᱢᱟᱹᱥᱤᱭᱟᱜ ᱚᱱᱟ ᱛᱤ ᱥᱮ ᱩᱱᱤᱭᱟᱜ ᱚᱱᱟ ᱠᱚᱠᱷᱟ ᱛᱤᱱᱟᱹᱜ ᱫᱷᱟᱹᱵᱤᱡ ᱵᱟᱭ ᱡᱚᱴᱮᱫᱟ, ᱩᱱᱟᱹᱜ ᱫᱷᱟᱹᱵᱤᱡ ᱵᱚᱞᱮ ᱵᱟᱭ ᱯᱟᱹᱛᱭᱟᱹᱜᱼᱟ, ᱚᱱᱠᱟᱭ ᱢᱮᱱ ᱠᱮᱫᱟ᱾ ᱪᱮᱫᱟᱜ ᱡᱮ ᱡᱤᱥᱩ ᱢᱟᱹᱥᱤ ᱫᱚ ᱟᱡ ᱨᱮᱱ ᱮᱴᱟᱜ ᱪᱮᱞᱟ ᱠᱚ ᱥᱟᱶᱛᱮᱭ ᱥᱚᱫᱚᱨ ᱞᱮᱱᱟ ᱚᱱᱟ ᱡᱤᱣᱮᱫ ᱵᱤᱨᱤᱫ ᱛᱟᱭᱱᱚᱢ, ᱢᱮᱱᱠᱷᱟᱱ ᱛᱷᱚᱢᱟ ᱚᱸᱰᱮ ᱵᱟᱭ ᱛᱟᱦᱮᱸ ᱠᱟᱱᱛᱮ ᱩᱱᱤ ᱥᱟᱶᱛᱮ ᱚᱱᱟ ᱧᱟᱯᱟᱢ ᱫᱚ ᱵᱟᱝ ᱦᱩᱭ ᱠᱟᱱ ᱛᱟᱦᱮᱱᱟ᱾ ᱟᱨ ᱛᱤᱱᱨᱮ ᱡᱤᱥᱩ ᱢᱟᱹᱥᱤ ᱨᱮᱱ ᱩᱱᱠᱩ ᱮᱴᱟᱜ ᱠᱚ ᱪᱮᱞᱟ ᱩᱱᱤ ᱛᱷᱚᱢᱟ ᱠᱚ ᱢᱮᱛᱟᱭ ᱠᱟᱱ ᱛᱟᱦᱮᱱᱟ ᱡᱮ ᱡᱤᱥᱩ ᱢᱟᱹᱥᱤ ᱫᱚᱭ ᱡᱤᱣᱮᱫ ᱨᱩᱣᱟᱹᱲ ᱠᱟᱱᱟ, ᱟᱞᱮ ᱞᱮ ᱧᱮᱞ ᱟᱠᱟᱫᱮᱭᱟ, ᱢᱮᱱᱠᱷᱟᱱ ᱱᱩᱭ ᱛᱷᱚᱢᱟ ᱫᱚ ᱵᱟᱭ ᱯᱟᱹᱛᱭᱟᱹᱜ ᱠᱟᱱ ᱛᱟᱦᱮᱱᱟ᱾ ᱢᱮᱱᱠᱷᱟᱱ ᱱᱚᱰᱮ ᱱᱤᱭᱟᱹ ᱡᱚᱦᱚᱱᱮ ᱚᱞ ᱠᱟᱜ ᱵᱷᱟᱹᱜᱤ ᱥᱚᱝᱵᱟᱫ ᱨᱮᱭᱟᱜ 20 ᱦᱟᱹᱴᱤᱧ ᱨᱮᱭᱟᱜ 24 ᱠᱟᱹᱞᱤ ᱠᱷᱚᱱ 29 ᱠᱟᱹᱞᱤ ᱨᱮᱵᱚᱱ ᱧᱮᱞ ᱞᱮᱠᱷᱟᱱ, ᱱᱚᱰᱮ ᱱᱩᱭ ᱛᱷᱚᱢᱟᱭ ᱢᱮᱱᱫᱟ, ᱛᱤᱱᱟᱹᱜ ᱫᱷᱟᱹᱵᱤᱡ ᱤᱧ ᱩᱱᱤ ᱡᱤᱥᱩ ᱢᱟᱹᱥᱤᱭᱟᱜ ᱚᱱᱟ ᱛᱤ ᱟᱨ ᱠᱚᱠᱷᱟ ᱵᱟᱹᱧ ᱡᱚᱴᱮᱫᱟ, ᱤᱧ ᱫᱚ ᱵᱟᱹᱧ ᱯᱟᱹᱛᱭᱟᱹᱜᱼᱟ ᱡᱮ ᱩᱱᱤ ᱫᱚᱭ ᱡᱤᱣᱮᱫ ᱵᱤᱨᱤᱫ ᱠᱟᱱᱟ᱾ ᱢᱮᱱᱠᱷᱟᱱ ᱱᱚᱰᱮ ᱵᱚᱱ ᱧᱮᱞᱟ ᱡᱮ ᱡᱤᱥᱩ ᱢᱟᱹᱥᱤ ᱫᱚ ᱱᱩᱭ ᱛᱷᱚᱢᱟ ᱴᱷᱮᱡ ᱮ ᱥᱚᱫᱚᱨ ᱱᱟ᱾ ᱟᱨ ᱥᱚᱫᱚᱨ ᱠᱟᱛᱮ ᱡᱤᱥᱩ ᱢᱟᱹᱥᱤᱭ ᱢᱮᱛᱟᱣ ᱫᱮᱭᱟ ᱡᱮ, "ᱢᱟ, ᱤᱧᱟᱜ ᱱᱤᱭᱟᱹ ᱛᱤ ᱟᱨ ᱱᱤᱭᱟᱹ ᱠᱚᱠᱷᱟ ᱡᱚᱴᱮᱫ ᱞᱟᱜᱟᱭ ᱛᱤᱧ ᱢᱮ, ᱥᱩᱜ ᱞᱟᱜᱟᱭᱤᱧ ᱢᱮ ᱡᱮ ᱥᱟᱹᱨᱤᱜᱮ ᱤᱧ ᱫᱚᱧ ᱠᱟᱱᱟ ᱥᱮ ᱵᱟᱝ᱾" ᱛᱤᱱ ᱥᱚᱢᱚᱭ ᱛᱷᱚᱢᱟ ᱥᱟᱹᱨᱤᱜᱮ ᱡᱤᱥᱩ ᱢᱟᱹᱥᱤᱭ ᱡᱚᱴᱮᱫ ᱞᱟᱜᱟ ᱠᱮᱫᱮᱭᱟ ᱟᱨ ᱩᱱᱤ ᱫᱚ "ᱯᱨᱚᱵᱷᱩ, ᱯᱨᱚᱵᱷᱩ" ᱢᱮᱱ ᱠᱟᱛᱮ ᱮ ᱵᱤᱥᱣᱟᱹᱥ ᱱᱟ, ᱯᱟᱹᱛᱭᱟᱹᱣ ᱱᱟᱭ, ᱡᱤᱥᱩ ᱢᱟᱹᱥᱤ ᱩᱱᱨᱮ ᱛᱷᱚᱢᱟᱭ ᱢᱮᱛᱟᱭ ᱠᱟᱱᱟ ᱡᱮ, "ᱮ ᱛᱷᱚᱢᱟ, ᱟᱢ ᱫᱚᱢ ᱧᱮᱞ ᱠᱤᱫᱤᱧ ᱛᱮ ᱛᱤᱦᱤᱧ ᱫᱚᱢ ᱯᱟᱹᱛᱭᱟᱹᱣ ᱱᱟ, ᱢᱮᱱᱠᱷᱟᱱ ᱵᱷᱟᱹᱭᱜᱟᱹᱱ ᱠᱮᱭᱟ ᱠᱚ ᱩᱱᱠᱩ ᱫᱚ ᱚᱠᱚᱭ ᱫᱚ ᱵᱮᱜᱚᱨ ᱧᱮᱞ ᱛᱮᱠᱚ ᱯᱟᱹᱛᱭᱟᱹᱜ ᱠᱟᱱ᱾" ᱟᱫᱚ ᱚᱱᱟ ᱞᱟᱹᱜᱤᱫ ᱛᱮ ᱢᱟ ᱫᱮᱞᱟ ᱱᱤᱭᱟᱹ ᱠᱟᱛᱷᱟ ᱵᱚᱱ ᱫᱤᱥᱟᱹ ᱫᱚᱦᱚᱭ ᱢᱟ ᱡᱮ ᱟᱵᱚᱣᱟᱜ ᱟᱵᱚᱣᱟᱜ ᱵᱤᱥᱣᱟᱹᱥ ᱫᱚ ᱡᱤᱥᱩ ᱢᱟᱹᱥᱤ ᱨᱮ ᱡᱟᱣᱜᱮ ᱡᱟᱛᱮ ᱵᱚᱱ ᱫᱚᱦᱚᱭ᱾ ᱟᱵᱚᱣᱟᱜ ᱵᱤᱥᱣᱟᱹᱥ ᱫᱚ ᱩᱱᱤ ᱱᱚᱜᱼᱚᱭ ᱮᱢ ᱠᱟᱣᱟᱜ ᱵᱚᱱ ᱥᱚᱥᱛᱚᱨ, ᱱᱤᱭᱟᱹ ᱥᱚᱥᱛᱚᱨ ᱨᱮᱭᱟᱜ ᱡᱚᱛᱚ ᱠᱟᱛᱷᱟ ᱨᱮᱵᱚᱱ ᱯᱟᱹᱛᱭᱟᱹᱣ᱾ ᱪᱮᱫᱟᱜ ᱡᱮ ᱱᱤᱭᱟᱹ ᱫᱚ ᱡᱤᱣᱮᱫ ᱠᱟᱛᱷᱟ ᱠᱟᱱᱟ, ᱟᱨ ᱱᱤᱭᱟᱹ ᱫᱚ ᱩᱱᱤ ᱟᱡ ᱨᱮᱱ ᱵᱟᱪᱷᱟᱣ ᱠᱚ ᱦᱚᱲ ᱞᱟᱹᱜᱤᱫ ᱜᱮᱭ ᱫᱚᱦᱚ ᱟᱠᱟᱫᱟ᱾ ᱥᱟᱹᱨᱤᱜᱮ, ᱟᱵᱚ ᱡᱩᱫᱤ ᱱᱤᱭᱟᱹ ᱥᱚᱥᱛᱚᱨ ᱨᱮᱭᱟᱜ ᱠᱟᱛᱷᱟ ᱯᱟᱲᱦᱟᱣ ᱛᱮ ᱡᱩᱫᱤ ᱵᱟᱵᱚᱱ ᱯᱟᱹᱛᱭᱟᱹᱣ ᱠᱟᱱ ᱠᱷᱟᱱ, ᱛᱚᱵᱮ ᱫᱚ ᱥᱟᱹᱨᱤᱜᱮ ᱟᱵᱚ ᱫᱚ ᱩᱱᱤ ᱡᱤᱣᱮᱫ ᱤᱥᱥᱚᱨ ᱵᱟᱵᱚᱱ ᱯᱟᱹᱛᱭᱟᱹᱣᱟᱭ ᱠᱟᱱᱟ᱾ ᱟᱨ ᱟᱵᱚᱣᱟᱜ ᱡᱤᱭᱚᱱ ᱫᱚ ᱢᱤᱪᱷᱟᱹ ᱜᱮᱛᱟ ᱵᱚᱱᱟ, ᱪᱮᱫᱟᱜ ᱡᱮ ᱟᱵᱚ ᱫᱚ ᱚᱱᱟ ᱡᱟᱭᱡᱩᱜᱽ ᱡᱤᱭᱚᱱ ᱵᱟᱵᱚᱱ ᱧᱟᱢ ᱫᱟᱲᱮᱭᱟᱜᱼᱟ᱾ ᱟᱵᱚ ᱫᱚ ᱚᱱᱟ ᱥᱤᱨᱢᱟ ᱡᱤᱭᱚᱱ ᱵᱟᱵᱚᱱ ᱪᱟᱞᱟᱣ ᱫᱟᱲᱮᱭᱟᱜᱼᱟ᱾ ᱩᱱᱤ ᱡᱤᱥᱩ ᱢᱟᱹᱥᱤ ᱥᱟᱞᱟᱜ ᱛᱮ ᱡᱤᱥᱩ ᱢᱟᱹᱥᱤᱭᱟᱜ ᱚᱱᱟ ᱨᱟᱡᱽ ᱨᱮᱫᱚ ᱵᱟᱵᱚᱱ ᱵᱚᱞᱚ ᱫᱟᱲᱮᱭᱟᱜᱼᱟ᱾ ᱵᱟᱵᱚᱱ ᱵᱟᱰᱟᱭᱟ, ᱱᱤᱭᱟᱹ ᱫᱷᱟᱹᱨᱛᱤ ᱨᱮ ᱟᱭᱢᱟ ᱦᱚᱲ ᱠᱚ ᱦᱮᱡ ᱠᱟᱱᱟ, ᱟᱭᱢᱟ ᱢᱟᱨᱟᱝ ᱢᱟᱨᱟᱝ ᱨᱟᱡᱽ ᱠᱚ ᱦᱮᱡ ᱠᱟᱱᱟ, ᱩᱱᱠᱩ ᱦᱩᱭ ᱫᱟᱲᱮᱭᱟᱜᱼᱟ ᱟᱭᱢᱟ ᱢᱚᱡᱽ ᱢᱚᱡᱽ ᱠᱚ ᱠᱟᱹᱢᱤ ᱟᱠᱟᱫᱟ, ᱟᱭᱢᱟ ᱞᱮᱠᱟᱱᱟᱜ ᱠᱟᱛᱷᱟ ᱠᱚ ᱞᱟᱹᱭ ᱟᱠᱟᱫᱟ, ᱢᱮᱱᱠᱷᱟᱱ ᱚᱱᱟ ᱡᱟᱭᱡᱩᱜᱽ ᱡᱤᱭᱚᱱ ᱮᱢᱚᱜᱚᱜ ᱨᱮᱱᱟᱜ ᱠᱟᱛᱷᱟ ᱫᱚ ᱮᱠᱮᱱ ᱡᱤᱥᱩ ᱢᱟᱹᱥᱤ ᱜᱮ ᱢᱮᱱ ᱟᱠᱟᱫᱟ᱾ ᱢᱮᱛᱟᱜ ᱢᱮ, ᱩᱱᱤ ᱴᱷᱮᱱ ᱚᱱᱟ ᱟᱹᱭᱫᱟᱹᱨᱤ ᱛᱟᱦᱮᱸ ᱠᱟᱱ ᱛᱟᱭᱟ, ᱢᱮᱛᱟᱜ ᱢᱮ, ᱢᱮᱱᱟᱜ ᱛᱟᱭᱟ ᱢᱮᱱᱛᱮ ᱩᱱᱤ ᱫᱚᱭ ᱞᱟᱹᱭ ᱟᱠᱟᱫᱟ᱾ ᱟᱨ ᱩᱱᱤ ᱚᱠᱟ ᱠᱚᱭ ᱠᱟᱹᱢᱤ ᱟᱠᱟᱫ, ᱚᱱᱟ ᱥᱟᱱᱟᱢ ᱠᱟᱛᱷᱟ, ᱚᱱᱟ ᱥᱟᱱᱟᱢ ᱠᱟᱹᱢᱤᱭᱟᱜ ᱠᱚ ᱱᱤᱭᱟᱹ ᱥᱚᱥᱛᱚᱨ ᱠᱟᱛᱷᱟ ᱨᱮ ᱚᱞ ᱟᱠᱟᱱᱟ᱾ ᱱᱤᱭᱟᱹ ᱫᱚ ᱡᱚᱛᱚ ᱜᱮ ᱵᱤᱥᱣᱟᱹᱥ ᱥᱟᱞᱟᱜ ᱛᱮ ᱥᱟᱹᱨᱤᱭᱟᱜ ᱟᱨ ᱠᱷᱟᱹᱴᱤ ᱛᱮᱭᱟᱜ ᱠᱟᱱᱟ᱾ ᱟᱫᱚ ᱚᱱᱟ ᱞᱟᱹᱜᱤᱫ ᱛᱮ ᱩᱱᱤ ᱡᱤᱥᱩ ᱢᱟᱹᱥᱤ ᱨᱮ ᱡᱟᱛᱮ ᱟᱵᱚ ᱵᱚᱱ ᱵᱤᱥᱣᱟᱹᱥᱚᱜ ᱢᱟ᱾ ᱱᱤᱭᱟᱹ ᱫᱷᱟᱹᱨᱛᱤ ᱥᱮᱫ ᱞᱮᱠᱟ ᱛᱮᱫᱚ ᱵᱟᱝ, ᱪᱮᱫ ᱞᱮᱠᱟ ᱫᱷᱟᱹᱨᱛᱤ ᱨᱮᱱ ᱦᱚᱲ ᱠᱚ ᱢᱮᱱᱮᱫ ᱠᱟᱱ ᱡᱮ ᱛᱤᱱᱟᱹᱜ ᱫᱷᱟᱹᱵᱤᱡ ᱵᱟᱢ ᱧᱮᱞᱟ ᱩᱱᱟᱹᱜ ᱫᱷᱟᱹᱵᱤᱡ ᱟᱞᱚᱢ ᱯᱟᱹᱛᱭᱟᱹᱜᱼᱟ, ᱚᱱᱠᱟ ᱫᱚ ᱵᱟᱝ᱾ ᱢᱮᱱᱠᱷᱟᱱ ᱥᱚᱥᱛᱚᱨ ᱨᱮ ᱪᱮᱫ ᱞᱮᱠᱟᱭ ᱢᱮᱱᱮᱫ ᱠᱟᱱ ᱡᱮ ᱵᱤᱥᱣᱟᱹᱥ ᱫᱚ ᱚᱱᱟ ᱜᱮ ᱠᱟᱱᱟ᱾ ᱪᱮᱫ ᱞᱮᱠᱟ ᱤᱧ ᱯᱟᱲᱦᱟᱣ ᱠᱮᱫ ᱛᱟᱵᱚᱱ ᱱᱤᱭᱟᱹ ᱤᱵᱨᱤ ᱠᱚ ᱞᱟᱹᱜᱤᱫ ᱪᱤᱴᱷᱤ ᱨᱮᱱᱟᱜ 11 ᱦᱟᱹᱴᱤᱧ ᱨᱮᱱᱟᱜ ᱯᱟᱹᱦᱤᱞ ᱠᱟᱹᱞᱤ ᱨᱮ, ᱡᱮ ᱢᱮᱱᱠᱷᱟᱱ ᱵᱤᱥᱣᱟᱹᱥ ᱫᱚ ᱟᱥᱟᱜ ᱠᱟᱱᱟᱜ ᱠᱚ ᱨᱮᱭᱟᱜ ᱠᱷᱟᱹᱴᱤ ᱛᱮᱫ ᱠᱟᱱᱟ, ᱵᱟᱝ ᱧᱮᱞᱚᱜ ᱠᱟᱱᱟᱜ ᱠᱚ ᱨᱮᱭᱟᱜ ᱥᱟᱹᱵᱩᱛ ᱜᱮ᱾ ᱢᱮᱛᱟᱜ ᱢᱮ, ᱡᱤᱥᱩ ᱢᱟᱹᱥᱤ ᱨᱮ ᱛᱤᱱ ᱥᱚᱢᱚᱭ ᱵᱚᱱ ᱯᱟᱹᱛᱭᱟᱹᱜ ᱠᱟᱱᱟ, ᱟᱨ ᱚᱱᱟ ᱥᱟᱹᱵᱩᱛ ᱫᱚ ᱟᱵᱚ ᱫᱚᱵᱚᱱ ᱧᱟᱢ ᱫᱟ ᱱᱤᱭᱟᱹ ᱵᱟᱭᱵᱮᱞ ᱦᱚᱛᱮ ᱛᱮᱜᱮ᱾ ᱱᱤᱭᱟᱹ ᱵᱟᱭᱵᱮᱞ ᱨᱮ ᱚᱠᱟ ᱚᱞ ᱟᱠᱟᱱᱟ, ᱚᱱᱟ ᱡᱚᱛᱚ ᱜᱮ ᱥᱟᱹᱨᱤᱭᱟᱜ ᱟᱨ ᱠᱷᱟᱹᱴᱤ ᱛᱮᱭᱟᱜ ᱠᱟᱱᱟ᱾ ᱡᱩᱫᱤ ᱥᱚᱥᱛᱚᱨ ᱨᱮᱵᱚᱱ ᱧᱮᱞ ᱞᱮᱠᱷᱟᱱ, ᱫᱚᱥᱟᱨ ᱛᱤᱢᱚᱛᱷᱤ ᱨᱮᱭᱟᱜ 3 ᱦᱟᱹᱴᱤᱧ ᱨᱮᱱᱟᱜ 16 ᱠᱟᱹᱞᱤ ᱨᱮ ᱱᱚᱰᱮ ᱱᱚᱝᱠᱟ ᱚᱞ ᱟᱠᱟᱱᱟ, ᱥᱟᱱᱟᱢ ᱥᱚᱥᱛᱚᱨ ᱫᱚ ᱤᱥᱥᱚᱨ ᱥᱟᱨᱵᱷᱟᱨᱟᱣᱟᱜ ᱠᱟᱱ ᱜᱮᱭᱟ, ᱟᱨ ᱚᱱᱟ ᱫᱚ ᱞᱟᱹᱭ ᱪᱤᱪᱤᱫ, ᱵᱷᱩᱞ ᱠᱚ ᱛᱮᱣᱮᱫ, ᱦᱚᱲ ᱟᱹᱭᱩᱨ ᱠᱚ ᱟᱨ ᱥᱚᱱᱚᱛ ᱚᱪᱚ ᱠᱚ ᱞᱟᱹᱜᱤᱫ ᱯᱚᱨᱚᱣᱟᱱᱟᱜ ᱠᱟᱱ ᱜᱮᱭᱟ᱾ ᱢᱮᱛᱟᱜ ᱢᱮ, ᱱᱤᱭᱟᱹ ᱥᱚᱥᱛᱚᱨ ᱨᱮᱭᱟᱜ ᱚᱠᱟ ᱠᱟᱛᱷᱟ ᱠᱚ ᱠᱟᱱ, ᱱᱤᱭᱟᱹ ᱥᱟᱱᱟᱢ ᱜᱮ ᱥᱟᱹᱨᱤᱭᱟᱜ ᱟᱨ ᱠᱷᱟᱹᱴᱤ ᱛᱮᱱᱟᱜ ᱠᱟᱱᱟ᱾ ᱱᱚᱰᱮ ᱠᱷᱚᱱ ᱡᱩᱫᱤ ᱟᱵᱚ ᱪᱮᱫ ᱡᱚᱝᱟᱜ ᱵᱚᱱ ᱦᱟᱛᱟᱣᱮᱫ ᱠᱟᱱ ᱠᱷᱟᱱ, ᱥᱮ ᱱᱤᱭᱟᱹ ᱥᱚᱥᱛᱚᱨ ᱠᱟᱛᱷᱟ ᱡᱩᱫᱤ ᱵᱚᱱ ᱯᱟᱹᱛᱭᱟᱹᱜ ᱠᱟᱱ ᱠᱷᱟᱱ, ᱟᱨ ᱱᱤᱭᱟᱹ ᱯᱟᱲᱦᱟᱣ ᱛᱮ ᱱᱤᱭᱟᱹ ᱠᱷᱚᱱ ᱚᱠᱟ ᱵᱚᱱ ᱪᱮᱫᱮᱫ ᱠᱟᱱ, ᱚᱱᱠᱟ ᱞᱮᱠᱟ ᱟᱵᱚᱣᱟᱜ ᱡᱤᱭᱚᱱ ᱵᱚᱱ ᱠᱷᱮᱢᱟᱣᱮᱫ ᱠᱟᱱ ᱠᱷᱟᱱ, ᱥᱟᱹᱨᱤᱜᱮ ᱟᱵᱚ ᱫᱚ ᱪᱮᱫ ᱞᱮᱠᱟ ᱵᱤᱥᱣᱟᱹᱥ ᱨᱮᱵᱚᱱ ᱞᱟᱦᱟ ᱪᱟᱞᱟᱜᱼᱟ, ᱤᱥᱥᱚᱨ ᱵᱟᱵᱟ ᱦᱚᱸ ᱚᱱᱠᱟ ᱜᱮ ᱟᱵᱚᱣᱟᱜ ᱵᱤᱥᱣᱟᱹᱥ ᱨᱮ ᱩᱱᱤ ᱫᱚᱭ ᱠᱟᱹᱢᱤᱭᱟ᱾ ᱟᱨ ᱚᱱᱠᱟ ᱞᱮᱠᱟᱛᱮ ᱥᱟᱹᱨᱤᱜᱮ ᱟᱵᱚᱣᱟᱜ ᱡᱤᱭᱚᱱ ᱫᱚ ᱢᱤᱫᱴᱮᱱ ᱢᱚᱡᱽ ᱯᱚᱨᱣᱟᱱᱟ ᱦᱩᱭᱩᱜ ᱛᱟᱵᱚᱱᱟ᱾ ᱟᱫᱚ ᱢᱟ ᱵᱚᱭᱦᱟ ᱢᱤᱥᱨᱟ ᱠᱚ, ᱱᱤᱭᱟᱹ ᱵᱚᱱ ᱫᱤᱥᱟᱹ ᱫᱚᱦᱚ ᱠᱟᱜ ᱢᱟ, ᱡᱩᱫᱤ ᱤᱥᱥᱚᱨ ᱵᱟᱵᱟ ᱴᱷᱮᱱ ᱠᱷᱚᱱ ᱢᱤᱫᱴᱮᱱ ᱢᱚᱡᱽ ᱫᱩᱞᱟᱹᱲ, ᱫᱟᱭᱟ ᱟᱨ ᱢᱤᱫᱴᱮᱱ ᱨᱟᱹᱥᱠᱟᱹ ᱨᱮᱭᱟᱜ ᱡᱤᱭᱚᱱ ᱡᱩᱫᱤ ᱧᱟᱢ ᱥᱟᱱᱟᱭᱮᱫ ᱵᱚᱱ ᱠᱟᱱ ᱠᱷᱟᱱ, ᱱᱤᱭᱟᱹ ᱥᱚᱥᱛᱚᱨ ᱨᱮᱭᱟᱜ ᱠᱟᱛᱷᱟ ᱵᱚᱱ ᱵᱤᱥᱣᱟᱹᱥᱚᱜ ᱢᱟ ᱟᱨ ᱟᱵᱚᱣᱟᱜ ᱵᱤᱥᱣᱟᱹᱥ ᱫᱚ ᱡᱟᱛᱮ ᱮᱠᱮᱱ ᱩᱱᱤ ᱡᱤᱥᱩ ᱢᱟᱹᱥᱤ ᱪᱮᱛᱟᱱ ᱨᱮ, ᱢᱮᱛᱟᱜ ᱢᱮ, ᱩᱱᱤ ᱤᱥᱥᱚᱨ ᱵᱟᱵᱟ ᱪᱮᱛᱟᱱ ᱨᱮ ᱵᱚᱱ ᱫᱚᱦᱚ ᱠᱟᱜ ᱢᱟ᱾ ᱟᱨ ᱡᱩᱫᱤ ᱵᱚᱱ ᱚᱱᱠᱟᱭᱮᱫ ᱠᱟᱱ ᱠᱷᱟᱱ, ᱥᱟᱹᱨᱤᱜᱮ ᱟᱵᱚᱣᱟᱜ ᱡᱤᱭᱚᱱ ᱫᱚ ᱢᱤᱫᱴᱮᱱ ᱢᱚᱡᱽ ᱯᱚᱨᱣᱟᱱᱟ ᱦᱩᱭᱩᱜ ᱛᱟᱵᱚᱱᱟ᱾ ᱟᱨ ᱚᱱᱟ ᱥᱮᱨᱢᱟ ᱡᱤᱭᱚᱱ ᱫᱚ ᱡᱟᱹᱨᱩᱲ ᱜᱮ ᱤᱥᱥᱚᱨ ᱵᱟᱵᱟ ᱨᱮᱱ ᱥᱚᱱᱚᱛ ᱦᱚᱯᱚᱱ ᱟᱵᱚᱭ ᱤᱫᱤ ᱵᱚᱱᱟ ᱟᱨ ᱩᱱᱤ ᱥᱟᱶᱛᱮ ᱩᱱᱤᱭᱟᱜ ᱚᱱᱟ ᱡᱟᱭᱡᱩᱜᱽ ᱡᱤᱭᱚᱱ ᱨᱮᱫᱚ ᱵᱚᱱ ᱛᱟᱦᱮᱱᱟ᱾ ᱤᱥᱥᱚᱨ ᱵᱟᱵᱟ ᱛᱤᱦᱤᱧ ᱨᱮᱱᱟᱜ ᱱᱤᱭᱟᱹ ᱥᱚᱥᱛᱚᱨ ᱠᱟᱛᱷᱟ ᱦᱚᱛᱮᱛᱮ ᱟᱵᱚ ᱡᱚᱛᱚ ᱦᱚᱲ ᱜᱚᱲᱚ ᱟᱨᱮ ᱵᱷᱚᱨᱟ ᱵᱚᱱ ᱢᱟ᱾ ᱫᱮᱧ ᱠᱚᱭ ᱠᱟᱛᱟ ᱵᱚᱱ ᱞᱟᱹᱜᱤᱫ᱾ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ, ᱟᱹᱰᱤ ᱛᱮᱫ ᱞᱮ ᱜᱩᱱ ᱢᱟᱱᱟᱣ ᱡᱩᱦᱟᱨᱟᱢ ᱠᱟᱱᱟ᱾ ᱛᱤᱦᱤᱧ ᱫᱚ ᱵᱟᱵᱟ ᱥᱟᱹᱨᱤᱜᱮ ᱟᱹᱰᱤ ᱢᱚᱡᱽ ᱚᱠᱛᱮ ᱟᱢ ᱫᱚᱢ ᱫᱟᱱᱟᱜ ᱞᱮ ᱛᱟᱦᱮᱱᱟ᱾ ᱟᱨ ᱥᱟᱹᱨᱤᱜᱮ ᱵᱟᱵᱟ, ᱮᱦᱚᱵ ᱠᱷᱚᱱ ᱢᱩᱪᱟᱹᱫ ᱫᱷᱟᱹᱵᱤᱡ ᱢᱚᱡᱽ ᱜᱮᱢ ᱜᱚᱲᱚᱣᱟᱜ ᱞᱮᱭᱟ᱾ ᱟᱢᱟᱜ ᱠᱟᱛᱷᱟ ᱠᱚ ᱠᱷᱚᱱ ᱢᱚᱡᱽ ᱜᱮ ᱩᱥᱠᱩᱨᱟᱱᱟᱜ ᱮᱢ ᱮᱢᱟᱜ ᱞᱮᱭᱟ ᱵᱟᱵᱟ᱾ ᱞᱮ ᱜᱩᱱ ᱢᱟᱱᱟᱣ ᱡᱩᱦᱟᱨᱟᱢ ᱠᱟᱱᱟ᱾ ᱯᱨᱚᱵᱷᱩ, ᱡᱟᱣᱜᱮ ᱥᱟᱶ ᱟᱨ ᱥᱚᱸᱜᱮ ᱨᱮ ᱛᱟᱦᱮᱱ ᱢᱮ᱾ ᱟᱨ ᱯᱨᱚᱵᱷᱩ, ᱟᱢᱟᱜ ᱢᱟᱱ ᱟᱨ ᱢᱚᱦᱤᱢᱟ ᱞᱟᱹᱜᱤᱫ ᱛᱮ ᱡᱟᱛᱮ ᱟᱞᱮᱭᱟᱜ ᱡᱤᱭᱚᱱ ᱞᱮ ᱵᱮᱛᱟᱣ ᱫᱟᱲᱮᱭᱟᱜ ᱟᱨ ᱞᱮ ᱚᱱᱠᱟ ᱞᱮᱠᱟ ᱞᱮ ᱠᱟᱹᱢᱤ ᱫᱟᱲᱮᱭᱟᱜ, ᱯᱨᱚᱵᱷᱩ, ᱟᱢ ᱜᱮ ᱜᱚᱲᱚ ᱟᱞᱮᱢ᱾ ᱱᱤᱭᱟᱹ ᱱᱮᱦᱚᱨ ᱛᱮ ᱥᱟᱨᱦᱟᱣ ᱠᱚᱜ ᱢᱮ ᱵᱟᱵᱟ, ᱠᱚᱭ ᱠᱮᱫ ᱢᱮᱭᱟᱞᱮ ᱡᱚᱛᱚ ᱨᱮᱱ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱡᱚᱛᱚ ᱠᱚ ᱡᱤᱥᱩ ᱧᱩᱛᱩᱢ ᱛᱮ ᱡᱚᱦᱟᱨ᱾ ᱡᱤᱥᱩ ᱨᱮ ᱫᱟᱲᱮ ᱧᱩᱛᱩᱢ, ᱫᱩᱠ ᱛᱮᱛᱮᱱ ᱟᱨ ᱵᱷᱟᱵᱽᱱᱟ ᱦᱚᱸ᱾ ᱤᱫᱤ ᱡᱚᱝ ᱢᱮ ᱥᱟᱱᱟᱢ ᱥᱮᱫ